ᱟᱪᱪᱷᱟ, ᱞᱟᱭᱤᱵᱷ ᱥᱴᱟᱨᱴ ᱟᱠᱟᱱᱟ᱾ ᱦᱳᱭ, ᱦᱳᱭ᱾ ᱴᱷᱤᱠ ᱜᱮᱭᱟ ᱜᱚᱝᱠᱮ, ᱛᱚ ᱛᱮᱦᱮᱧ ᱡᱟᱦᱟᱸ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱱᱚᱣᱟ ᱵᱤᱥᱚᱭ ᱛᱮ ᱦᱟᱸᱜ ᱥᱟᱺᱜᱤᱧ ᱫᱤᱥᱚᱢ ᱠᱷᱚᱱ ᱢᱤᱫ ᱜᱚᱝᱠᱮ ᱵᱚᱱ ᱟᱹᱜᱩ ᱟᱠᱟᱫᱮᱭᱟ ᱱᱚᱣᱟ ᱥᱟᱶᱛᱟ ᱮᱵᱷᱮᱱ ᱤᱭᱩᱴᱤᱭᱩᱵ ᱱᱚᱣᱟ ᱥᱴᱩᱰᱤᱭᱳ ᱛᱟᱞᱟ ᱛᱮᱵᱚᱱ ᱠᱚᱱᱴᱟᱠᱴ ᱠᱟᱫᱮᱭᱟ᱾ ᱢᱮᱱᱫᱚ ᱟᱥᱟᱢ ᱯᱚᱱᱚᱛ ᱠᱷᱚᱱᱟᱜ ᱥᱳᱦᱚᱱ ᱦᱮᱢᱵᱨᱚᱢ ᱜᱚᱝᱠᱮ᱾ ᱟᱪᱪᱷᱟ ᱜᱚᱝᱠᱮ, ᱢᱟ ᱯᱩᱭᱞᱩ ᱨᱮ ᱟᱵᱮᱱᱟᱜ ᱢᱚᱪᱟ ᱟᱲᱟᱝ ᱛᱮᱜᱮ ᱟᱵᱮᱱᱟᱜ ᱩᱯᱨᱩᱢ ᱠᱟᱹᱴᱤᱡ ᱵᱮᱱ ᱮᱢ ᱞᱮᱠᱷᱟᱱ ᱵᱮᱥ ᱠᱚᱜᱼᱟ᱾ ᱦᱳᱭ, ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱥᱳᱦᱚᱱ ᱦᱮᱢᱵᱨᱚᱢ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱥᱴᱮᱴ ᱯᱨᱮᱥᱤᱰᱮᱱᱴ ᱠᱟᱹᱱᱟᱹᱧ᱾ ᱱᱚᱣᱟ ᱜᱮ ᱱᱟᱦᱟᱜ ᱤᱧᱟᱹᱜ ᱩᱯᱨᱩᱢ᱾ ᱡᱟᱭᱦᱳᱠ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱛᱮᱦᱮᱧᱟᱜ ᱫᱟᱢᱟᱱ ᱥᱚᱢᱚᱭ ᱮᱢ ᱟᱠᱟᱫ ᱱᱚᱣᱟ ᱵᱟᱠᱷᱨᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞ ᱟᱵᱮᱱ ᱠᱟᱱᱟ᱾ ᱛᱚ ᱠᱟᱛᱷᱟ ᱦᱩᱭᱩᱜ ᱠᱟᱱᱟ, ᱱᱤᱛᱚᱜᱟᱜ ᱥᱤᱪᱩᱭᱮᱥᱚᱱ ᱨᱮ ᱥᱟᱶᱛᱟ ᱨᱮ ᱢᱤᱫ ᱟᱹᱰᱤ ᱢᱟᱨᱟᱝ ᱠᱟᱛᱷᱟ ᱠᱚ ᱥᱮ ᱟᱹᱲᱟᱹ ᱟᱹᱭᱟᱹᱛ ᱠᱚ ᱵᱷᱟᱭᱨᱟᱞᱚᱜ ᱠᱟᱱᱟ, ᱡᱟᱦᱟᱸ ᱥᱮᱸᱜᱮᱞ ᱚᱵᱷᱤᱡᱟᱱᱟᱜ ᱠᱟᱹᱢᱤ ᱠᱟᱹᱥᱱᱤ ᱛᱟᱞᱟᱛᱮ᱾ ᱢᱮᱱᱫᱚ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ᱾ ᱡᱟᱹᱱᱤᱡ ᱠᱤᱪᱷᱩ ᱜᱷᱚᱱᱴᱟ ᱢᱟᱲᱟᱝ ᱜᱮ ᱟᱵᱮᱱᱟᱜ ᱥᱴᱮᱴᱢᱮᱱᱴ ᱜᱮ ᱦᱟᱸᱜ, ᱡᱟᱦᱟᱸ ᱫᱚ SNB ᱡᱟᱦᱟᱸ ᱤᱭᱩᱴᱤᱭᱩᱵ ᱪᱮᱱᱮᱞ ᱠᱟᱱᱟ, ᱱᱚᱣᱟ ᱨᱮᱦᱚᱸ ᱧᱮᱞ ᱦᱩᱭᱮᱱ ᱜᱮᱭᱟ᱾ ᱟᱫᱚ ᱱᱚᱣᱟ ᱠᱚ ᱵᱤᱥᱚᱭ ᱛᱮᱜᱮ ᱡᱟᱦᱟᱸ ᱢᱟᱹᱡᱷᱤ ᱵᱚᱫᱚᱞ ᱨᱮᱱᱟᱜ ᱡᱟᱦᱟᱸ ᱠᱚᱱᱥᱮᱯᱴ ᱠᱟᱱᱟ, ᱱᱚᱣᱟ ᱵᱤᱥᱚᱭ ᱛᱮᱜᱮ ᱛᱮᱦᱮᱧ ᱠᱟᱹᱴᱤᱡ ᱯᱚᱨᱤᱥᱠᱟᱨ ᱥᱮ ᱯᱷᱤᱫᱽᱞᱤ ᱠᱟᱛᱮ ᱱᱟᱥᱮᱱᱟᱜ ᱥᱟᱯᱷᱟ ᱥᱟᱹᱯᱷᱤ ᱞᱟᱝ ᱨᱚᱯᱚᱲ ᱧᱚᱜᱚᱜᱼᱟ, ᱡᱟᱛᱮ ᱫᱤᱥᱚᱢ ᱦᱚᱲ ᱠᱚ ᱠᱞᱤᱭᱟᱨᱚᱜ ᱢᱟ᱾ ᱦᱳᱭ᱾ ᱛᱚ ᱜᱚᱝᱠᱮ, ᱯᱩᱭᱞᱩ ᱨᱮ ᱱᱚᱣᱟ ᱞᱤᱧ, ᱛᱚ ᱯᱩᱭᱞᱩ ᱨᱮ ᱱᱚᱣᱟ ᱜᱮᱞᱤᱧ ᱢᱮᱱᱟ ᱡᱮ ᱚᱠᱟ ᱞᱮᱠᱟ ᱵᱚᱱ ᱩᱭᱦᱟᱹᱨ ᱵᱷᱟᱵᱽᱱᱟ ᱠᱮᱜᱼᱟ ᱡᱮ ᱢᱟᱹᱡᱷᱤ ᱵᱚᱫᱚᱞ ᱨᱮᱱᱟᱜ ᱯᱚᱨᱤᱥᱛᱷᱤᱛᱤ ᱥᱮᱴᱮᱨᱟᱫ ᱵᱚᱱᱟ, ᱱᱚᱣᱟ ᱠᱟᱹᱴᱤᱡ ᱯᱩᱭᱞᱩ ᱨᱮ ᱮᱛᱚᱦᱚᱵ ᱨᱮᱞᱤᱧ ᱠᱚᱥᱪᱮᱱ ᱞᱤᱧ ᱛᱷᱨᱳ ᱟᱵᱮᱱ ᱠᱟᱱᱟ᱾ ᱦᱳᱭ, ᱥᱟᱱᱟᱢ ᱠᱚ ᱢᱟᱲᱟᱝ ᱨᱮ ᱡᱚᱦᱟᱨ᱾ ᱟᱫᱚ ᱱᱚᱜᱼᱚᱭ ᱱᱟᱦᱟᱜ ᱡᱟᱦᱟᱸ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱥᱮᱸᱜᱮᱞ, ᱱᱚᱣᱟ ᱨᱮᱭᱟᱜ ᱢᱚᱬᱮ ᱜᱚᱴᱮᱡ ᱡᱟᱦᱟᱸ ᱫᱚ ᱩᱛᱛᱚᱨ ᱚᱞ ᱠᱟᱛᱮ ᱱᱤᱛᱚᱜ ᱜᱚᱴᱟ ᱵᱷᱟᱨᱚᱛ ᱫᱤᱥᱚᱢ ᱨᱮ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱛᱚ ᱨᱮ ᱦᱩᱭᱩᱜ ᱠᱟᱱᱟ᱾ ᱟᱫᱚ ᱱᱚᱣᱟ ᱫᱚ ᱥᱚᱢᱟᱡᱽ ᱨᱮ ᱱᱚᱣᱟ ᱠᱟᱨᱚᱱ ᱛᱮᱜᱮ ᱞᱟᱹᱠᱛᱤᱭᱮᱱᱟ, ᱠᱟᱨᱚᱱ ᱟᱹᱠᱤᱱ ᱫᱚ 1980 ᱥᱟᱞ ᱠᱷᱚᱡ ᱟᱵᱚᱣᱟᱜ ᱱᱟᱣᱟ ᱥᱟᱶᱛᱟ ᱥᱚᱢᱟᱡᱽ ᱞᱟᱹᱜᱤᱫ ᱥᱤᱧ ᱧᱤᱫᱟᱹ ᱠᱤᱱ ᱠᱟᱹᱢᱤ ᱠᱟᱱᱟ᱾ ᱟᱨ ᱠᱟᱹᱢᱤ ᱠᱟᱹᱢᱤ ᱛᱮ ᱟᱵᱚᱣᱟᱜ ᱥᱟᱶᱛᱟ ᱞᱟᱹᱜᱤᱫ ᱥᱟᱱᱛᱟᱞᱤ ᱯᱟᱹᱨᱥᱤ ᱦᱚᱸᱠᱤᱱ ᱡᱤᱛᱠᱟᱹᱨᱟᱜ ᱵᱚᱱᱟ, ᱥᱤᱫᱩ ᱢᱩᱨᱢᱩ ᱰᱟᱠ ᱴᱤᱠᱤᱴ, ᱤᱱᱟᱹ ᱠᱟᱛᱮ ᱡᱷᱟᱲᱠᱷᱚᱸᱰ ᱨᱮ ᱡᱟᱦᱟᱸ ᱢᱮᱱᱟᱜᱼᱟ ᱟᱵᱚᱣᱟᱜ CNT SPT ᱠᱟᱹᱱᱩᱱ, ᱱᱚᱣᱟ ᱦᱚᱸ ᱨᱟᱹᱯᱩᱫᱚᱜ ᱠᱟᱱ ᱛᱟᱦᱮᱸᱫ, ᱱᱚᱣᱟ ᱦᱚᱸᱠᱤᱱ ᱡᱤᱛᱠᱟᱹᱨᱟᱜ ᱵᱚᱱᱟ᱾ ᱤᱠᱷᱟᱹᱱ ᱱᱚᱣᱟ ᱠᱚ ᱪᱮᱛᱟᱱ ᱨᱮ ᱥᱚᱢᱟᱡᱽ ᱨᱮ ᱡᱟᱦᱟᱸ ᱢᱤᱫᱴᱮᱱ ᱡᱟᱛᱤᱭᱚ ᱜᱚᱣᱨᱚᱵ, ᱨᱟᱥᱴᱨᱚ ᱜᱚᱣᱨᱚᱵ ᱥᱮ ᱫᱩᱞᱟᱹᱲ ᱛᱟᱦᱮᱱ ᱦᱩᱭᱩᱜᱼᱟ ᱮᱡᱮᱱᱰᱟ ᱪᱮᱛᱟᱱ ᱨᱮ, ᱟᱫᱚ ᱥᱚᱢᱟᱡᱽ ᱫᱚ ᱱᱚᱣᱟ ᱨᱮ ᱮᱠᱟᱞ ᱵᱟᱹᱱᱩᱭ ᱞᱮᱠᱟ ᱜᱮ ᱧᱮᱞᱚᱜ ᱠᱟᱱᱟ᱾ ᱡᱟᱦᱟᱸ ᱠᱟᱨᱚᱱ ᱛᱮ ᱟᱛᱳ ᱟᱛᱳ ᱨᱮ ᱜᱚᱴᱟ ᱵᱷᱟᱨᱚᱛ ᱫᱤᱥᱚᱢ ᱨᱮ ᱢᱟᱹᱡᱷᱤ ᱯᱟᱨᱜᱟᱱᱟ ᱢᱟ ᱢᱮᱱᱟᱜ ᱠᱚᱜᱮᱭᱟ, ᱢᱟᱹᱡᱷᱤ ᱟᱹᱨᱤ ᱥᱟᱥᱚᱱ ᱵᱮᱵᱚᱥᱛᱷᱟ ᱢᱮᱱᱟᱜᱼᱟ, ᱢᱟᱱᱮ ᱢᱟᱹᱡᱷᱤ ᱠᱚᱦᱚᱸ ᱢᱮᱱᱟᱜ ᱠᱚᱜᱮᱭᱟ᱾ ᱤᱠᱷᱟᱹᱱ ᱮᱱ ᱨᱮᱦᱚᱸ ᱟᱵᱚᱣᱟᱜ ᱥᱚᱢᱟᱡᱽ ᱠᱷᱚᱱ ᱵᱟᱹᱭ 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 ᱛᱮ ᱟᱵᱚᱨᱮᱱ ᱥᱟᱱᱛᱟᱲ ᱟᱹᱫᱤᱵᱟᱹᱥᱤ ᱠᱚ ᱥᱟᱱᱟᱢ ᱤᱥᱟᱹᱭᱚᱜ ᱠᱟᱱᱟ ᱠᱚ ᱟᱨ ᱠᱚ ᱦᱤᱱᱫᱩᱜ ᱠᱟᱱᱟ᱾ ᱟᱨ ᱟᱵᱚᱣᱟᱜ ᱥᱚᱢᱟᱡᱽ ᱛᱟᱦᱮᱱ ᱛᱩᱞᱩᱡ ᱜᱮ ᱟᱵᱚᱣᱟᱜ ᱡᱟᱦᱟᱸ ᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱢᱮᱱᱟᱜ ᱦᱚᱠ ᱟᱹᱭᱫᱟᱹᱨ, ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱨᱳᱡᱽᱜᱟᱨ ᱡᱩᱲᱩ, ᱟᱵᱚᱣᱟᱜ ᱢᱟᱱ ᱥᱚᱢᱢᱟᱱ ᱪᱮᱛᱟᱱ ᱨᱮ ᱡᱟᱦᱟᱸᱭ ᱠᱚ ᱵᱟᱹᱲᱤᱡ ᱞᱮᱠᱷᱟᱱ ᱚᱱᱟ ᱪᱮᱛᱟᱱ ᱨᱮ ᱛᱮᱞᱟ ᱮᱢ ᱥᱮ ᱵᱮᱨᱮᱫ ᱨᱟᱠᱟᱵᱚᱜ, ᱡᱟᱦᱟᱸ ᱞᱮᱠᱟ ᱥᱟᱶᱛᱟ ᱨᱮ ᱢᱤᱫᱴᱮᱱ ᱫᱩᱞᱟᱹᱲ ᱛᱟᱦᱮᱱ ᱦᱩᱭᱩᱜᱼᱟ, ᱚᱱᱟ ᱫᱩᱞᱟᱹᱲ ᱫᱚ ᱮᱠᱟᱞ ᱛᱮᱜᱮ ᱵᱟᱭ ᱧᱮᱞ ᱧᱟᱢᱚᱜ ᱠᱟᱱᱟ᱾ ᱟᱨ ᱡᱟᱦᱟᱸ ᱠᱟᱨᱚᱱ ᱛᱮ ᱟᱹᱫᱤᱵᱟᱹᱥᱤ ᱥᱟᱱᱛᱟᱞ ᱥᱚᱢᱟᱡᱽ ᱫᱚ ᱫᱤᱱ ᱜᱮ ᱫᱤᱱ ᱜᱩᱡᱩᱜ ᱠᱟᱱᱟ᱾ ᱪᱮᱫ ᱞᱮᱠᱟᱨᱮ ᱜᱩᱡᱩᱜ ᱠᱟᱱᱟ? ᱛᱟᱨ ᱢᱟᱱᱮ ᱢᱟᱹᱡᱷᱤ ᱢᱮᱱᱟᱭ ᱛᱩᱞᱩᱡ ᱦᱚᱸ ᱡᱩᱫᱤ ᱛᱤᱦᱤᱧ ᱱᱚᱣᱟ ᱟᱛᱳ ᱨᱮ 15 ᱦᱚᱲ ᱢᱮᱱᱟᱜ ᱠᱚᱣᱟ, ᱮᱸᱰᱮᱠᱷᱟᱱ ᱱᱚᱣᱟ 15 ᱦᱚᱲ ᱠᱷᱚᱡ ᱢᱤᱫ ᱦᱚᱲ ᱡᱩᱫᱤ ᱤᱥᱟᱹᱭᱮᱱᱟ, ᱮᱸᱰᱮᱠᱷᱟᱱ 14 ᱥᱟᱨᱮᱡ ᱮᱱᱟ᱾ ᱟᱨᱦᱚᱸ ᱢᱤᱫ ᱦᱚᱲ ᱡᱩᱫᱤ ᱦᱤᱱᱫᱩᱭᱮᱱᱟ, ᱮᱸᱰᱮᱠᱷᱟᱱ 13 ᱥᱟᱨᱮᱡ ᱮᱱᱟ᱾ ᱟᱫᱚ ᱟᱵᱚ ᱥᱟᱱᱛᱟᱲ ᱟᱹᱫᱤᱵᱟᱹᱥᱤ ᱠᱚᱫᱚ ᱱᱟ ᱫᱚᱵᱚ ᱦᱤᱱᱫᱩ ᱠᱟᱱᱟ, ᱱᱟ ᱵᱚ ᱤᱥᱟᱹᱭ ᱠᱟᱱᱟ, ᱟᱵᱚ ᱫᱚ ᱡᱟᱦᱮᱨ ᱵᱚᱸᱜᱟᱜ ᱦᱚᱲ ᱠᱟᱱᱟ ᱵᱚ᱾ ᱤᱠᱷᱟᱹᱱ ᱟᱵᱚᱣᱟᱜ ᱱᱚᱣᱟ ᱥᱚᱢᱟᱡᱽ ᱠᱷᱚᱱ ᱜᱮ ᱡᱩᱫᱤ ᱟᱵᱚᱨᱮᱱ ᱦᱚᱲ ᱤᱥᱟᱹᱭᱚᱜᱼᱟ ᱠᱚ, ᱦᱤᱱᱫᱩᱜ ᱟᱠᱚ, ᱟᱵᱚᱨᱮᱱ ᱢᱟᱹᱡᱷᱤ ᱛᱟᱦᱮᱱ ᱛᱩᱞᱩᱡ, ᱮᱸᱰᱮᱠᱷᱟᱱ ᱵᱟᱹᱭ ᱵᱟᱹᱭ ᱛᱮ ᱱᱚᱣᱟ ᱥᱚᱢᱟᱡᱽ ᱢᱟ ᱜᱩᱡᱩᱜᱼᱟ᱾ ᱟᱫᱚ ᱱᱚᱣᱟ ᱟᱹᱭᱫᱟᱹᱨ ᱧᱟᱢ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱥᱟᱶ ᱥᱟᱞᱟᱜ ᱱᱤᱛᱚᱜ ᱚᱨᱩᱱᱟᱪᱚᱞ ᱯᱨᱚᱫᱮᱥ, ᱛᱨᱤᱯᱩᱨᱟ ᱟᱨ ᱵᱟᱨᱦᱮ ᱫᱤᱥᱚᱢ ᱡᱟᱦᱟᱸ ᱫᱚ ᱱᱮᱯᱟᱞ ᱟᱨ ᱵᱟᱝᱞᱟᱫᱮᱥ ᱨᱮᱦᱚᱸ ᱠᱟᱹᱢᱤ ᱮᱛᱚᱦᱚᱵ ᱟᱠᱟᱱᱟ᱾ ᱟᱫᱚ ᱱᱚᱰᱮ ᱩᱭᱦᱟᱹᱨ ᱧᱟᱢᱮᱱᱟ, ᱡᱩᱫᱤ ᱱᱚᱣᱟ ᱢᱟ ᱥᱚᱢᱟᱡᱽ ᱨᱮᱭᱟᱜ ᱮᱡᱮᱱᱰᱟ ᱠᱟᱱᱟ, ᱤᱠᱷᱟᱹᱱ ᱟᱹᱫᱤᱵᱟᱹᱥᱤ ᱥᱮᱸᱜᱮᱞ ᱚᱵᱷᱤᱡᱟᱱ ᱱᱚᱜᱼᱚᱭ ᱞᱟᱜᱟᱛᱟᱨ ᱜᱚᱴᱟ ᱵᱷᱟᱨᱚᱛ ᱫᱤᱥᱚᱢᱮ ᱠᱟᱹᱢᱤ ᱠᱟᱱᱟ, ᱤᱠᱷᱟᱹᱱ ᱮᱱ ᱨᱮᱦᱚᱸ ᱥᱟᱸᱜᱮ ᱢᱟᱹᱡᱷᱤ ᱫᱚ ᱱᱚᱣᱟ ᱨᱮ ᱵᱟᱠᱚ ᱜᱚᱲᱚᱜ ᱠᱟᱱᱟ᱾ ᱚᱱᱠᱟ ᱫᱚ ᱵᱟᱝ ᱠᱟᱱᱟ ᱡᱮ ᱥᱟᱱᱟᱢ ᱵᱟᱠᱚ ᱜᱚᱲᱚᱜ ᱠᱟᱱᱟ, ᱵᱟᱝ, ᱜᱚᱲᱚᱜ ᱠᱟᱱᱟ ᱠᱚ ᱟᱹᱰᱤ ᱜᱟᱱ, ᱤᱠᱷᱟᱹᱱ ᱰᱷᱮᱨ ᱛᱮᱫ ᱫᱚ ᱵᱟᱠᱚ ᱜᱚᱲᱚᱜ ᱠᱟᱱᱟ᱾ ᱢᱟᱱᱮ 95% ᱫᱚ ᱵᱟᱠᱚ ᱜᱚᱲᱚᱜ ᱠᱟᱱᱟ, 5% ᱠᱚ ᱜᱚᱲᱚᱜ ᱠᱟᱱᱟ᱾ ᱮᱸᱰᱮ ᱠᱷᱟᱡ ᱪᱮᱠᱟ 5% ᱞᱟᱹᱜᱤᱫ ᱜᱮ ᱥᱚᱢᱟᱡᱽ ᱫᱚ ᱠᱟᱱᱟ? ᱚᱱᱠᱟ ᱢᱟ ᱵᱟᱭ ᱦᱩᱭ ᱫᱟᱲᱮᱭᱟᱜᱼᱟ᱾ ᱟᱫᱚ ᱚᱱᱟ ᱠᱟᱨᱚᱱ ᱛᱮ ᱱᱚᱣᱟ ᱥᱟᱞᱟ ᱜᱚᱴᱟᱭᱮᱱᱟ, ᱵᱤᱪᱟᱹᱨᱮᱱᱟ ᱡᱮ ᱟᱵᱚ ᱫᱚ ᱪᱮᱫ ᱞᱮᱠᱟ ᱨᱮᱵᱚ ᱜᱩᱡᱩᱜ ᱠᱟᱱᱟ ᱥᱮᱵᱚ ᱟᱫᱚᱜ ᱠᱟᱱᱟ, ᱵᱟᱹᱭ ᱵᱟᱹᱭ ᱛᱮᱵᱚ ᱪᱟᱵᱟᱜ ᱠᱟᱱᱟ᱾ ᱟᱵᱚᱣᱟᱜ ᱢᱩᱞ ᱠᱟᱨᱚᱱ ᱫᱚ ᱚᱠᱟᱨᱮ ᱠᱟᱱᱟ? ᱠᱟᱨᱚᱱ ᱡᱚᱛᱚ ᱡᱟᱦᱟᱸ ᱛᱤᱱᱟᱹᱜ ᱨᱟᱡᱽᱱᱤᱛᱤᱠ ᱱᱮᱛᱟᱢ ᱦᱩᱭᱩᱜ, ᱥᱚᱝᱜᱚᱴᱷᱚᱱ ᱨᱮᱱ ᱱᱮᱛᱟᱢ ᱦᱩᱭᱩᱜ, ᱮᱢᱟᱱ ᱱᱮᱛᱟᱢ ᱦᱩᱭᱩᱜ, ᱡᱚᱛᱚ ᱫᱚ ᱢᱤᱢᱤᱫ ᱜᱚᱴᱮᱡ ᱟᱛᱩ ᱠᱷᱚᱡ ᱜᱮᱵᱚ ᱦᱮᱡ ᱟᱠᱟᱱᱟ᱾ ᱟᱛᱩ ᱢᱟᱱᱮ ᱫᱚ ᱚᱠᱟ? ᱡᱟᱦᱟᱸ ᱨᱮᱫᱚ ᱟᱵᱚᱨᱮᱱ ᱥᱟᱱᱟᱢ ᱦᱚᱲ ᱠᱚ ᱛᱟᱦᱮᱱᱟ, ᱡᱟᱦᱟᱸ ᱨᱮ ᱟᱵᱚᱣᱟᱜ ᱢᱟᱹᱡᱷᱤ ᱟᱹᱨᱤ ᱥᱟᱥᱚᱱ ᱵᱮᱵᱚᱥᱛᱷᱟ ᱢᱮᱱᱟᱜᱼᱟ᱾ ᱟᱨ ᱱᱩᱠᱩ ᱞᱟᱹᱜᱤᱫ ᱜᱮ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱟᱨ ᱡᱚᱛᱚᱣᱟᱜ ᱠᱟᱱᱟ᱾ ᱮᱸᱰᱮᱠᱷᱟᱱ ᱱᱩᱠᱩ ᱴᱷᱮᱡ ᱱᱚᱣᱟ ᱨᱮᱭᱟᱜ ᱫᱩᱞᱟᱹᱲ ᱛᱮᱛᱟᱝ ᱪᱮᱫᱟᱜ ᱵᱟᱭ ᱧᱮᱞᱚᱜ ᱠᱟᱱᱟ? ᱱᱚᱣᱟ ᱩᱭᱦᱟᱹᱨ ᱠᱮᱫ ᱠᱷᱟᱱ ᱜᱮ ᱱᱚᱰᱮ ᱫᱚ ᱜᱩᱯᱤ ᱧᱟᱢᱮᱱᱟ, ᱵᱤᱪᱟᱹᱨ ᱧᱟᱢᱮᱱᱟ ᱡᱮ ᱥᱟᱹᱨᱤᱜᱮ ᱡᱟᱦᱟᱸ ᱞᱮᱠᱟ ᱢᱤᱫᱴᱮᱱ ᱥᱠᱩᱞ ᱨᱮ ᱢᱟᱥᱴᱟᱨ ᱡᱩᱫᱤ ᱛᱟᱦᱮᱱᱟ, ᱪᱷᱟᱛᱨᱚᱭ ᱯᱟᱲᱦᱟᱣ ᱠᱚᱣᱟ, ᱩᱱᱤ ᱢᱟᱥᱴᱟᱨ ᱫᱚ ᱮᱡᱩᱠᱮᱴᱮᱰ ᱦᱩᱭᱩᱜ ᱡᱟᱹᱨᱩᱲᱟ, ᱛᱚᱵᱮ ᱮᱱᱟᱝ ᱪᱷᱟᱛᱨᱚᱭ ᱯᱟᱲᱦᱟᱣ ᱫᱟᱲᱮᱭᱟᱠᱚᱣᱟ, ᱟᱨ ᱵᱟᱠᱷᱟᱡ ᱪᱷᱟᱛᱨᱚ ᱫᱚ ᱵᱟᱭ ᱯᱟᱲᱦᱟᱣ ᱫᱟᱲᱮᱭᱟᱠᱚᱣᱟ᱾ ᱮᱸᱰᱮᱠᱷᱟᱱ ᱥᱟᱶᱛᱟ ᱨᱮᱭᱟᱜ ᱢᱤᱫᱴᱮᱱ ᱢᱟᱨᱟᱝ ᱥᱠᱩᱞ ᱟᱵᱚᱣᱟᱜ ᱦᱚᱸ ᱥᱚᱢᱟᱡᱽ ᱠᱟᱱᱟ᱾ ᱟᱨ ᱚᱱᱟ ᱥᱚᱢᱟᱡᱽ ᱨᱮᱱ ᱢᱟᱥᱴᱟᱨ ᱫᱚ ᱵᱩᱞ ᱢᱟᱛᱟᱞ ᱫᱟᱢᱯᱟ ᱫᱟᱲᱟᱝ ᱜᱮ ᱛᱟᱦᱮᱱᱟ᱾ ᱦᱟᱥᱟ ᱜᱩᱡᱩᱜ ᱠᱟᱱ, ᱵᱷᱟᱥᱟ ᱜᱩᱡᱩᱜ ᱠᱟᱱ, ᱡᱟᱹᱛᱤ ᱫᱷᱚᱨᱚᱢ ᱡᱚᱱᱚᱢᱟᱜ ᱪᱟᱵᱟᱜ ᱠᱟᱱ ᱨᱮᱦᱚᱸ ᱩᱱᱤ ᱫᱚ ᱦᱳᱥ ᱨᱮ ᱵᱟᱹᱱᱩᱭᱟ᱾ ᱩᱱᱤ ᱫᱚ ᱥᱚᱵ ᱥᱚᱢᱚᱭ ᱦᱟᱺᱰᱤ ᱯᱷᱳᱠᱟᱥ ᱨᱮᱜᱮ ᱢᱮᱱᱟᱭᱟ᱾ ᱟᱨ ᱡᱟᱱᱟᱢᱚᱜ ᱠᱷᱚᱡ ᱜᱩᱡᱩᱜ ᱨᱮᱭᱟᱜ ᱢᱤᱫ ᱵᱟᱨ ᱟᱹᱨᱤᱪᱟᱹᱞᱤ ᱡᱟᱦᱟᱸ ᱢᱮᱱᱟᱜᱼᱟ, ᱚᱱᱟ ᱟᱹᱨᱤᱪᱟᱹᱞᱤ ᱥᱩᱢᱩᱝ ᱜᱮ ᱪᱤᱱᱛᱟᱹᱭᱮᱫ ᱠᱟᱱᱟ᱾ ᱮᱸᱰᱮᱠᱷᱟᱱ ᱢᱟ ᱱᱚᱣᱟ ᱥᱚᱢᱟᱡᱽ ᱢᱟ ᱜᱩᱡᱩᱜᱼᱟ᱾ ᱟᱫᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱠᱚᱱᱥᱮᱯᱴ ᱢᱤᱫᱴᱮᱱ ᱵᱤᱪᱟᱹᱨ ᱥᱟᱢᱟᱝ ᱮᱱᱟ ᱡᱮ ᱱᱤᱛ ᱫᱷᱟᱹᱵᱤᱡ ᱵᱷᱟᱨᱚᱛ ᱫᱤᱥᱚᱢ ᱨᱮ, ᱵᱷᱟᱨᱚᱛ ᱫᱤᱥᱚᱢ ᱥᱟᱹᱫᱷᱤᱱ ᱠᱟᱛᱮᱫ ᱢᱟ ᱱᱚᱜᱼᱚᱭ 77 ᱥᱮᱨᱢᱟ ᱯᱩᱨᱟᱹᱣᱮᱱᱟ᱾ ᱮᱠᱷᱟᱱ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱨᱮ ᱛᱤᱱᱟᱹᱜ ᱫᱚ ᱢᱚᱡᱽ ᱦᱩᱭᱮᱱᱟ, ᱛᱤᱱᱟᱹᱜ ᱫᱚ ᱵᱟᱹᱲᱤᱡ ᱦᱩᱭᱮᱱᱟ, ᱱᱚᱣᱟ ᱪᱤᱞᱤ ᱦᱚᱸ ᱯᱟᱞᱮᱛᱚ ᱵᱟᱠᱚ ᱵᱤᱪᱟᱹᱨ ᱟᱠᱟᱫᱼᱟ᱾ ᱟᱨ ᱵᱟᱠᱚ ᱵᱤᱪᱟᱹᱨ ᱟᱠᱟᱫ ᱠᱟᱨᱚᱱ ᱛᱮ IAS, IPS, doctor, engineer ᱞᱮᱠᱟᱱ ᱦᱚᱲ, ᱩᱠᱤᱞ ᱞᱮᱠᱟᱱ ᱦᱚᱲ, ᱱᱚᱣᱟ ᱥᱚᱢᱟᱡᱽ ᱨᱮᱭᱟᱜ ᱡᱟᱦᱟᱸ ᱜᱩᱞᱟᱢᱤ ᱢᱮᱱᱟᱜᱼᱟ, ᱚᱱᱟ ᱜᱩᱞᱟᱢᱤ ᱫᱚ ᱵᱟᱠᱚ ᱵᱩᱡᱷᱟᱹᱣ ᱛᱤᱭᱟᱹᱜ ᱫᱟᱲᱮᱭᱟᱜ ᱠᱟᱱᱟ᱾ ᱟᱫᱚ ᱚᱱᱟ ᱠᱟᱨᱚᱱ ᱛᱮ ᱱᱚᱰᱮ ᱵᱩᱡᱷᱟᱹᱣ ᱧᱟᱢᱮᱱᱟ ᱡᱮ ᱟᱢ ᱡᱟᱦᱟᱸ ᱛᱤᱱᱟᱹᱜ ᱮᱢ IAS, IPS ᱠᱟᱱ ᱜᱮ, ᱢᱟᱨᱟᱝ ᱮᱢ ᱯᱟᱲᱦᱟᱣ ᱟᱠᱟᱫ ᱜᱮ ᱨᱮᱦᱚᱸ, ᱡᱩᱫᱤ ᱦᱚᱸ ᱟᱢ ᱡᱩᱫᱤ ᱥᱚᱢᱟᱡᱽ ᱞᱟᱹᱜᱤᱫ ᱵᱟᱢ ᱠᱟᱹᱢᱤᱭᱟ, ᱮᱸᱰᱮᱠᱷᱟᱱ ᱢᱟᱱᱮ ᱥᱚᱢᱟᱡᱽ ᱞᱟᱹᱜᱤᱫ ᱵᱟᱢ ᱠᱟᱹᱢᱤᱭᱟ ᱫᱚ ᱵᱟᱝ, ᱥᱚᱢᱟᱡᱽ ᱫᱚ ᱟᱢ ᱫᱚ ᱵᱟᱭ ᱮᱠᱥᱮᱯᱴ ᱢᱮᱭᱟ᱾ ᱠᱟᱨᱚᱱ ᱥᱚᱢᱟᱡᱟᱜ ᱢᱤᱫᱴᱮᱱ ᱵᱷᱮᱜᱟᱨ ᱞᱮᱠᱟ ᱟᱭᱟᱜ ᱨᱟᱭᱨᱤᱛ ᱢᱮᱱᱟᱜ ᱛᱟᱭᱟ, ᱟᱹᱨᱤᱪᱟᱹᱞᱤ ᱢᱮᱱᱟᱜ ᱛᱟᱭᱟ᱾ ᱟᱨ ᱩᱱᱤ ᱫᱚ ᱵᱟᱭ ᱵᱟᱰᱟᱭ ᱡᱚᱝ ᱠᱟᱱᱟ ᱱᱚᱣᱟ ᱪᱟᱵᱟᱜ ᱠᱟᱱᱟ᱾ ᱮᱸᱰᱮᱠᱷᱟᱱ ᱟᱢ IAS ᱮᱢ ᱦᱩᱭᱩᱜ, IPS ᱮᱢ ᱦᱩᱭᱩᱜ, ᱰᱚᱠᱴᱚᱨ, ᱤᱧᱡᱤᱱᱤᱭᱟᱨ ᱮᱢ ᱦᱩᱭᱩᱜ, ᱡᱩᱫᱤ ᱥᱟᱱᱟᱢ ᱦᱚᱲ ᱱᱚᱣᱟ ᱵᱟᱠᱚ ᱵᱤᱪᱟᱹᱨᱟ, ᱯᱨᱚᱛᱮᱠ ᱟᱛᱳ ᱨᱮᱱ ᱢᱟᱹᱡᱷᱤ ᱵᱟᱠᱚ ᱵᱤᱪᱟᱹᱨᱟ, ᱮᱸᱰᱮᱠᱷᱟᱱ ᱱᱚᱣᱟ ᱧᱟᱢᱚᱜ ᱞᱟᱹᱜᱤᱫ ᱱᱤᱛᱚᱜ ᱪᱮᱫ ᱞᱮᱠᱟ ᱨᱮᱵᱚ ᱧᱟᱢᱟ? ᱠᱟᱨᱚᱱ ᱵᱷᱟᱨᱚᱛ ᱫᱤᱥᱚᱢ ᱨᱮᱢᱟ ᱧᱟᱢᱚᱜ ᱨᱮᱭᱟᱜ ᱯᱮᱭᱟ ᱜᱮ ᱦᱚᱨ ᱢᱮᱱᱟᱜᱼᱟ᱾ ᱢᱤᱫᱴᱮᱱ ᱢᱟᱨᱟᱝ ᱦᱚᱨ ᱫᱚ ᱟᱵᱚᱣᱟᱜ ᱵᱷᱳᱴ ᱠᱟᱱᱟ, ᱡᱟᱦᱟᱸ ᱵᱷᱳᱴ ᱛᱮᱫᱚ ᱟᱵᱚᱨᱮᱱ ᱡᱚᱱᱚᱯᱨᱚᱛᱤᱱᱤᱫᱷᱤ ᱟᱵᱚᱣᱟᱜ ᱠᱟᱛᱷᱟ ᱨᱚᱲ ᱞᱟᱹᱜᱤᱫ ᱵᱤᱫᱷᱟᱱ ᱥᱚᱵᱷᱟ ᱵᱟᱝᱠᱷᱟᱱ ᱯᱟᱨᱞᱤᱭᱟᱢᱮᱱᱴ ᱨᱮᱵᱚ ᱠᱩᱞ ᱠᱚᱣᱟ᱾ ᱚᱱᱟ ᱦᱚᱨ ᱦᱚᱸ ᱢᱟ ᱟᱵᱚᱣᱟᱜ ᱥᱤᱢᱤᱛ ᱜᱮᱭᱟ, ᱠᱟᱨᱚᱱ ᱢᱮᱱᱟᱜ ᱠᱚᱜᱮᱭᱟ, ᱪᱮᱫ ᱦᱚᱸ ᱵᱟᱠᱚ ᱨᱚᱲᱮᱫᱼᱟ᱾ ᱤᱱᱟᱹ ᱛᱟᱭᱚᱢ ᱫᱚᱥᱟᱨ ᱫᱚ ᱪᱮᱫ? ᱠᱳᱨᱴ ᱠᱟᱪᱟᱦᱟᱹᱨᱤ ᱞᱮᱠᱟᱛᱮ ᱠᱮᱥ᱾ ᱛᱚ ᱮᱸᱰᱮᱠᱷᱟᱱ ᱱᱚᱰᱮ ᱟᱹᱰᱤ ᱰᱷᱮᱨ ᱴᱟᱠᱟ ᱯᱚᱭᱥᱟ ᱞᱟᱹᱠᱛᱤᱜᱼᱟ, ᱢᱟᱨᱟᱝ ᱢᱟᱨᱟᱝ ᱩᱠᱤᱞ, ᱞᱚᱭᱟᱨᱥ ᱠᱚᱠᱚ ᱞᱟᱹᱠᱛᱤᱜᱼᱟ, ᱟᱵᱚᱨᱮᱱ ᱵᱟᱹᱱᱩᱜ ᱠᱚᱣᱟ᱾ ᱛᱮᱥᱟᱨ ᱚᱯᱥᱚᱱ ᱫᱚ ᱟᱵᱚᱣᱟᱜ ᱪᱮᱫ? ᱡᱚᱱᱚ ᱟᱱᱫᱳᱞᱚᱱ ᱟᱨ ᱡᱚᱱᱚ ᱥᱚᱝᱜᱚᱴᱷᱚᱱ᱾ ᱢᱤᱫ ᱡᱩᱢᱤᱫᱚᱜᱼᱟ, ᱛᱚᱵᱮ ᱵᱚ ᱡᱤᱛᱠᱟᱹᱨ ᱫᱟᱲᱮᱭᱟᱜᱼᱟ᱾ ᱟᱫᱚ ᱡᱩᱫᱤ ᱵᱚ ᱡᱩᱢᱤᱫᱚᱜ ᱠᱷᱟᱱ ᱪᱮᱫ ᱞᱮᱠᱟ ᱨᱮᱵᱚ ᱡᱩᱢᱤᱫᱚᱜᱼᱟ? ᱡᱩᱢᱤᱫ ᱢᱟ ᱟᱛᱳ ᱨᱮᱜᱮ ᱢᱮᱱᱟᱜᱼᱟ᱾ ᱟᱛᱳ ᱨᱮᱱ ᱦᱚᱲ ᱡᱩᱫᱤ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱱᱚᱣᱟ ᱩᱭᱦᱟᱹᱨ ᱟᱨ ᱵᱤᱪᱟᱹᱨ ᱥᱮ ᱥᱚᱢᱟᱡᱽ ᱨᱮᱭᱟᱜ ᱮᱡᱮᱱᱰᱟ ᱨᱮᱜᱮ ᱵᱟᱹᱱᱩᱜ ᱠᱷᱟᱡ, ᱱᱚᱰᱮ ᱢᱟ ᱥᱩᱢᱩᱝ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ ᱜᱮ ᱟᱵᱚᱣᱟᱜ ᱥᱚᱢᱟᱡᱽ ᱵᱮᱵᱚᱥᱛᱷᱟ ᱨᱮ ᱪᱟᱞᱟᱜ ᱠᱟᱱᱟ᱾ ᱤᱠᱷᱟᱹᱱ ᱮᱱ ᱨᱮᱦᱚᱸ ᱟᱹᱰᱤ ᱜᱟᱱ ᱜᱮᱭᱟᱱᱤ ᱜᱮᱭᱟᱱᱤ ᱦᱚᱲ ᱢᱮᱱᱟᱜ ᱠᱚᱣᱟ, ᱚᱠᱚᱭ ᱦᱚᱸ ᱱᱚᱣᱟ ᱵᱟᱹᱲᱤᱡᱚᱜ ᱠᱟᱱᱟ ᱢᱮᱱᱛᱮ ᱵᱟᱠᱚ ᱢᱮᱱ ᱫᱟᱲᱮᱭᱟᱜ ᱠᱟᱱᱟ, ᱵᱟᱠᱚ ᱦᱤᱢᱢᱚᱛ ᱫᱟᱲᱮᱭᱟᱜ ᱠᱟᱱᱟ᱾ ᱤᱧ ᱥᱟᱨᱦᱟᱣᱮᱭᱟ ᱜᱚᱝᱠᱮ, ᱡᱟᱦᱟᱸᱭ ᱫᱚ ᱡᱤᱣᱤᱫ ᱵᱚᱸᱜᱟ ᱢᱮᱛᱟᱭ ᱛᱮ ᱦᱩᱭᱩᱜᱼᱟ, ᱱᱩᱭ ᱫᱚ ᱡᱤᱣᱤᱫ ᱵᱚᱸᱜᱟ ᱠᱟᱱ ᱜᱮᱭᱟᱭ᱾ ᱱᱩᱭ ᱜᱮ ᱫᱷᱟᱹᱨᱛᱤ ᱨᱮᱱ ᱢᱤᱫᱴᱮᱱ ᱱᱮᱛᱟ ᱠᱟᱱᱟᱭ, ᱡᱟᱦᱟᱸᱭ ᱱᱮᱛᱟ ᱫᱚ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱞᱟᱦᱟ ᱠᱚ ᱨᱮᱭᱟᱜ ᱮ ᱠᱩᱨᱩᱢᱩᱴᱩ ᱟᱠᱟᱫ᱾ ᱚᱱᱟ ᱨᱮᱭᱟᱜ ᱯᱨᱚᱢᱟᱱ ᱜᱮ ᱢᱚᱬᱮ ᱜᱚᱴᱮᱡ ᱨᱟᱡᱽ ᱨᱮ ᱦᱚᱸᱜᱼᱚᱭ ᱠᱮᱴᱮᱡ ᱥᱟᱺᱦᱤᱡ ᱥᱚᱝᱜᱚᱴᱷᱚᱱ ᱪᱟᱞᱟᱜ ᱠᱟᱱᱟ, 1 ᱱᱚᱢᱵᱚᱨ ᱯᱨᱚᱢᱟᱱ ᱠᱟᱱᱟ᱾ ᱟᱨ ᱱᱩᱭ ᱱᱚᱣᱟᱭ ᱵᱤᱪᱟᱹᱨ ᱧᱟᱢ ᱠᱮᱜᱼᱟ, ᱛᱤᱱ ᱫᱷᱟᱹᱵᱤᱡ ᱟᱛᱳ ᱥᱚᱢᱟᱡᱽ ᱨᱮᱱ ᱱᱩᱠᱩ ᱠᱮᱯᱴᱮᱱ, ᱢᱟᱱᱮ ᱢᱟᱹᱡᱷᱤ, ᱵᱟᱠᱚ ᱵᱤᱪᱟᱹᱨᱟ, ᱮᱸᱰᱮᱠᱷᱟᱱ ᱩᱱ ᱫᱷᱟᱹᱵᱤᱡ ᱱᱚᱣᱟ ᱦᱚᱠ ᱟᱹᱭᱫᱟᱹᱨ ᱧᱟᱢᱚᱜ ᱫᱚ ᱢᱩᱥᱠᱤᱞ ᱜᱮᱭᱟ᱾ ᱟᱨ ᱚᱱᱟ ᱠᱟᱨᱚᱱ ᱛᱮᱜᱮ ᱟᱞᱮ ᱪᱟᱞᱟᱣᱮᱱ ᱠᱚᱭ ᱢᱟᱹᱦᱱᱟᱹ ᱢᱟᱲᱟᱝ ᱠᱷᱚᱱ ᱱᱚᱣᱟ ᱵᱷᱟᱨᱚᱛ ᱫᱤᱥᱚᱢ ᱨᱮ ᱯᱨᱚᱪᱟᱨ ᱪᱟᱞᱟᱜ ᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱥᱮᱸᱜᱮᱞ ᱚᱱᱟ ᱨᱮᱭᱟᱜ ᱢᱚᱬᱮ ᱜᱚᱴᱮᱡ ᱩᱛᱛᱚᱨ᱾ ᱠᱟᱨᱚᱱ ᱱᱩᱠᱩ ᱠᱚ ᱢᱟᱹᱡᱷᱤ ᱟᱹᱰᱤ ᱜᱟᱱ ᱡᱟᱭᱜᱟ ᱨᱮᱫᱚ ᱵᱚᱝᱥᱚ ᱯᱚᱨᱚᱢᱯᱚᱨᱟᱜᱚᱛ ᱢᱮᱱᱟᱜ ᱠᱚᱣᱟ, ᱢᱟᱱᱮ ᱨᱟᱡᱟ ᱨᱮᱱ ᱦᱚᱯᱚᱱ ᱨᱟᱡᱟ ᱜᱮ᱾ ᱤᱠᱷᱟᱹᱱ ᱱᱤᱛ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ, ᱟᱨ ᱱᱚᱰᱮ ᱫᱚ ᱨᱟᱡᱟ ᱨᱮᱱ ᱵᱮᱴᱟ ᱜᱮ ᱨᱟᱡᱟ ᱫᱚ ᱵᱟᱭ ᱦᱩᱭᱩᱜ ᱠᱟᱱᱟ᱾ ᱥᱮᱫᱟᱭ ᱛᱟᱦᱮᱸ ᱠᱟᱱᱟ, ᱱᱤᱛ ᱫᱚ ᱵᱟᱹᱱᱩᱜᱼᱟ᱾ ᱱᱤᱛᱚᱜ ᱫᱚ ᱠᱟᱹᱱᱩᱱ ᱟᱨ ᱥᱚᱝᱵᱤᱫᱷᱟᱱ ᱞᱮᱠᱟᱛᱮ ᱪᱟᱞᱟᱜ ᱦᱩᱭᱩᱜᱼᱟ᱾ ᱮᱸᱰᱮᱠᱷᱟᱱ ᱟᱵᱚᱣᱟᱜ ᱟᱛᱳ ᱥᱚᱢᱟᱡᱽ ᱨᱮᱦᱚᱸ ᱱᱚᱣᱟ ᱠᱟᱹᱱᱩᱱ ᱵᱮᱵᱚᱥᱛᱷᱟ ᱨᱮᱭᱟᱜ ᱥᱚᱯᱚᱦᱚᱫ ᱠᱟᱛᱮᱫ ᱜᱮ ᱟᱛᱳ ᱨᱮᱱ ᱦᱚᱲ ᱥᱟᱸᱜᱮ ᱫᱩᱲᱩᱵ ᱠᱟᱛᱮᱫ ᱢᱚᱡᱽ ᱦᱚᱲ ᱡᱩᱫᱤ ᱢᱟᱹᱡᱷᱤ ᱠᱚ ᱵᱟᱪᱷᱟᱣᱮᱭᱟ, ᱡᱟᱦᱟᱸᱭᱟᱜ ᱫᱚ ᱛᱷᱚᱲᱟ ᱚᱞ ᱯᱟᱲᱦᱟᱣ ᱢᱮᱱᱟᱜ ᱛᱟᱭᱟ, ᱟᱹᱭᱤᱱ ᱠᱟᱹᱱᱩᱱ ᱥᱚᱝᱵᱤᱫᱷᱟᱱ ᱛᱷᱚᱲᱟᱭ ᱵᱟᱰᱟᱭᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱩᱭᱦᱟᱹᱨ ᱪᱤᱱᱛᱟᱹ ᱢᱮᱱᱟᱜ ᱛᱟᱭᱟ, ᱮᱸᱰᱮᱠᱷᱟᱱ ᱢᱟ ᱚᱴᱳᱢᱮᱴᱤᱠᱞᱤ ᱱᱚᱣᱟ ᱡᱟᱦᱟᱸᱭ ᱥᱚᱨᱠᱟᱨᱮ ᱮᱢᱚᱜ ᱵᱟᱭ ᱮᱢᱚᱜ ᱨᱮᱦᱚᱸ, ᱢᱟᱨᱟᱝ ᱢᱤᱫᱴᱮᱱ ᱡᱚᱱᱚ ᱟᱱᱫᱳᱞᱚᱱ ᱵᱮᱱᱟᱣ ᱠᱟᱛᱮ ᱱᱚᱣᱟ ᱵᱚ ᱟᱹᱫᱟᱹᱭ ᱩᱰᱩᱠ ᱫᱟᱲᱮᱭᱟᱜᱼᱟ᱾ ᱤᱠᱷᱟᱹᱱ ᱱᱚᱝᱠᱟ ᱵᱟᱭ ᱦᱩᱭᱩᱜ ᱠᱟᱱᱟ, ᱠᱟᱨᱚᱱ ᱟᱛᱳ ᱨᱮ ᱵᱟᱭ ᱵᱤᱪᱟᱹᱨᱚᱜ ᱠᱟᱱᱟ᱾ ᱟᱨ ᱚᱱᱟ ᱢᱮᱱ ᱛᱮᱜᱮ ᱱᱚᱰᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱥᱮᱸᱜᱮᱞ, ᱱᱚᱣᱟ ᱫᱚ ᱵᱤᱪᱟᱹᱨ ᱢᱤᱫᱴᱮᱱ ᱥᱟᱢᱟᱝ ᱟᱠᱟᱱᱟ᱾ ᱢᱤᱫᱴᱮᱱ ᱥᱚᱝᱜᱚᱴᱷᱚᱱ ᱫᱚ ᱵᱤᱪᱟᱹᱨ ᱱᱚᱣᱟᱭ ᱥᱟᱢᱟᱝ ᱠᱮᱜᱼᱟ, ᱟᱛᱳ ᱨᱮᱱ ᱢᱟᱹᱡᱷᱤ ᱠᱚ, ᱟᱛᱳ ᱨᱮ ᱢᱮᱱᱟᱜ ᱠᱚ ᱥᱟᱸᱜᱮ ᱚᱞ ᱯᱟᱲᱦᱟᱣ ᱦᱚᱲ ᱠᱚ ᱟᱨ ᱵᱟᱝ ᱚᱞ ᱯᱟᱲᱦᱟᱣ ᱦᱚᱲ ᱠᱚ ᱡᱟᱦᱟᱸᱭ ᱢᱮᱱᱟᱜ ᱠᱚ, ᱡᱟᱦᱟᱸᱭ ᱫᱚ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱩᱱᱠᱩ ᱦᱚᱸᱠᱚ ᱜᱚᱡᱚᱜ ᱠᱟᱱᱟ, ᱱᱚᱝᱠᱟ ᱟᱞᱮ ᱫᱚᱞᱮ ᱧᱮᱞ ᱧᱟᱢᱮᱜᱼᱟ᱾ ᱩᱱᱠᱩ ᱦᱚᱸᱠᱚ ᱵᱤᱪᱟᱹᱨ ᱢᱟ ᱡᱮ ᱟᱠᱚᱭᱤᱡ ᱢᱟᱹᱡᱷᱤ ᱪᱮᱠᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱱᱚᱣᱟ ᱵᱟᱧᱪᱟᱣ ᱨᱮ ᱜᱚᱲᱚᱜ ᱨᱮᱭᱟᱜ ᱵᱷᱩᱢᱤᱠᱟ ᱢᱮᱱᱟᱜ ᱛᱟᱭᱟ, ᱯᱟᱞᱮ ᱛᱚ ᱵᱟᱹᱱᱩᱜ ᱛᱟᱭᱟ᱾ ᱡᱩᱫᱤ ᱛᱟᱦᱮᱸ ᱠᱚᱜᱼᱟ, ᱮᱸᱰᱮᱠᱷᱟᱱ ᱱᱤᱛ ᱛᱮᱵᱚ ᱡᱤᱛᱠᱟᱹᱨ ᱠᱚᱜᱼᱟ᱾ ᱯᱩᱨᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱛᱮᱵᱚ ᱯᱮᱨᱮᱡ ᱟᱠᱟᱱᱟ, ᱮᱱ ᱨᱮᱦᱚᱸ ᱟᱵᱚᱣᱟᱜ ᱡᱩᱢᱤᱫ ᱵᱟᱹᱱᱩᱜᱼᱟ᱾ ᱟᱫᱚ ᱚᱱᱟ ᱠᱟᱨᱚᱱ ᱛᱮ ᱱᱚᱣᱟ ᱢᱤᱫᱴᱮᱱ ᱵᱤᱪᱟᱹᱨ ᱥᱟᱢᱟᱝ ᱮᱱᱟ, ᱟᱨ ᱱᱚᱣᱟ ᱫᱚ ᱟᱛᱳ ᱨᱮᱱ ᱴᱚᱞᱟ ᱨᱮᱱ ᱦᱚᱲ ᱠᱚ ᱵᱤᱪᱟᱹᱨᱟ ᱡᱮ ᱥᱟᱹᱨᱤᱜᱮ ᱢᱟᱨᱟᱝ ᱵᱩᱨᱩᱭ ᱨᱮᱡ ᱮᱱ ᱨᱮᱦᱚᱸ ᱢᱟᱹᱡᱷᱤ ᱠᱚ ᱪᱮᱫ ᱠᱚ ᱪᱮᱠᱟ ᱠᱮᱜᱼᱟ᱾ ᱱᱤᱛ ᱡᱷᱟᱲᱠᱷᱚᱸᱰ, ᱵᱮᱝᱜᱚᱞ ᱟᱨ ᱩᱲᱤᱥᱥᱟ ᱨᱮ ᱠᱩᱲᱢᱤ ᱠᱚ ᱟᱹᱫᱤᱵᱟᱹᱥᱤ ᱞᱟᱹᱜᱤᱫ ᱡᱚᱛᱚ ᱨᱟᱡᱽᱱᱤᱛᱤᱠ ᱫᱚᱞ ᱩᱱᱠᱩ ᱠᱚ ᱥᱚᱢᱚᱨᱛᱷᱚᱱ ᱟᱠᱚ ᱠᱟᱱᱟ᱾ ᱤᱠᱷᱟᱹᱱ ᱟᱹᱫᱤᱵᱟᱹᱥᱤ ᱨᱮᱱ ᱡᱟᱦᱟᱸᱭ ᱢᱟᱹᱡᱷᱤ ᱯᱟᱸᱡᱟ ᱢᱮᱱᱟᱜ ᱠᱚᱣᱟ, ᱱᱩᱠᱩ ᱢᱟᱹᱡᱷᱤ ᱠᱚ ᱟᱛᱳ ᱟᱛᱳ ᱨᱮᱱ ᱦᱚᱲ ᱪᱮᱫᱟᱜ ᱵᱟᱠᱚ ᱵᱩᱡᱷᱟᱹᱣ ᱫᱟᱲᱮᱭᱟᱠᱚ ᱠᱟᱱᱟ? ᱪᱮᱠᱟ ᱱᱚᱣᱟ ᱫᱚ ᱥᱮᱸᱜᱮᱞᱟᱜ ᱡᱩᱲᱩ ᱠᱟᱱᱟ? ᱚᱱᱠᱟ ᱢᱟᱛᱚ ᱵᱟᱭ ᱦᱩᱭ ᱫᱟᱲᱮᱭᱟᱜᱼᱟ, ᱥᱚᱢᱟᱡᱟᱜ ᱡᱩᱲᱩ ᱠᱟᱱᱟ᱾ ᱡᱟᱛᱮ ᱱᱩᱠᱩ ᱦᱚᱸᱠᱚ ᱮᱵᱷᱮᱱᱚᱜ ᱢᱟ ᱟᱨ ᱠᱚ ᱪᱮᱛᱚᱱᱚᱜ ᱢᱟ, ᱚᱱᱟᱜᱮ ᱱᱚᱣᱟ ᱠᱟᱛᱷᱟ ᱫᱚ ᱵᱩᱡᱷᱟᱹᱣ ᱟᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱛᱚᱵᱮ ᱮᱱᱟᱝ ᱟᱵᱚ ᱥᱟᱱᱟᱢ ᱠᱚᱵᱚ ᱵᱟᱧᱪᱟᱜᱼᱟ᱾ ᱱᱚᱣᱟ ᱵᱤᱪᱟᱹᱨ ᱛᱟᱵᱚᱱ ᱯᱮ, ᱜᱟᱸᱰᱚᱱ ᱛᱟᱵᱚᱱ ᱯᱮ, ᱡᱮ ᱥᱚᱝᱜᱚᱴᱷᱚᱱ ᱫᱚ ᱱᱚᱰᱮ ᱟᱡ ᱥᱮᱱ ᱠᱟᱛᱮ ᱫᱚ ᱵᱟᱭ ᱵᱚᱫᱚᱞ ᱠᱚᱣᱟ᱾ ᱟᱯᱮ ᱜᱮ ᱵᱤᱪᱟᱹᱨ ᱯᱮ, ᱥᱟᱹᱨᱤᱭᱟᱜ ᱠᱟᱱᱟ ᱥᱮ ᱵᱟᱝ? ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱡᱚᱜ ᱠᱟᱱᱟ ᱥᱮ ᱵᱟᱝ? ᱜᱩᱡᱩᱜ ᱠᱟᱱᱟ ᱵᱚᱱ ᱥᱮ ᱵᱟᱝ? ᱫᱤᱱ ᱜᱮᱵᱚᱱ ᱜᱩᱡᱩᱜ ᱠᱟᱱᱟ᱾ ᱞᱟᱜᱮ ᱡᱟᱛᱮ ᱱᱚᱣᱟ ᱥᱚᱢᱟᱡᱽ ᱮ ᱵᱩᱡᱷᱟᱹᱣ ᱢᱟ, ᱱᱚᱣᱟ ᱞᱟᱹᱜᱤᱫ ᱜᱮ ᱱᱚᱣᱟ ᱵᱤᱪᱟᱹᱨ ᱫᱚ ᱥᱟᱢᱟᱝ ᱟᱠᱟᱱᱟ᱾ ᱟᱨ ᱱᱚᱝᱠᱟᱛᱮ ᱱᱚᱣᱟ ᱩᱭᱦᱟᱹᱨ ᱫᱚ ᱛᱤᱦᱤᱧ ᱡᱤᱣᱤᱫ ᱵᱚᱸᱜᱟ, ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱵᱚᱦᱚᱜ ᱨᱮ ᱦᱮᱡ ᱮᱱᱟ᱾ ᱟᱞᱮ ᱥᱟᱱᱟᱢ ᱠᱚ ᱱᱚᱣᱟ ᱵᱤᱪᱟᱹᱨ ᱠᱟᱛᱮ ᱞᱮ ᱧᱮᱞ ᱠᱮᱜᱼᱟ ᱡᱮ ᱵᱟᱝ, ᱱᱚᱣᱟ ᱮᱠᱫᱚᱢ ᱥᱟᱹᱨᱤᱭᱟᱜ ᱠᱟᱱᱟ᱾ ᱠᱟᱨᱚᱱ ᱟᱵᱚᱣᱟᱜ ᱥᱚᱢᱟᱡᱽ ᱫᱚ ᱜᱩᱞᱟᱢ ᱟᱠᱟᱱᱟᱭ, ᱦᱤᱲᱤᱧ ᱟᱠᱟᱫᱟᱭ ᱱᱩᱭ ᱫᱚ ᱢᱤᱫᱴᱮᱱ ᱢᱟᱱᱣᱟ ᱠᱟᱱᱟᱭ ᱢᱮᱱᱛᱮ ᱫᱚ᱾ ᱱᱩᱭ ᱫᱚ ᱟᱡ ᱢᱤᱫᱴᱮᱱ ᱢᱟᱱᱣᱟ ᱠᱟᱱ ᱨᱮᱦᱚᱸᱭ, ᱤᱧ ᱫᱚᱧ ᱱᱚᱝᱠᱟᱱ ᱜᱮᱭᱟ ᱢᱮᱱᱛᱮ ᱩᱭᱦᱟᱹᱨ ᱠᱟᱜᱼᱟ, ᱚᱱᱟ ᱠᱷᱚᱡ ᱡᱟᱜᱽᱣᱟᱨ ᱟᱨ ᱪᱮᱛᱚᱱᱤ ᱞᱟᱹᱜᱤᱫ ᱜᱮ ᱱᱚᱣᱟ ᱵᱤᱪᱟᱹᱨ ᱥᱟᱢᱟᱝ ᱟᱠᱟᱱᱟ᱾ ᱤᱧᱟᱹᱜ ᱟᱥᱟ ᱢᱮᱱᱟᱜᱼᱟ, ᱱᱚᱣᱟ ᱵᱤᱪᱟᱹᱨ ᱛᱮ ᱜᱚᱴᱟ ᱵᱷᱟᱨᱚᱛ ᱫᱤᱥᱚᱢ ᱦᱤᱞᱟᱹᱜ ᱠᱟᱱᱟ, ᱟᱹᱛᱩ ᱟᱹᱛᱩ ᱦᱤᱞᱟᱹᱜ ᱠᱟᱱᱟ, ᱟᱨ ᱥᱟᱸᱜᱮ ᱚᱞ ᱯᱟᱲᱦᱟᱣ ᱦᱚᱲ ᱦᱚᱸ, ᱟᱹᱛᱩ ᱨᱮᱱ ᱢᱟᱹᱡᱷᱤ ᱦᱚᱸ ᱱᱚᱣᱟ ᱠᱚ ᱵᱤᱪᱟᱹᱨᱟ ᱟᱨ ᱯᱷᱟᱭᱥᱟᱞᱟ ᱠᱚ ᱦᱟᱛᱟᱣᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ, ᱟᱵᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱠᱚ ᱜᱚᱲᱚᱜᱼᱟ᱾ ᱦᱮᱸ, ᱡᱟᱭᱦᱳᱠ, ᱠᱞᱤᱭᱟᱨ ᱥᱟᱺᱦᱤᱡ ᱵᱟᱲᱟᱭᱮᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱣᱟ ᱫᱚ ᱢᱤᱫ ᱵᱤᱪᱟᱹᱨ ᱯᱟᱥᱱᱟᱜ ᱠᱟᱱᱟ᱾ ᱟᱪᱪᱷᱟ ᱜᱚᱝᱠᱮ, ᱱᱚᱰᱮ ᱡᱟᱦᱟᱸ ᱠᱟᱛᱷᱟ ᱦᱤᱡᱩᱜ ᱠᱟᱱᱟ ᱡᱮ ᱵᱟᱝᱢᱟ ᱱᱚᱣᱟ ᱢᱟᱹᱡᱷᱤ ᱵᱚᱫᱚᱞ ᱠᱟᱹᱢᱤ ᱦᱚᱨᱟ, ᱟᱫᱚ ᱱᱚᱣᱟ ᱢᱟᱹᱡᱷᱤ ᱵᱚᱫᱚᱞ ᱫᱚ ᱡᱟᱦᱟᱸ ᱞᱮᱠᱟ SNB ᱨᱮ ᱡᱟᱦᱟᱸ ᱠᱚᱱᱴᱨᱳᱵᱷᱟᱨᱥᱤ ᱢᱤᱫᱴᱮᱱ ᱠᱟᱛᱷᱟ ᱠᱚ ᱥᱮ ᱫᱤᱥᱚᱢ ᱡᱟᱠ ᱨᱮᱱᱟᱜ ᱡᱟᱦᱟᱸ ᱠᱟᱛᱷᱟ ᱠᱚ ᱦᱤᱡᱩᱜ ᱠᱟᱱᱟ ᱡᱮ ᱥᱮᱸᱜᱮᱞ ᱚᱵᱷᱤᱡᱟᱱ ᱢᱤᱫᱴᱮᱱ ᱥᱚᱝᱜᱚᱴᱷᱚᱱ ᱦᱩᱭ ᱠᱟᱛᱮ ᱢᱟᱹᱡᱷᱤ ᱵᱚᱫᱚᱞ ᱨᱮᱱᱟᱜ ᱵᱤᱪᱟᱹᱨ, ᱮᱠ ᱢᱟᱹᱡᱷᱤ ᱜᱮ ᱵᱚᱫᱚᱞᱮ ᱠᱤᱝᱵᱟ ᱵᱤᱪᱟᱹᱨ ᱜᱮ ᱥᱟᱢᱟᱝ ᱫᱟᱲᱮᱭᱟᱜᱼᱟ ᱢᱤᱫᱴᱮᱱ ᱥᱚᱝᱜᱚᱴᱷᱚᱱ ᱦᱩᱭ ᱠᱟᱛᱮ? ᱱᱚᱣᱟ ᱢᱟ ᱥᱟᱶᱛᱟ ᱨᱮᱱ ᱢᱟᱹᱡᱷᱤ ᱢᱟᱯᱟᱡᱷᱤ ᱠᱚᱣᱟᱜ ᱵᱮᱯᱟᱨ ᱠᱟᱱᱟ᱾ ᱪᱮᱫᱟᱜ ᱵᱟᱭ ᱵᱤᱪᱟᱹᱨ ᱫᱟᱲᱮᱭᱟᱜᱼᱟ? ᱪᱮᱫᱟᱜ ᱵᱟᱭ ᱥᱟᱢᱟᱝ ᱫᱟᱲᱮᱭᱟᱜᱼᱟ? ᱱᱤᱦᱟᱹᱛᱮ ᱥᱟᱢᱟᱝ ᱫᱟᱲᱮᱭᱟᱜᱼᱟ᱾ ᱡᱟᱦᱟᱸ ᱞᱮᱠᱟ ᱟᱵᱚᱣᱟᱜ ᱥᱚᱢᱟᱡᱽ ᱵᱮᱵᱚᱥᱛᱷᱟ ᱠᱟᱱᱟ, ᱟᱨ ᱚᱱᱟ ᱥᱚᱢᱟᱡᱽ ᱵᱮᱵᱚᱥᱛᱷᱟ ᱨᱮᱫᱚ ᱥᱟᱱᱟᱢ ᱠᱚ ᱢᱮᱱᱟᱜ ᱵᱚᱱᱟ᱾ ᱡᱟᱦᱟᱸᱭ ᱢᱮᱢᱮᱱ ᱠᱟᱱ ᱩᱱᱤ ᱦᱚᱸ ᱢᱮᱱᱟᱭᱟ ᱟᱨ ᱥᱟᱱᱟᱢ ᱠᱚ ᱢᱮᱱᱟᱭᱟ᱾ ᱮᱸᱰᱮᱠᱷᱟᱱ ᱚᱸᱰᱮ ᱢᱚᱡᱽ ᱟᱨ ᱵᱟᱹᱲᱤᱡ ᱡᱟᱦᱟᱸ ᱦᱩᱭᱩᱜ ᱠᱟᱱᱟ, ᱚᱱᱟ ᱫᱚ ᱟᱹᱯᱤᱞ ᱫᱟᱲᱮᱭᱟᱜᱼᱟ ᱥᱮ ᱵᱟᱝ? ᱟᱹᱯᱤᱞ ᱨᱮᱭᱟᱜ ᱡᱚᱛᱚ ᱦᱚᱲᱟᱜ ᱚᱫᱷᱤᱠᱟᱨ ᱫᱚ ᱢᱮᱱᱟᱜᱼᱟ᱾ ᱤᱠᱷᱟᱹᱱ ᱚᱱᱟᱨᱮ ᱵᱤᱪᱟᱹᱨᱟᱠᱚ, ᱟᱪᱟᱨᱟᱠᱚ ᱟᱛᱳ ᱜᱟᱛᱟᱠ ᱨᱮᱱ ᱦᱚᱲ ᱜᱮ᱾ ᱩᱱᱠᱩ ᱜᱮ ᱦᱟᱸᱜ ᱠᱚ ᱯᱷᱟᱭᱥᱟᱞᱟᱭᱟ ᱡᱮ ᱥᱟᱹᱨᱤᱜᱮ ᱤᱧᱟᱹᱜ ᱫᱚ ᱯᱟᱹᱛᱭᱟᱹᱣ ᱢᱮᱱᱟᱜᱼᱟ, ᱡᱩᱫᱤ ᱟᱛᱳ ᱟᱛᱳ ᱨᱮ ᱱᱤᱛ ᱫᱷᱟᱹᱵᱤᱡ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱵᱤᱪᱟᱹᱨ ᱵᱟᱝ ᱦᱩᱭ ᱟᱠᱟᱱ ᱛᱮᱜᱮ ᱟᱵᱚᱣᱟᱜ ᱢᱟᱨᱟᱝ ᱡᱩᱢᱤᱫ ᱵᱟᱭ ᱵᱮᱱᱟᱜ ᱠᱟᱱᱟ, ᱟᱨ ᱡᱟᱦᱟᱸᱛᱮ ᱨᱟᱡᱽ ᱨᱟᱡᱽ ᱨᱮᱵᱚ ᱵᱷᱮᱜᱟᱨ ᱪᱟᱵᱟᱜ ᱠᱟᱱᱟ, ᱱᱚᱣᱟ ᱠᱟᱛᱷᱟ ᱩᱱᱠᱩ ᱴᱷᱮᱱ ᱥᱮᱴᱮᱨᱚᱜᱼᱟ, ᱮᱸᱰᱮᱠᱷᱟᱱ ᱟᱠᱚ ᱵᱤᱪᱟᱹᱨ ᱠᱚ ᱮᱦᱚᱵᱟ᱾ ᱡᱟᱦᱟᱸ ᱞᱮᱠᱟ ᱯᱷᱩᱴᱵᱚᱞ ᱠᱷᱮᱞᱟ ᱠᱚᱵᱚ ᱧᱮᱞ ᱟᱠᱟᱜᱼᱟ, ᱮᱢᱟᱱ ᱠᱷᱮᱞᱟ ᱠᱚᱦᱚᱸ ᱵᱚ ᱧᱮᱞ ᱟᱠᱟᱜᱼᱟ, ᱯᱞᱮᱭᱟᱨ ᱫᱚ 11 ᱡᱚᱱ ᱠᱚ ᱛᱟᱦᱮᱱᱟ, ᱤᱠᱷᱟᱹᱱ ᱚᱰᱤᱭᱮᱱᱥ ᱫᱚ ᱟᱹᱰᱤ ᱥᱟᱸᱜᱮ ᱠᱚ ᱛᱟᱦᱮᱱᱟ᱾ ᱚᱠᱚᱭ ᱯᱞᱮᱭᱟᱨ ᱵᱟᱭ ᱩᱞᱟ, ᱩᱱᱤ ᱢᱟ ᱥᱟᱱᱟᱢ ᱠᱚᱜᱮ ᱠᱚ ᱢᱮᱱᱟ, "ᱱᱩᱭ ᱫᱚ ᱩᱰᱩᱠᱮᱯᱮ, ᱩᱰᱩᱠᱮᱯᱮ᱾" ᱤᱠᱷᱟᱹᱱ ᱚᱱᱟ ᱢᱮᱱᱛᱮ ᱡᱮ ᱩᱱᱤ ᱠᱚ ᱩᱰᱩᱠᱮᱭᱟ, ᱚᱱᱟ ᱫᱚ ᱠᱮᱯᱴᱮᱱᱮ ᱵᱟᱰᱟᱭᱟ, ᱚᱠᱚᱭᱮ ᱩᱰᱩᱠᱮᱭᱟ ᱵᱟᱭ ᱮᱠᱫᱮᱯᱮᱭᱟ᱾ ᱟᱨ ᱠᱮᱯᱴᱮᱱ ᱢᱟᱱᱮ ᱫᱚ ᱚᱠᱚᱭ? ᱟᱛᱳ ᱨᱮᱱ ᱢᱟᱹᱡᱷᱤ᱾ ᱩᱱᱤ ᱱᱤᱛᱚᱜ ᱟᱡ ᱮ ᱵᱤᱪᱟᱹᱨᱟ ᱡᱮ ᱤᱧ ᱥᱟᱹᱨᱤ ᱜᱮ ᱱᱚᱣᱟᱧ ᱠᱟᱹᱢᱤ ᱠᱟᱱᱟ ᱥᱮ ᱵᱟᱹᱧ ᱠᱟᱹᱢᱤ ᱠᱟᱱᱟ, ᱥᱟᱹᱨᱤᱭᱟᱜ ᱱᱚᱣᱟ ᱤᱧᱤᱧ ᱵᱤᱪᱟᱹᱨᱮᱜᱼᱟ ᱥᱮ ᱵᱟᱹᱧ ᱵᱤᱪᱟᱹᱨᱮᱜᱼᱟ᱾ ᱠᱟᱨᱚᱱ ᱢᱟᱹᱡᱷᱤ ᱢᱟ ᱢᱤᱫᱴᱮᱱ ᱥᱚᱢᱯᱚᱫ ᱢᱟ ᱵᱟᱝ ᱠᱟᱱᱟ, ᱢᱟᱹᱡᱷᱤ ᱢᱟ ᱢᱤᱫᱴᱮᱱ ᱯᱚᱫ ᱠᱟᱱᱟ᱾ ᱟᱨ ᱯᱚᱫ ᱠᱷᱟᱡ ᱫᱚ ᱪᱮᱫ? ᱠᱟᱹᱱᱩᱱ ᱟᱨ ᱥᱚᱝᱵᱤᱫᱷᱟᱱ ᱨᱮ ᱡᱩᱫᱤ ᱥᱟᱱᱟᱢ ᱦᱚᱲ ᱵᱷᱳᱴ ᱠᱟᱛᱮᱫ ᱢᱤᱫᱴᱮᱱ ᱮᱢᱮᱞᱮ ᱮᱢᱯᱤ ᱵᱚ ᱵᱚᱫᱚᱞᱮᱫ ᱠᱚ ᱠᱷᱟᱡ, ᱮᱸᱰᱮᱠᱷᱟᱱ ᱟᱵᱚᱣᱟᱜ ᱢᱟᱹᱡᱷᱤ ᱟᱹᱨᱤ ᱥᱟᱥᱚᱱ ᱵᱮᱵᱚᱥᱛᱷᱟ ᱨᱮ ᱢᱮᱱᱟᱜ ᱟᱵᱚ ᱢᱤᱫᱴᱮᱱ ᱥᱚᱝᱜᱚᱴᱷᱚᱱ ᱡᱟᱦᱟᱸᱭ ᱫᱚ ᱥᱚᱢᱟᱡᱽ ᱞᱟᱹᱜᱤᱫ ᱜᱮ ᱠᱟᱹᱢᱤ ᱠᱟᱱᱟ, ᱩᱱᱤ ᱪᱮᱫᱟᱜ ᱵᱤᱪᱟᱹᱨ ᱵᱟᱭ ᱥᱟᱢᱟᱝ ᱫᱟᱲᱮᱭᱟᱜᱼᱟ? ᱱᱤᱦᱟᱹᱛᱮ ᱥᱟᱢᱟᱝ ᱫᱟᱲᱮᱭᱟᱜᱼᱟ᱾ ᱟᱨ ᱚᱠᱚᱭᱮ ᱢᱮᱱᱮᱜᱼᱟ ᱵᱟᱭ ᱥᱟᱢᱟᱝ ᱫᱟᱲᱮᱭᱟᱜᱼᱟ, ᱩᱱᱤ ᱫᱚ ᱯᱟᱞᱮ ᱛᱚ ᱤᱧᱟᱹᱜ ᱩᱭᱦᱟᱹᱨ ᱛᱮ ᱥᱚᱢᱟᱡᱽ ᱞᱟᱹᱜᱤᱫ ᱟᱡ ᱫᱚ ᱵᱟᱭ ᱩᱭᱦᱟᱹᱨᱮᱜᱼᱟ᱾ ᱟᱨ ᱵᱟᱝᱠᱷᱟᱱ ᱱᱚᱣᱟ ᱵᱟᱹᱲᱤᱡᱟᱜ ᱫᱚ ᱧᱮᱞ ᱧᱟᱢ ᱠᱟᱛᱮᱫ ᱦᱚᱸ ᱩᱱᱤ ᱫᱚ ᱵᱚᱛᱚᱨ ᱛᱮ ᱵᱟᱭ ᱨᱚᱲ ᱫᱟᱲᱮᱭᱟᱜ ᱠᱟᱱᱟ᱾ ᱯᱟᱥᱮᱡ ᱤᱧ ᱫᱚᱠᱚ ᱮᱠᱟ ᱜᱷᱚᱨᱤᱭᱟᱹᱧᱟ, ᱢᱟᱱᱮ ᱥᱟᱢᱟᱡᱤᱠ ᱵᱚᱦᱤଷ୍ᱠᱟᱨᱤᱧ ᱠᱚ, ᱟᱨ ᱪᱤᱞᱤ ᱦᱚᱸ ᱵᱟᱠᱚ ᱜᱚᱲᱚᱣᱟᱹᱧᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱛᱮ ᱵᱚᱛᱚᱨᱚᱜ ᱨᱮᱭᱟᱜ ᱵᱟᱹᱱᱩᱭᱟ᱾ ᱥᱚᱢᱟᱡᱽ ᱮ ᱜᱚᱡ ᱟᱠᱟᱱᱟ, ᱱᱩᱭ ᱡᱤᱣᱤᱫᱤ ᱞᱟᱹᱜᱤᱫ ᱱᱚᱣᱟᱭ ᱠᱟᱹᱢᱤ ᱠᱟᱱᱟ᱾ ᱟᱨ ᱡᱟᱦᱟᱸᱭ ᱡᱟᱦᱟᱸ ᱛᱤᱱᱟᱹᱜ ᱜᱮ ᱵᱤᱨᱳᱫᱷᱟ ᱥᱮ ᱪᱮᱠᱟᱭᱟ, ᱟᱡ ᱮ ᱵᱟᱰᱟᱭᱟ᱾ ᱠᱤᱱᱛᱩ ᱜᱩᱡᱩᱜ ᱠᱟᱱ ᱦᱚᱲ ᱵᱟᱧᱪᱟᱣ ᱞᱟᱹᱜᱤᱫ ᱥᱚᱯᱚᱛ ᱠᱤᱨᱤᱭᱟᱹᱭ ᱡᱚᱢ ᱟᱠᱟᱫ ᱟᱹᱫᱤᱵᱟᱹᱥᱤ ᱥᱮᱸᱜᱮᱞ ᱚᱵᱷᱤᱡᱟᱱ, ᱟᱨ ᱱᱩᱠᱩ ᱜᱩᱡᱩᱜ ᱠᱟᱱ ᱦᱚᱲᱮ ᱵᱟᱧᱪᱟᱣ ᱠᱚ ᱜᱮᱭᱟ᱾ ᱱᱚᱣᱟ ᱨᱮ ᱟᱹᱰᱤ ᱜᱟᱱ ᱱᱮᱛᱟ ᱠᱚᱦᱚᱸ ᱢᱮᱱᱟᱜ ᱠᱚᱣᱟ, ᱡᱟᱦᱟᱸᱭ ᱵᱮᱠᱛᱤᱜᱚᱛᱚ ᱞᱟᱵᱷ ᱞᱟᱹᱜᱤᱫ ᱱᱚᱝᱠᱟᱱᱟᱜ ᱠᱟᱛᱷᱟ ᱥᱚᱦᱚᱡ ᱥᱚᱨᱚᱞ ᱥᱟᱫᱷᱟᱨᱚᱱ ᱵᱮᱠᱛᱤ ᱠᱚ ᱢᱤᱥᱜᱟᱭᱤᱰ ᱠᱟᱛᱮ ᱮᱴᱟᱜ ᱥᱮᱫ ᱤᱫᱤ ᱨᱮᱭᱟᱜ ᱠᱚ ᱠᱟᱹᱢᱤ ᱠᱟᱱᱟ, ᱡᱟᱦᱟᱸᱭ ᱠᱚ ᱠᱟᱨᱚᱱ ᱛᱮ ᱛᱤᱦᱤᱧ ᱱᱚᱣᱟ ᱟᱹᱫᱤᱵᱟᱹᱥᱤ ᱥᱚᱢᱟᱡᱽ ᱫᱚ ᱟᱭᱟᱜ ᱦᱚᱠ ᱟᱹᱭᱫᱟᱹᱨ ᱪᱮᱫ ᱠᱟᱱᱟ ᱚᱱᱟ ᱦᱚᱸ ᱵᱟᱭ ᱵᱟᱰᱟᱭ ᱫᱟᱲᱮᱭᱟᱜ ᱠᱟᱱᱟ᱾ ᱩᱱᱠᱩ ᱱᱤᱛᱚᱜ ᱟᱛᱳ ᱨᱮᱱ ᱦᱚᱲ ᱵᱤᱪᱟᱹᱨ ᱠᱟᱛᱮ ᱠᱚ ᱧᱟᱢ ᱠᱚᱣᱟ, ᱱᱚᱣᱟ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ᱾ ᱛᱚ ᱥᱟᱨᱦᱟᱣ, ᱡᱟᱦᱟᱸ ᱞᱮᱠᱟ ᱠᱟᱛᱷᱟ ᱵᱮᱱ ᱞᱟᱹᱭ ᱠᱮᱜᱼᱟ, ᱥᱚᱢᱟᱡᱽ ᱵᱟᱧᱪᱟᱣ ᱞᱟᱹᱜᱤᱫ ᱥᱮᱸᱜᱮᱞ ᱚᱵᱷᱤᱡᱟᱱ ᱮ ᱠᱟᱹᱢᱤ ᱠᱟᱱᱟ᱾ ᱟᱪᱪᱷᱟ, ᱛᱚ ᱜᱚᱝᱠᱮ, ᱡᱟᱦᱟᱸ ᱦᱟᱸᱜ ᱟᱭᱢᱟ ᱜᱟᱱ ᱯᱟᱛᱟ ᱠᱚᱨᱮ, ᱡᱮᱢᱚᱱ ᱵᱮᱝᱜᱚᱞ ᱨᱮ ᱧᱮᱞ ᱮᱱᱟ, ᱡᱟᱦᱟᱸ ᱫᱚ ᱵᱳᱨᱳ ᱯᱟᱛᱟ, ᱱᱚᱛᱮ ᱯᱚᱲᱟᱰᱤ ᱯᱟᱛᱟ, ᱱᱚᱣᱟ ᱡᱟᱭᱜᱟ ᱠᱚᱨᱮ ᱧᱮᱞ ᱮᱱᱟ ᱡᱮ ᱵᱟᱝᱢᱟ ᱡᱟᱦᱟᱸ ᱪᱤᱨᱠᱩᱴ ᱢᱟᱹᱡᱷᱤ ᱵᱚᱫᱚᱞ ᱨᱮᱱᱟᱜ ᱡᱟᱦᱟᱸ ᱢᱤᱫᱴᱮᱱ ᱪᱤᱨᱠᱩᱴ ᱯᱮ ᱵᱮᱱᱟᱣ ᱟᱠᱟᱜᱼᱟ, ᱱᱚᱣᱟ ᱯᱮ ᱯᱨᱚᱪᱟᱨᱮᱜᱼᱟ ᱯᱟᱛᱟ ᱯᱟᱛᱟ᱾ ᱟᱫᱚ ᱱᱚᱣᱟ ᱡᱟᱭᱜᱟ ᱨᱮ ᱟᱹᱰᱤ ᱜᱟᱱ ᱠᱚᱱᱴᱨᱳᱵᱷᱟᱨᱥᱤ ᱨᱟᱠᱟᱵ ᱠᱟᱱᱟ, ᱟᱨ ᱵᱟᱝᱢᱟ ᱥᱮᱸᱜᱮᱞ ᱚᱵᱷᱤᱡᱟᱱ ᱟᱨ ᱥᱟᱶᱛᱟ ᱨᱮᱱ ᱦᱚᱲ ᱥᱟᱞᱟᱜ ᱠᱟᱹᱭᱡᱟᱹ, ᱢᱤᱫᱴᱮᱱ ᱨᱟᱯᱟᱪᱟᱜ ᱧᱮᱞᱚᱜ ᱠᱟᱱᱟ᱾ ᱱᱚᱣᱟ ᱪᱮᱛᱟᱱ ᱨᱮ ᱪᱮᱫ ᱵᱮᱱ ᱢᱮᱱᱟ? ᱟᱨ ᱥᱟᱹᱨᱤᱜᱮ ᱡᱚᱠᱷᱚᱱ ᱯᱟᱛᱟ ᱡᱟᱦᱟᱸ ᱨᱮᱠᱚ ᱥᱟᱹᱠᱷᱤ ᱥᱚᱵᱷᱟ ᱟᱠᱟᱫᱟ ᱚᱸᱰᱮᱱ ᱠᱚ ᱯᱟᱛᱟ ᱠᱚᱢᱤᱴᱤ, ᱟᱨ ᱚᱱᱟ ᱡᱟᱭᱜᱟ ᱨᱮ ᱪᱟᱞᱟᱣ ᱠᱟᱛᱮ ᱟᱯᱮ ᱢᱤᱫᱴᱮᱱ ᱥᱮᱸᱜᱮᱞ ᱚᱵᱷᱤᱡᱟᱱ ᱠᱷᱚᱡ ᱠᱚᱱᱴᱨᱳᱵᱷᱟᱨᱥᱤ ᱯᱮ ᱥᱤᱨᱡᱟᱹᱣᱮᱫ ᱞᱮᱠᱟ ᱵᱟᱝ ᱵᱩᱡᱷᱟᱹᱜ ᱠᱟᱱᱟ? ᱟᱨ ᱚᱱᱟ ᱫᱤᱱ ᱨᱮᱜᱮ ᱪᱮᱫᱟᱜ ᱟᱯᱮ ᱯᱟᱛᱟ ᱯᱟᱛᱟ ᱯᱮ ᱪᱟᱞᱟᱜ ᱠᱟᱱᱟ ᱟᱨ ᱱᱚᱣᱟ ᱪᱤᱨᱠᱩᱴ ᱯᱮ ᱦᱟᱹᱴᱤᱧᱮᱜᱼᱟ? ᱦᱳᱭ, ᱱᱚᱣᱟ ᱪᱮᱛᱟᱱ ᱨᱮ ᱤᱧᱟᱹᱜ ᱫᱚ ᱱᱚᱣᱟ ᱜᱮ ᱢᱮᱱ ᱛᱟᱦᱮᱱᱟ᱾ ᱫᱮᱠᱷᱚ, ᱯᱟᱛᱟ ᱵᱟᱨᱮ ᱵᱚᱱ ᱢᱮᱱ ᱠᱮᱭᱟ, ᱯᱟᱛᱟ ᱵᱚ ᱢᱮᱱ ᱞᱮᱠᱷᱟᱡ ᱥᱟᱱᱟᱢ ᱠᱚᱵᱚ ᱵᱟᱰᱟᱭᱟ, ᱥᱟᱱᱟᱢ ᱞᱮᱠᱟᱱ ᱦᱚᱲ ᱚᱸᱰᱮ ᱫᱚᱠᱚ ᱡᱟᱣᱨᱟᱜᱼᱟ, ᱟᱹᱰᱤ ᱥᱟᱸᱜᱮ ᱦᱚᱲ᱾ ᱟᱨ ᱯᱟᱛᱟ ᱨᱮᱭᱟᱜ ᱠᱳᱭ ᱩᱫᱽᱫᱮᱥᱥᱚ ᱵᱟᱭ ᱛᱟᱦᱮᱱᱟ, ᱚᱠᱚᱭ ᱪᱮᱫ ᱮ ᱪᱮᱠᱟ ᱡᱚᱝ ᱠᱟᱱᱟ, ᱵᱟᱭ ᱪᱮᱠᱟ ᱡᱚᱝ ᱠᱟᱱᱟ, ᱟᱭᱟᱜ ᱢᱚᱱ ᱢᱟᱹᱨᱡᱤ ᱠᱟᱹᱢᱤ ᱠᱟᱱᱟ᱾ ᱛᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟᱭ ᱩᱭᱦᱟᱹᱨ ᱠᱮᱜᱼᱟ ᱡᱮ ᱱᱚᱜᱼᱚᱭ ᱡᱟᱦᱟᱸ ᱵᱤᱪᱟᱹᱨ ᱠᱟᱱᱟ, ᱱᱚᱣᱟ ᱵᱤᱪᱟᱹᱨ ᱠᱚ ᱚᱸᱰᱮ ᱡᱮ ᱵᱮᱵᱤᱪᱟᱹᱨ ᱞᱟᱹᱜᱤᱫ ᱦᱚᱲ ᱠᱚ ᱡᱟᱣᱨᱟ ᱟᱠᱟᱱ, ᱮᱢᱚᱱᱟᱜ ᱜᱮᱠᱚ ᱡᱟᱣᱨᱟ ᱟᱠᱟᱱ, ᱴᱟᱭᱤᱢ ᱯᱟᱥ ᱜᱮᱠᱚ ᱡᱟᱣᱨᱟ ᱟᱠᱟᱱ, ᱨᱟᱹᱥᱠᱟᱹ ᱨᱚᱢᱚᱡᱚᱜ ᱦᱚᱲ ᱠᱟᱱ ᱠᱚ, ᱱᱩᱠᱩ ᱠᱚ ᱟᱵᱚ ᱰᱤᱥᱴᱟᱵ ᱫᱚ ᱵᱟᱝ, ᱢᱤᱢᱤᱫ ᱜᱚᱴᱮᱡ ᱪᱤᱨᱠᱩᱴ ᱵᱚ ᱮᱢᱟ ᱠᱚᱣᱟ, ᱡᱟᱦᱟᱸ ᱛᱮᱫᱚ ᱩᱱᱠᱩ ᱟᱠᱚᱨᱮᱱ ᱜᱤᱫᱟᱹᱨ ᱯᱤᱫᱟᱹᱨ ᱟᱨ ᱟᱠᱚᱣᱟᱜ ᱥᱚᱢᱟᱡᱽ ᱞᱟᱹᱜᱤᱫ ᱠᱚ ᱵᱤᱪᱟᱹᱨ ᱫᱟᱲᱮᱭᱟᱜ ᱢᱟ᱾ ᱚᱱᱟ ᱩᱫᱽᱫᱮᱥᱥᱚ ᱠᱟᱛᱮ ᱱᱚᱣᱟ ᱪᱤᱨᱠᱩᱴ ᱠᱚ ᱜᱚᱴᱟ ᱴᱟᱺᱰᱤ ᱦᱟᱹᱴᱤᱧᱚᱜ ᱠᱟᱱᱟ᱾ ᱤᱠᱷᱟᱹᱱ ᱠᱩᱪ ᱦᱚᱲ ᱱᱚᱰᱮ ᱠᱚᱱᱴᱨᱳᱵᱷᱟᱨᱥᱤ ᱥᱮ ᱟᱯᱱᱟᱨ ᱟᱯᱱᱟᱨ ᱛᱟᱞᱟᱨᱮ ᱨᱚᱯᱚᱜ ᱥᱤᱨᱡᱟᱹᱣ ᱨᱮᱭᱟᱜ ᱠᱚ ᱠᱟᱹᱢᱤ ᱠᱟᱱᱟ᱾ ᱟᱨ ᱩᱱᱠᱩ ᱫᱚ ᱥᱟᱱᱟᱢ ᱠᱚᱵᱚᱱ ᱵᱟᱰᱟᱭᱟ, ᱡᱟᱦᱟᱸᱭ ᱠᱚᱫᱚ ᱢᱤᱫᱴᱮᱱ ᱴᱨᱟᱠ ᱰᱨᱟᱭᱵᱷᱟᱨ ᱞᱮᱠᱟᱱ ᱦᱚᱲ, ᱢᱟᱱᱮ ᱨᱚᱞᱟ ᱜᱟᱹᱰᱤ ᱰᱨᱟᱭᱵᱷᱟᱨ ᱞᱮᱠᱟᱱ ᱦᱚᱲ, ᱚᱱᱠᱟᱱ ᱠᱚ ᱦᱚᱲ, ᱢᱟᱱᱮ ᱡᱟᱦᱟᱸᱭ ᱫᱚ ᱥᱚᱢᱟᱡᱽ ᱫᱚ ᱪᱮᱫ ᱠᱟᱱᱟ ᱪᱮᱫ ᱦᱚᱸ ᱵᱟᱭ ᱵᱟᱰᱟᱭᱟ, ᱟᱨ ᱚᱱᱟ ᱥᱚᱢᱟᱡᱽ ᱪᱮᱫ ᱞᱮᱠᱟ ᱢᱮᱱᱟᱜᱼᱟ ᱚᱱᱟ ᱪᱮᱫ ᱦᱚᱸ ᱵᱟᱭ ᱵᱟᱰᱟᱭᱟ, ᱚᱱᱠᱟᱱ ᱦᱚᱲ ᱱᱚᱰᱮ ᱢᱟᱱᱮ ᱨᱚᱯᱚᱜ ᱠᱚ ᱥᱤᱨᱡᱟᱹᱣᱮᱜᱼᱟ, ᱵᱮᱜᱮᱫ ᱠᱚ ᱥᱤᱨᱡᱟᱹᱣᱮᱜᱼᱟ, ᱱᱚᱣᱟ ᱥᱚᱢᱟᱡᱽ ᱨᱮ ᱢᱤᱫᱴᱮᱱ ᱵᱟᱹᱲᱤᱡᱟᱜ ᱟᱹᱜᱩ ᱥᱟᱱᱟᱭᱮᱫ ᱠᱚᱣᱟ ᱩᱱᱠᱩ ᱫᱟᱨᱟᱛᱮ᱾ ᱞᱮᱠᱤᱱ ᱥᱮᱸᱜᱮᱞ ᱚᱵᱷᱤᱡᱟᱱ ᱫᱚ ᱱᱚᱣᱟ ᱵᱤᱪᱟᱹᱨᱮ ᱯᱟᱥᱱᱟᱣᱮᱜᱼᱟ᱾ ᱪᱮᱫᱟᱜ? ᱠᱟᱨᱚᱱ ᱚᱱᱟ ᱢᱟ ᱡᱚᱛᱚ ᱦᱚᱲᱟᱜ ᱚᱫᱷᱤᱠᱟᱨ ᱠᱟᱱᱟ, ᱢᱤᱫᱴᱮᱱ ᱯᱟᱹᱨᱪᱤᱢ ᱮᱢᱟ ᱫᱮᱭᱟ, ᱩᱱᱤ ᱟᱡ ᱮ ᱯᱚᱠᱮᱴ ᱤᱫᱤᱭᱟ, ᱟᱡ ᱱᱟᱦᱟᱜ ᱮ ᱯᱟᱲᱦᱟᱣᱟ ᱟᱨ ᱮ ᱵᱤᱪᱟᱹᱨᱟ᱾ ᱚᱱᱠᱟ ᱢᱟ ᱵᱟᱝ ᱠᱟᱱᱟ ᱡᱮ ᱚᱸᱰᱮ ᱚᱨ ᱛᱤᱸᱜᱩ ᱤᱫᱤᱭᱟᱭ, "ᱟᱛᱟᱝ ᱢᱮ, ᱵᱟᱝᱠᱷᱟᱱ ᱞᱟᱝ ᱫᱟᱞ ᱢᱮᱭᱟ, ᱵᱟᱝᱠᱷᱟᱱ ᱞᱟᱝ ᱛᱚᱞ ᱢᱮᱭᱟ", ᱱᱚᱝᱠᱟ ᱢᱟᱛᱚ ᱵᱟᱠᱚ ᱢᱮᱛᱟ ᱠᱚ ᱠᱟᱱᱟ᱾ ᱠᱟᱨᱚᱱ ᱱᱚᱣᱟ ᱵᱷᱟᱨᱚᱛ ᱫᱤᱥᱚᱢ ᱨᱮ ᱥᱟᱱᱛᱤ ᱯᱩᱨᱵᱚ ᱡᱟᱦᱟᱱᱟᱜ ᱠᱟᱹᱢᱤ ᱦᱚᱨᱟ ᱜᱮ ᱠᱟᱹᱢᱤ ᱨᱮᱭᱟᱜ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱮᱸᱰᱮᱠᱷᱟᱱ ᱩᱱᱠᱩ ᱚᱸᱰᱮ ᱥᱮᱱ ᱠᱟᱛᱮ ᱚᱱᱟ ᱱᱟᱯᱟᱭ ᱱᱤᱨᱟᱹᱭ ᱯᱟᱛᱟ ᱴᱟᱺᱰᱤ ᱚᱸᱰᱮ ᱟᱯᱥᱟᱹᱜᱩᱱ ᱞᱮᱠᱟᱱ ᱠᱟᱹᱢᱤ ᱠᱚ ᱠᱟᱹᱢᱤᱭᱮᱫ ᱠᱟᱱ, ᱱᱚᱣᱟ ᱫᱚ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱟᱨ ᱱᱚᱰᱮ ᱦᱚᱸᱠᱚ ᱢᱮᱱᱮᱜᱼᱟ ᱪᱮᱫ, ᱟᱯᱮ ᱫᱚ ᱦᱟᱸᱰᱮᱱ ᱥᱟᱱᱛᱟᱲ, ᱟᱯᱮ ᱫᱚ ᱱᱚᱰᱮᱱ ᱥᱟᱱᱛᱟᱲ᱾ ᱟᱨᱮ ᱵᱷᱟᱭ, ᱩᱭᱦᱟᱹᱨ ᱠᱟᱜ ᱢᱮ, ᱵᱷᱟᱨᱚᱛ ᱫᱤᱥᱚᱢ ᱨᱮᱱ ᱥᱟᱱᱛᱟᱲ ᱫᱚ ᱡᱚᱛᱚ ᱵᱚᱱ ᱢᱤᱫ ᱜᱮᱭᱟ, ᱱᱚᱣᱟ ᱩᱭᱦᱟᱹᱨ ᱠᱟᱜ ᱢᱮ᱾ ᱡᱩᱫᱤ ᱵᱷᱮᱠᱮᱜᱮᱫ ᱮᱢ ᱥᱤᱨᱡᱟᱹᱣᱟ, ᱜᱟᱯᱟ ᱟᱢᱟᱜ ᱴᱨᱟᱠ ᱜᱟᱹᱰᱤ ᱪᱟᱞᱟᱣ, ᱟᱢᱟᱜ ᱡᱚᱛᱚ ᱞᱮᱠᱟᱱᱟᱜ ᱠᱟᱹᱢᱤ ᱦᱚᱨᱟ ᱞᱟᱹᱜᱤᱫ ᱡᱟᱹᱨᱩᱲ ᱵᱟᱝ ᱡᱟᱹᱨᱩᱲ, ᱚᱠᱟ ᱵᱟᱝ ᱚᱠᱟ ᱪᱟᱞᱟᱜ ᱛᱮᱜᱮ ᱡᱟᱹᱨᱩᱲᱟᱢᱟ᱾ ᱩᱱ ᱡᱚᱠᱷᱟᱡ ᱡᱩᱫᱤ ᱟᱢ ᱦᱚᱸ ᱱᱚᱣᱟ ᱠᱟᱛᱷᱟ ᱢᱤᱫ ᱦᱚᱲᱮ ᱢᱮᱛᱟᱢᱟ, ᱟᱢ ᱪᱮᱫ ᱞᱮᱠᱟᱢ ᱵᱩᱡᱷᱟᱹᱣᱟ? ᱱᱚᱣᱟ ᱥᱟᱶᱛᱟ ᱵᱟᱧᱪᱟᱣ ᱨᱮᱭᱟᱜ ᱚᱫᱷᱤᱠᱟᱨ ᱡᱚᱛᱚ ᱦᱚᱲᱟᱜ ᱢᱮᱱᱟᱜᱼᱟ᱾ ᱟᱯᱮ ᱦᱚᱸ ᱠᱟᱹᱢᱤᱭ ᱯᱮ, ᱟᱯᱮ ᱦᱚᱸ ᱩᱫᱩᱜ ᱯᱮ ᱟᱯᱮᱭᱟᱜ ᱮᱡᱮᱱᱰᱟ ᱫᱚ ᱪᱮᱫ᱾ ᱮᱠᱷᱟᱱ ᱮᱡᱮᱱᱰᱟᱢ ᱢᱮᱱ ᱞᱮᱠᱷᱟᱱ ᱩᱱᱠᱩ ᱫᱚ ᱯᱷᱩᱥ, ᱦᱟᱺᱰᱤ ᱜᱮ ᱛᱟᱠᱚ ᱮᱡᱮᱱᱰᱟ, ᱮᱴᱟᱜ ᱫᱚ ᱪᱮᱫ ᱦᱚᱸ ᱵᱟᱹᱱᱩᱜᱼᱟ᱾ ᱟᱨ ᱡᱟᱦᱟᱸ ᱦᱟᱺᱰᱤ ᱛᱮ ᱥᱚᱢᱟᱡᱽ ᱫᱚᱭ ᱛᱚᱦᱮᱞ ᱟᱠᱟᱱᱟ, ᱱᱚᱣᱟ ᱠᱷᱟᱴᱟᱝ ᱤᱧ ᱢᱮᱱ ᱫᱟᱲᱮᱭᱟᱜᱼᱟ᱾ ᱟᱨ ᱡᱩᱫᱤ ᱵᱟᱭ ᱛᱚᱦᱮᱞ ᱟᱠᱟᱱ ᱠᱷᱟᱡ, ᱦᱟᱺᱰᱤ ᱡᱟᱦᱟᱸ ᱥᱚᱢᱟᱡᱽ ᱞᱟᱹᱜᱤᱫ ᱜᱮ ᱠᱟᱱ ᱠᱷᱟᱡ, ᱛᱚ ᱯᱮᱲᱟ ᱵᱮᱵᱚᱦᱟᱨ ᱨᱮ ᱚᱲᱟᱜ ᱠᱚ ᱦᱤᱡᱩᱜ ᱨᱮ ᱪᱮᱫᱟᱜ ᱢᱤᱫ ᱞᱚᱴᱟ ᱦᱟᱺᱰᱤ ᱵᱟᱵᱚᱱ ᱫᱚᱲᱚᱢ ᱟᱠᱚ ᱠᱟᱱᱟ? ᱡᱩᱫᱤ ᱱᱚᱣᱟ ᱜᱮ ᱠᱟᱱᱟ ᱩᱯᱨᱩᱢ, ᱱᱚᱣᱟ ᱢᱟᱛᱚ ᱵᱟᱭ ᱦᱩᱭᱩᱜ ᱠᱟᱱᱟ᱾ ᱥᱚᱢᱟᱡᱽ ᱦᱚᱸᱭ ᱵᱟᱰᱟᱭ ᱜᱮᱭᱟ, ᱟᱨ ᱱᱚᱣᱟ ᱫᱚ ᱵᱟᱹᱲᱤᱡ ᱠᱟᱹᱢᱤ ᱞᱟᱹᱜᱤᱫ ᱜᱮ ᱥᱤᱨᱡᱟᱹᱣ ᱞᱮᱱᱟ, ᱵᱚᱭᱦᱟ ᱵᱚᱭᱦᱟ ᱵᱟᱯᱞᱟᱜ ᱞᱟᱹᱜᱤᱫ᱾ ᱮᱸᱰᱮᱠᱷᱟᱱ ᱪᱮᱠᱟ ᱩᱱᱤ ᱟᱡ ᱨᱮᱱ ᱦᱚᱯᱚᱱ ᱮᱨᱟ ᱟᱛᱮ ᱟᱡ ᱮ ᱫᱚᱦᱚᱭᱮᱭᱟ ᱥᱮ ᱪᱮᱫ? ᱟᱡ ᱨᱮᱱ ᱢᱤᱥᱨᱟ ᱟᱡ ᱮ ᱫᱚᱦᱚᱭᱮᱭᱟ ᱥᱮ ᱪᱮᱫ? ᱱᱤᱛ ᱢᱟ ᱚᱱᱠᱟ ᱢᱟ ᱵᱟᱭ ᱦᱩᱭᱩᱜᱼᱟ᱾ ᱱᱤᱛ ᱫᱚ ᱵᱷᱟᱨᱚᱛ ᱫᱤᱥᱚᱢ ᱨᱮ ᱟᱹᱰᱤ ᱢᱟᱨᱟᱝ ᱩᱱᱱᱚᱛ ᱦᱩᱭᱮᱱᱟ, ᱡᱟᱦᱟᱸ ᱞᱮᱠᱟ ᱱᱤᱛ ᱱᱚᱜᱼᱚᱭ ᱟᱢ ᱱᱚᱰᱮ ᱢᱮᱱᱟᱢᱟ, ᱤᱧ ᱦᱚᱸ ᱱᱚᱰᱮ ᱢᱤᱱᱟᱹᱧᱟ, ᱮᱠᱷᱟᱱ ᱟᱞᱟᱝ ᱱᱚᱰᱮ ᱥᱚᱢᱟᱡᱽ ᱞᱟᱹᱜᱤᱫ ᱞᱟᱝ ᱵᱤᱪᱟᱹᱨ ᱫᱟᱲᱮᱭᱟᱜ ᱠᱟᱱᱟ᱾ ᱱᱚᱣᱟ ᱜᱮ ᱰᱤᱡᱤᱴᱟᱞ ᱨᱮᱭᱟᱜ, ᱴᱮᱠᱱᱳᱞᱚᱡᱤ ᱨᱮᱭᱟᱜ ᱢᱤᱫᱴᱮᱱ ᱢᱟᱨᱟᱝ ᱥᱤᱠᱷᱱᱟᱹᱛ ᱠᱟᱱᱟ ᱥᱮ ᱢᱟᱨᱟᱝ ᱢᱤᱫᱴᱮᱱ ᱞᱟᱦᱟᱱᱛᱤ ᱠᱟᱱᱟ᱾ ᱟᱫᱚ ᱱᱚᱣᱟ ᱞᱟᱦᱟᱱᱛᱤ ᱡᱩᱫᱤ ᱩᱱᱤ ᱵᱟᱭ ᱟᱯᱱᱟᱨᱟ, ᱮᱸᱰᱮᱠᱷᱟᱱ ᱩᱱᱤ ᱫᱚᱭ ᱪᱟᱵᱟᱜ ᱜᱮᱭᱟ᱾ ᱚᱱᱟᱛᱮ ᱤᱧ ᱫᱚᱧ ᱢᱮᱱᱟ, ᱡᱟᱦᱟᱸ ᱯᱟᱛᱟ ᱴᱟᱺᱰᱤ ᱠᱚᱨᱮ ᱜᱮ ᱪᱤᱨᱠᱩᱴ ᱠᱚ ᱦᱟᱹᱴᱤᱧᱮᱫ ᱠᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ, ᱱᱩᱠᱩ ᱫᱚ ᱥᱚᱢᱟᱡᱽ ᱞᱟᱹᱜᱤᱫ ᱞᱟᱹᱣᱲᱤᱭᱟ ᱠᱟᱱᱟ ᱠᱚ᱾ ᱚᱠᱚᱭᱟᱜ ᱥᱟᱦᱚᱥ ᱢᱮᱱᱟᱜᱼᱟ ᱟᱭᱟᱜ ᱚᱲᱟᱜ ᱫᱩᱣᱟᱹᱨ ᱵᱟᱹᱜᱤ ᱠᱟᱛᱮᱫ, ᱮᱨᱟ ᱩᱨᱩ ᱵᱟᱹᱜᱤ ᱠᱟᱛᱮᱫ ᱥᱚᱢᱟᱡᱽ ᱞᱟᱹᱜᱤᱫ ᱥᱤᱧ ᱧᱤᱫᱟᱹᱭ ᱠᱟᱹᱢᱤᱭᱟ? ᱪᱤᱞᱤᱭᱟᱜ ᱦᱚᱸ ᱵᱟᱹᱱᱩᱜᱼᱟ᱾ ᱟᱨ ᱡᱟᱦᱟᱸᱭᱟᱜ ᱩᱱᱠᱩ ᱱᱚᱣᱟ ᱠᱚ ᱠᱟᱹᱢᱤ ᱠᱟᱱᱟ, ᱚᱱᱠᱟ ᱦᱟᱯᱮ ᱩᱱᱠᱩᱣᱟᱜ ᱠᱟᱹᱴᱤᱡ ᱦᱟᱸᱜ ᱧᱮᱞ ᱧᱟᱢᱚᱜ ᱠᱟᱱᱮᱠᱥᱚᱱ ᱠᱟᱴᱟᱣ ᱟᱠᱟᱱ ᱛᱟᱭᱟ ᱥᱳᱦᱚᱱ ᱜᱚᱝᱠᱮ᱾ ᱟᱪᱪᱷᱟ ᱜᱚᱝᱠᱮ, ᱴᱟᱣᱟᱨ ᱛᱷᱚᱲᱟ ᱰᱤᱥᱴᱟᱵ ᱮᱫ ᱛᱟᱵᱮᱱᱟ ᱠᱤ? ᱱᱤᱛᱚᱜ ᱟᱸᱡᱚᱢᱚᱜ ᱠᱟᱱᱟ ᱥᱮ ᱵᱟᱝ? ᱦᱳᱭ, ᱱᱤᱛᱚᱜ ᱟᱹᱰᱤ ᱵᱮᱥ ᱟᱸᱡᱚᱢᱚᱜ ᱠᱟᱱᱟ᱾ ᱦᱚᱸ, ᱢᱟ ᱞᱟᱹᱭ ᱢᱩᱪᱟᱹᱫ ᱵᱮᱱ ᱢᱟ᱾ ᱦᱳᱭ, ᱟᱫᱚ ᱚᱱᱟᱜᱤᱧ ᱢᱩᱪᱟᱹᱫ ᱮᱫ ᱛᱟᱦᱮᱱᱟ ᱡᱮ ᱡᱟᱦᱟᱸ ᱯᱟᱛᱟ ᱴᱟᱺᱰᱤ ᱠᱚᱨᱮ ᱜᱮ ᱱᱩᱠᱩ ᱢᱤᱫ ᱵᱟᱨ ᱪᱤᱞᱤ ᱪᱚᱝ ᱥᱟᱹᱨᱤ ᱫᱷᱚᱨᱚᱢ ᱯᱷᱟᱭᱴᱟᱨ ᱥᱮ ᱪᱤᱞᱤ ᱯᱷᱟᱭᱴᱟᱨ ᱜᱨᱩᱯ ᱠᱚ ᱞᱟᱹᱭᱩᱜ ᱠᱟᱱᱟ, ᱩᱱᱠᱩ ᱫᱚ ᱤᱧ ᱢᱮᱛᱟ ᱠᱚᱣᱟ, ᱟᱯᱮ ᱯᱷᱟᱭᱴᱟᱨ ᱜᱨᱩᱯ ᱠᱟᱱ ᱠᱷᱟᱡ ᱯᱮ, ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱠᱚ ᱢᱮᱱᱟᱜᱼᱟ, ᱚᱱᱟ ᱞᱟᱹᱜᱤᱫ ᱯᱷᱟᱭᱴᱟᱨ ᱛᱮᱭᱟᱨᱚᱜ ᱯᱮ᱾ ᱫᱷᱚᱨᱚᱢ ᱡᱩᱲᱩ ᱵᱟᱵᱚᱱ ᱧᱟᱢᱮᱜᱼᱟ, ᱚᱱᱟ ᱞᱟᱹᱜᱤᱫ ᱯᱷᱟᱭᱴᱟᱨ ᱛᱮᱭᱟᱨᱚᱜ ᱯᱮ᱾ ᱢᱟᱨᱟᱝ ᱵᱩᱨᱩ ᱠᱚ ᱨᱮᱡ ᱟᱠᱟᱱᱟᱜ ᱵᱚᱱᱟ, ᱩᱱᱠᱩ ᱡᱚᱭᱱ ᱥᱟᱞᱟᱜ ᱥᱮᱱ ᱠᱟᱛᱮ ᱯᱷᱟᱭᱴᱟᱨᱚᱜ ᱯᱮ᱾ ᱛᱤᱱ ᱢᱟᱲᱟᱝ ᱚᱠᱟᱛ ᱟᱨ ᱫᱚᱢ ᱣᱟᱞᱟᱱ ᱠᱚ ᱠᱟᱱᱟ ᱯᱮ᱾ ᱟᱯᱮ ᱫᱚ ᱟᱯᱱᱟᱨ ᱛᱟᱞᱟ ᱨᱮᱜᱮ ᱯᱷᱟᱭᱴᱟᱨᱚᱜ ᱨᱮᱭᱟᱜ ᱥᱟᱦᱚᱥ ᱢᱮᱱᱟᱜ ᱛᱟᱯᱮᱭᱟ, ᱥᱚᱢᱟᱡᱽ ᱞᱟᱹᱜᱤᱫ ᱫᱚ ᱵᱟᱝ᱾ ᱟᱨ ᱢᱮᱱᱟᱜ ᱛᱟᱯᱮ ᱠᱷᱟᱡ, ᱱᱤᱛ ᱦᱚᱸ ᱥᱚᱢᱚᱭ ᱢᱮᱱᱟᱜᱼᱟ, ᱯᱷᱟᱭᱴᱟᱨ ᱵᱮᱱᱟᱜ ᱯᱮ ᱟᱨ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ ᱟᱯᱮ ᱠᱟᱹᱢᱤ ᱯᱮ᱾ ᱟᱞᱮ ᱢᱳᱥᱴ welcome ᱟᱨ ᱟᱯᱮ ᱦᱚᱸᱞᱮ ᱜᱚᱲᱚ ᱟᱯᱮᱭᱟ᱾ ᱤᱧ ᱱᱚᱣᱟ ᱠᱟᱛᱷᱟ ᱩᱱᱠᱩᱧ ᱢᱮᱛᱟ ᱠᱚ ᱠᱟᱱᱟ᱾ Network problem. ᱟᱪᱪᱷᱟ, ᱟᱹᱞᱤᱧᱟᱜ ᱱᱮᱴᱣᱟᱨᱠ ᱯᱨᱚᱵᱞᱮᱢᱚᱜ ᱠᱟᱱᱟ ᱥᱮ? ᱠᱟᱱᱮᱠᱥᱚᱱ᱾ ᱦᱳᱭ, ᱦᱳᱭ, ᱠᱟᱱᱮᱠᱥᱚᱱ ᱛᱷᱚᱲᱟ ᱰᱤᱥᱴᱟᱨᱵ ᱮᱜᱼᱟ᱾ ᱟᱨ ᱱᱟᱥᱮᱭᱟᱜ ᱦᱟᱯᱮ᱾ ᱟᱸᱡᱚᱢᱚᱜ ᱠᱟᱱᱟ ᱜᱚᱝᱠᱮ? ᱱᱮᱴᱣᱟᱨᱠ ᱛᱷᱚᱲᱟ ᱰᱤᱥᱴᱟᱨᱵ ᱟᱠᱟᱱᱟ᱾ ᱦᱳᱭ, ᱱᱤᱛᱚᱜ ᱟᱪᱪᱷᱟ ᱜᱚᱝᱠᱮ, ᱟᱸᱡᱚᱢᱮᱜᱼᱟ ᱵᱮᱱ? ᱦᱳᱭ, ᱦᱳᱭ, ᱟᱸᱡᱚᱢᱚᱜ ᱠᱟᱱᱟ᱾ ᱦᱳᱭ᱾ ᱟᱪᱪᱷᱟ, ᱦᱳᱭ, ᱢᱟ ᱪᱮᱫ ᱵᱮᱱ ᱞᱟᱹᱭᱮᱫ ᱛᱟᱦᱮᱸ ᱠᱟᱱᱟ, ᱢᱩᱪᱟᱹᱫ ᱵᱮᱱ᱾ ᱦᱳᱭ, ᱱᱚᱣᱟ ᱜᱮ ᱟᱹᱞᱤᱧ ᱢᱩᱪᱟᱹᱫ ᱨᱮᱞᱤᱧ ᱢᱮᱱ ᱠᱮᱜᱼᱟ ᱡᱮ ᱡᱟᱦᱟᱸ ᱜᱮ ᱡᱟᱦᱟᱸ ᱯᱟᱛᱟ ᱴᱟᱺᱰᱤ ᱨᱮ ᱱᱚᱝᱠᱟᱱᱟᱜ ᱠᱟᱹᱢᱤ ᱦᱩᱭ ᱟᱠᱟᱱᱟ, ᱱᱚᱣᱟ ᱫᱚ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱥᱴᱮᱴ ᱯᱨᱮᱥᱤᱰᱮᱱᱴ ᱴᱷᱮᱱ ᱠᱷᱚᱱ ᱤᱧ ᱱᱤᱱᱫᱟᱭᱮᱫ ᱠᱟᱱᱟ᱾ ᱟᱨ ᱱᱚᱝᱠᱟᱱᱟᱜ ᱠᱟᱹᱢᱤ ᱦᱚᱨᱟ ᱠᱷᱚᱱ ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱥᱟᱦᱟ ᱨᱮᱠᱚ ᱛᱟᱦᱮᱱ ᱢᱟ᱾ ᱟᱠᱚᱣᱟᱜ ᱦᱚᱸ ᱯᱨᱚᱪᱟᱨ ᱨᱮᱭᱟᱜ ᱚᱫᱷᱤᱠᱟᱨ ᱢᱮᱱᱟᱜᱼᱟ᱾ ᱥᱚᱢᱟᱡᱽ ᱞᱟᱹᱜᱤᱫ ᱢᱚᱡᱽ ᱥᱮ ᱪᱮᱫ ᱯᱨᱚᱪᱟᱨ ᱥᱟᱱᱟᱭᱮᱫ ᱠᱚᱣᱟ, ᱟᱠᱚ ᱠᱚ ᱯᱨᱚᱪᱟᱨ ᱢᱟ᱾ ᱤᱠᱷᱟᱹᱱ ᱱᱚᱣᱟ ᱱᱟᱯᱟᱭ ᱠᱟᱹᱢᱤ ᱦᱚᱨᱟ ᱡᱟᱦᱟᱸ ᱵᱟᱝ ᱵᱩᱡᱷᱟᱹᱣ ᱞᱮᱠᱟᱱ ᱦᱚᱲ, ᱵᱩᱞ ᱢᱟᱛᱟᱞ ᱦᱚᱲ ᱞᱮᱠᱟᱱ ᱡᱩᱫᱤ ᱥᱤᱠᱷᱱᱟᱹᱛ ᱦᱚᱲ ᱠᱚ ᱦᱩᱭᱩᱜᱼᱟ, ᱮᱸᱰᱮᱠᱷᱟᱱ ᱱᱚᱣᱟ ᱜᱚᱡᱚᱜ ᱠᱟᱱ ᱥᱚᱢᱟᱡᱽ ᱫᱚ ᱪᱤᱞᱤ ᱦᱚᱸ ᱵᱟᱭ ᱵᱟᱧᱪᱟᱣ ᱫᱟᱲᱮᱭᱟᱜᱼᱟ᱾ ᱩᱱᱠᱩᱣᱟᱜ ᱡᱩᱫᱤ ᱯᱷᱟᱭᱴᱟᱨ ᱠᱟᱱᱟ ᱠᱚ, ᱮᱸᱰᱮᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱵᱚ ᱧᱟᱢᱮᱫ ᱠᱟᱱᱟ, ᱱᱚᱣᱟ ᱞᱟᱹᱜᱤᱫ ᱯᱷᱟᱭᱴᱟᱨ ᱠᱚ ᱛᱮᱭᱟᱨᱚᱜ ᱢᱟ᱾ ᱟᱵᱚᱨᱮᱱ ᱢᱟᱨᱟᱝ ᱵᱩᱨᱩᱭ ᱨᱮᱡ ᱟᱠᱟᱱᱟ, ᱱᱩᱭ ᱵᱟᱧᱪᱟᱣᱮ ᱞᱟᱹᱜᱤᱫ ᱯᱷᱟᱭᱴᱟᱨ ᱠᱚ ᱛᱮᱭᱟᱨᱚᱜ ᱢᱟ᱾ ᱠᱩᱨᱢᱤ ᱢᱟᱦᱟᱛᱚ ᱠᱚ ᱮᱥᱴᱤᱜ ᱞᱟᱹᱜᱤᱫ ᱡᱮᱮᱢᱮᱢ ᱥᱚᱨᱠᱟᱨ, ᱴᱤᱮᱢᱥᱤ ᱥᱚᱨᱠᱟᱨ, ᱵᱤᱡᱮᱰᱤ ᱥᱚᱨᱠᱟᱨ ᱱᱩᱠᱩᱭ ᱵᱮᱱᱟᱣ ᱠᱚ ᱞᱟᱹᱜᱤᱫ ᱩᱱᱠᱩ ᱥᱟᱞᱟᱜ ᱯᱷᱟᱭᱴᱤᱝᱚᱜ ᱞᱟᱹᱜᱤᱫ ᱠᱚ ᱯᱷᱟᱭᱴᱟᱨᱚᱜ ᱢᱟ᱾ ᱤᱧ ᱱᱚᱣᱟ ᱱᱩᱠᱩᱧ ᱱᱮᱦᱚᱨ ᱟᱠᱚ ᱠᱟᱱᱟ᱾ ᱦᱳᱭ ᱜᱚᱝᱠᱮ, ᱟᱫᱚ ᱦᱟᱸᱜ ᱱᱩᱠᱩ ᱯᱷᱟᱭᱴᱟᱨ ᱜᱨᱩᱯ ᱡᱟᱦᱟᱸ ᱞᱮᱠᱟ ᱠᱚ ᱟᱠᱚᱣᱟᱜ ᱮᱡᱮᱱᱰᱟ ᱠᱚᱠᱚ ᱥᱟᱢᱟᱝᱟ, ᱢᱮᱱᱫᱚ ᱥᱟᱶᱛᱟ ᱵᱟᱧᱪᱟᱣ ᱨᱮᱱᱟᱜ ᱡᱟᱦᱟᱸ ᱠᱟᱹᱢᱤ, ᱡᱟᱦᱟᱸ ᱥᱟᱶᱛᱟ ᱱᱟᱥᱟᱜ ᱠᱟᱱᱟ ᱚᱱᱠᱟᱱᱟᱜ ᱡᱟᱭᱜᱟ ᱟᱠᱚ ᱴᱮᱠᱟᱣ ᱫᱟᱨᱟᱢ ᱨᱮᱱᱟᱜ ᱠᱚ ᱩᱭᱦᱟᱹᱨ ᱵᱷᱟᱵᱽᱱᱟᱭᱟ, ᱡᱟᱦᱟᱸ ᱞᱮᱠᱟ ᱟᱠᱚᱣᱟᱜ ᱩᱭᱦᱟᱹᱨ᱾ ᱱᱚᱰᱮ ᱟᱯᱮ ᱯᱮ ᱢᱮᱱᱮᱜᱼᱟ ᱡᱮ ᱵᱟᱝᱢᱟ ᱥᱚᱵ ᱥᱚᱢᱚᱭ ᱥᱚᱝᱵᱤᱫᱷᱟᱱ ᱠᱟᱛᱷᱟ ᱯᱮ ᱩᱭᱦᱟᱹᱨ ᱟᱵᱚᱱ ᱠᱟᱱᱟ᱾ ᱟᱫᱚ ᱱᱚᱰᱮ ᱟᱠᱚ ᱠᱚ ᱢᱮᱱᱮᱜᱼᱟ ᱡᱮ ᱥᱚᱝᱵᱤᱫᱷᱟᱱ ᱛᱮᱵᱚᱱ ᱪᱟᱞᱟᱣ ᱞᱮᱱᱠᱷᱟᱱ ᱟᱹᱰᱤᱜᱟᱱ ᱨᱮᱸᱜᱮᱡ ᱚᱨᱮᱡ ᱦᱚᱲ ᱢᱮᱱᱟᱜᱼᱟ, ᱡᱟᱦᱟᱸ ᱞᱮᱠᱟ ᱢᱚᱦᱟᱫᱮᱵ ᱢᱟᱱᱰᱤ ᱴᱨᱟᱠ ᱰᱨᱟᱭᱵᱷᱟᱨ ᱱᱩᱭ ᱦᱚᱸᱭ ᱢᱮᱱ ᱟᱠᱟᱜᱼᱟ ᱡᱮ ᱥᱚᱝᱵᱤᱫᱷᱟᱱ ᱛᱮᱫᱚ ᱟᱵᱚ ᱵᱟᱵᱚᱱ ᱞᱟᱹᱲᱦᱟᱹᱭ ᱫᱟᱲᱮᱭᱟᱜᱼᱟ᱾ ᱟᱨ ᱫᱚᱥᱨᱟ ᱠᱟᱛᱷᱟ, ᱟᱵᱚᱣᱟᱜ ᱢᱟ ᱥᱟᱶᱛᱟ ᱟᱹᱨᱤ ᱞᱮᱠᱟᱛᱮ ᱵᱤᱪᱟᱹᱨ ᱢᱮᱱᱟᱜ ᱛᱟᱵᱚᱱᱟ, ᱡᱟᱦᱟᱸ ᱫᱚ ᱟᱹᱛᱩ ᱵᱤᱪᱟᱹᱨ, ᱢᱮᱱᱫᱚ 16 ᱟᱱᱟ ᱵᱤᱪᱟᱹᱨ, ᱯᱩᱲᱥᱤ ᱵᱤᱪᱟᱹᱨ, ᱢᱚᱦᱚᱞ ᱵᱤᱪᱟᱹᱨ, ᱞᱚ ᱢᱚᱦᱚᱞ, ᱞᱚ ᱵᱤᱨ, ᱱᱚᱣᱟ ᱠᱚ ᱵᱟᱹᱜᱤ ᱠᱟᱛᱮ ᱪᱮᱫᱟᱜ ᱥᱚᱝᱵᱤᱫᱷᱟᱱ ᱥᱮᱱ ᱯᱮ ᱞᱟᱦᱟᱜ ᱠᱟᱱ ᱛᱟᱵᱚᱱᱟ ᱥᱮᱸᱜᱮᱞ ᱚᱵᱷᱤᱡᱟᱱ? ᱟᱫᱚ ᱢᱟᱲᱟᱝ ᱨᱮ ᱤᱧ ᱩᱱᱤᱧ ᱠᱩᱞᱤᱭᱮᱭᱟ, ᱱᱤᱛᱚᱜᱟᱜ ᱚᱠᱛᱮ ᱨᱮ ᱛᱤᱱᱟᱹᱜ ᱯᱟᱹᱨᱥᱤ ᱵᱤᱪᱟᱹᱨ, 16 ᱟᱱᱟ ᱟᱨ ᱡᱟᱦᱟᱸ ᱫᱚ ᱥᱤᱧ ᱵᱤᱨ, ᱢᱟᱱ ᱵᱤᱨ, ᱞᱚ ᱵᱤᱨ ᱵᱤᱪᱟᱹᱨ ᱦᱩᱭᱩᱜ ᱠᱟᱱᱟ, ᱟᱡ ᱮ ᱯᱨᱚᱢᱟᱱ ᱫᱟᱲᱮᱭᱟᱜᱼᱟ? ᱢᱤᱫᱴᱮᱱ ᱦᱚᱸ ᱱᱚᱣᱟ ᱵᱮᱵᱚᱥᱛᱷᱟ ᱫᱚ ᱵᱟᱹᱱᱩᱜᱼᱟ᱾ ᱩᱱ ᱨᱮᱭᱟᱜ ᱵᱮᱵᱚᱥᱛᱷᱟ ᱛᱟᱦᱮᱸ ᱠᱟᱱᱟ, ᱛᱤᱱ ᱨᱮᱫᱚ ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ ᱵᱟᱭ ᱵᱮᱱᱟᱣ ᱟᱠᱟᱱ ᱛᱟᱦᱮᱱᱟ᱾ ᱟᱫᱚ ᱢᱟᱦᱟᱫᱮᱵ ᱢᱟᱨᱰᱤ ᱥᱮ ᱡᱟᱦᱟᱸᱭ ᱜᱮ ᱦᱩᱭᱩᱜ, ᱡᱩᱫᱤ ᱱᱚᱣᱟᱭ ᱪᱮᱞᱮᱧᱡᱽ ᱫᱟᱲᱮᱭᱟᱜ ᱠᱟᱱᱟ, ᱟᱡ ᱫᱚ ᱥᱚᱝᱵᱤᱫᱷᱟᱱ ᱵᱟᱭ ᱵᱟᱛᱟᱣᱟ, ᱮᱸᱰᱮᱠᱷᱟᱱ ᱵᱷᱳᱴᱟᱨ ᱟᱭᱰᱤ ᱠᱟᱨᱰ ᱪᱮᱫᱟᱜ ᱮ ᱦᱟᱛᱟᱣ ᱟᱠᱟᱫᱼᱟ? ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱜᱮᱭ ᱠᱞᱤᱭᱟᱨ ᱮᱜᱼᱟ, ᱟᱵᱚᱣᱟᱜ ᱨᱟᱭᱨᱤᱛ ᱨᱮ ᱟᱹᱰᱤ ᱜᱟᱱ ᱢᱚᱡᱟᱜ ᱢᱮᱱᱟᱜᱼᱟ, ᱞᱮᱠᱤᱱ ᱚᱱᱟ ᱥᱟᱞᱟᱜ ᱟᱹᱰᱤ ᱜᱟᱱ ᱵᱟᱹᱲᱤᱡᱟᱜ ᱢᱮᱱᱟᱜᱼᱟ, ᱡᱟᱦᱟᱸ ᱵᱟᱹᱲᱤᱡᱟᱜ ᱠᱚᱫᱚ ᱟᱵᱚ ᱥᱟᱦᱟᱭ ᱛᱮ ᱦᱩᱭᱩᱜᱼᱟ᱾ ᱥᱚᱝᱵᱤᱫᱷᱟᱱ ᱥᱟᱞᱟᱜ ᱡᱩᱨᱤ ᱠᱟᱛᱮ ᱥᱮᱱᱚᱜ ᱪᱮᱫ ᱦᱩᱭᱩᱜ ᱛᱟᱵᱚᱱᱟ, ᱛᱚᱵᱮ ᱜᱮ ᱟᱵᱚ ᱦᱚᱸ ᱮᱴᱟᱜ ᱡᱟᱹᱛᱤ ᱜᱟᱛᱟᱠ ᱨᱮᱱ ᱦᱚᱲ ᱞᱮᱠᱟ ᱵᱟᱹᱭ ᱵᱟᱹᱭ ᱛᱮᱵᱚᱱ ᱞᱟᱦᱟᱱᱛᱤ ᱤᱫᱤᱜᱼᱟ᱾ ᱤᱠᱷᱟᱹᱱ ᱱᱩᱠᱩ ᱫᱚ ᱱᱚᱣᱟ ᱮᱴᱟᱜ ᱮᱴᱟᱜ ᱞᱟᱹᱭ ᱠᱟᱛᱮ ᱦᱚᱲ ᱦᱟᱱᱟ ᱴᱟᱠᱟ ᱯᱩᱭᱥᱟᱹ ᱨᱮᱭᱟᱜ ᱪᱮᱫ ᱠᱳᱨᱴ ᱠᱟᱪᱟᱦᱟᱹᱨᱤ ᱮᱢᱟᱱ, ᱟᱨᱮ ᱵᱷᱟᱭ, ᱠᱳᱨᱴ ᱠᱟᱪᱟᱦᱟᱹᱨᱤ ᱢᱟ ᱱᱤᱛ ᱦᱚᱸᱠᱚ ᱪᱟᱞᱟᱜ ᱠᱟᱱ ᱜᱮ ᱦᱚᱲ ᱫᱤᱥᱚᱢ ᱫᱩᱱᱤᱭᱟᱹ ᱨᱮ ᱜᱚᱴᱟ ᱴᱟᱺᱰᱤ᱾ ᱡᱩᱫᱤ ᱢᱟᱨᱰᱟᱨ ᱦᱩᱭᱩᱜ ᱠᱟᱱᱟ, ᱡᱩᱫᱤ ᱢᱟᱨᱯᱤᱴ ᱦᱩᱭᱩᱜ ᱠᱟᱱᱟ, ᱮᱸᱰᱮᱠᱷᱟᱱ ᱪᱮᱠᱟ ᱵᱟᱠᱚ ᱠᱮᱥᱮᱫ ᱛᱮ? ᱩᱱ ᱡᱚᱠᱷᱟᱡ ᱫᱚ ᱢᱟᱦᱟᱫᱮᱵ ᱢᱟᱨᱰᱤ ᱩᱱᱠᱩ ᱥᱮᱱ ᱠᱟᱛᱮ ᱯᱩᱭᱥᱟᱹ ᱴᱟᱠᱟᱭ ᱮᱢᱟ ᱠᱚ ᱠᱟᱱᱟ? ᱵᱟᱝ ᱜᱮᱛᱚ᱾ ᱮᱸᱰᱮᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱚ ᱱᱚᱜᱼᱚᱭ ᱡᱮ ᱟᱵᱚᱣᱟᱜ ᱥᱟᱥᱚᱱ ᱵᱮᱵᱚᱥᱛᱟ ᱫᱚ ᱱᱤᱛᱟᱜ ᱚᱠᱛᱮ ᱨᱮ ᱢᱤᱫ ᱦᱤᱥᱟᱹᱵ ᱛᱮ ᱥᱚᱥᱚᱱ ᱵᱮᱵᱚᱥᱛᱟ ᱵᱮᱱᱟᱣ ᱟᱠᱟᱱᱟ᱾ ᱪᱮᱫ ᱞᱮᱠᱟ? ᱢᱤᱫᱴᱮᱱ ᱰᱮᱫ ᱰᱮᱫ ᱮ ᱵᱟᱹᱲᱤᱡ ᱠᱮᱫᱟ, ᱞᱟᱠᱷ ᱴᱟᱠᱟᱢ ᱰᱟᱸᱰᱚᱢᱮᱭᱟ, ᱢᱟᱱᱮ ᱟᱢᱨᱮᱱ ᱦᱚᱲ ᱜᱮᱢ ᱥᱚᱥᱚᱱ ᱫᱮᱭᱟ᱾ ᱩᱱᱤ ᱞᱟᱠᱷ ᱴᱟᱠᱟᱢ ᱠᱚᱭᱮ ᱠᱷᱟᱡ ᱪᱮᱫ ᱮ ᱪᱮᱠᱟᱭᱟ? ᱟᱡ ᱨᱮᱱ ᱜᱟᱹᱭ ᱰᱟᱝᱨᱟ ᱡᱟᱜᱟ ᱡᱩᱢᱤ ᱦᱚᱭᱛᱳ ᱟᱹᱠᱷᱨᱤᱧ ᱠᱟᱛᱮᱫ ᱟᱢ ᱚᱱᱟ ᱴᱟᱠᱟᱭ ᱮᱢᱟᱢᱟ᱾ ᱮᱸᱰᱮᱠᱷᱟᱱ ᱫᱚ ᱪᱮᱠᱟ? ᱟᱢᱟᱜ ᱥᱚᱢᱟᱡᱽ ᱨᱮᱱ ᱟᱢ ᱜᱮ ᱦᱚᱲ ᱩᱱᱤᱢ ᱨᱮᱸᱜᱮᱡ ᱫᱤ ᱠᱟᱱᱟ, ᱚᱱᱟ ᱨᱮᱱ ᱫᱩᱥᱤᱫᱟᱨ ᱫᱚ ᱪᱮᱠᱟ ᱟᱢᱮᱢ ᱵᱟᱝ ᱠᱟᱱᱛᱮ? ᱱᱚᱣᱟ ᱥᱟᱥᱚᱱ ᱵᱮᱵᱚᱥᱛᱷᱟ ᱫᱚ ᱵᱮᱥ ᱜᱮᱭᱟ, ᱤᱠᱷᱟᱹᱱ ᱱᱚᱣᱟ ᱨᱮ ᱠᱤᱪᱷᱩᱢᱟᱱ ᱦᱚᱲ ᱥᱚᱥᱚᱱ ᱠᱚᱠᱚ ᱵᱚᱞᱚ ᱟᱠᱟᱱᱟ, ᱡᱟᱦᱟᱸᱭ ᱫᱚ ᱩᱱᱠᱩ ᱥᱚᱥᱚᱱ ᱠᱚ ᱠᱷᱚᱡ ᱥᱟᱺᱜᱤᱧ ᱨᱮ ᱛᱟᱦᱮᱱ ᱦᱩᱭᱩᱜᱼᱟ᱾ ᱚᱱᱟ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱᱮᱜᱼᱟ ᱡᱮ ᱱᱚᱣᱟ ᱥᱚᱢᱟᱡᱽ ᱵᱮᱵᱚᱥᱛᱷᱟ ᱥᱮ ᱥᱟᱥᱚᱱ ᱵᱮᱵᱚᱥᱛᱷᱟ ᱨᱮ ᱵᱟᱹᱲᱤᱡᱟᱜ ᱵᱚᱞᱚ ᱟᱠᱟᱱᱟ, ᱚᱱᱟ ᱵᱚᱱ ᱥᱟᱦᱟᱭᱟ, ᱢᱚᱡᱟᱜ ᱟᱯᱱᱟᱨ ᱠᱟᱛᱮ ᱠᱟᱹᱱᱩᱱ ᱟᱨ ᱥᱚᱝᱵᱤᱫᱷᱟᱱ ᱥᱟᱞᱟᱜ ᱡᱩᱨᱤ ᱪᱟᱞᱟᱜ ᱞᱮᱠᱟ ᱟᱵᱚᱣᱟᱜ ᱥᱟᱥᱚᱱ ᱵᱮᱵᱚᱥᱛᱷᱟ ᱦᱚᱸᱵᱚᱱ ᱵᱮᱱᱟᱣ ᱠᱮᱴᱮᱡᱟ᱾ ᱱᱚᱣᱟ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱠᱟᱹᱢᱤ ᱠᱟᱱᱟ᱾ ᱟᱪᱪᱷᱟ, ᱡᱟᱭᱦᱳᱠ, ᱥᱟᱨᱦᱟᱣ ᱜᱮ᱾ ᱟᱫᱚ ᱜᱚᱝᱠᱮ, ᱦᱟᱸᱜ ᱱᱚᱛᱮ ᱠᱟᱛᱷᱟ ᱞᱤᱧ ᱦᱤᱡᱩᱜ ᱠᱟᱱᱟ, ᱡᱟᱦᱟᱸ ᱦᱟᱺᱰᱤ ᱵᱚᱫᱚᱞ ᱠᱟᱛᱷᱟ ᱵᱮᱱ ᱞᱟᱹᱭᱮᱜᱼᱟ, ᱦᱟᱺᱰᱤ ᱵᱚᱫᱚᱞ ᱛᱮ ᱵᱮᱨᱮᱞ ᱫᱟᱜ᱾ ᱢᱮᱱᱠᱷᱟᱱ ᱜᱩᱨᱩ ᱜᱚᱢᱠᱮ ᱦᱚᱸ ᱦᱟᱺᱰᱤ ᱫᱚ ᱦᱟᱸᱜ ᱠᱟᱹᱴᱤᱡ ᱮ ᱥᱟᱦᱟᱣ ᱟᱠᱟᱫ ᱜᱮᱭᱟ, ᱡᱮ ᱢᱮᱱ ᱟᱠᱟᱫ ᱜᱮᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮᱵᱚᱱ ᱧᱩᱭᱟ, ᱟᱹᱛᱷᱟᱹᱣᱲᱤ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱢᱮᱱᱠᱷᱟᱱ ᱟᱯᱮ ᱫᱚ ᱮᱠᱟᱞ ᱛᱮ ᱨᱮᱦᱮᱫ ᱜᱮᱯᱮ ᱪᱟᱵᱟ ᱩᱛᱟᱹᱨ ᱜᱚᱫ ᱠᱟᱜ ᱠᱟᱱᱟ᱾ ᱢᱮᱱᱠᱷᱟᱱ ᱦᱟᱺᱰᱤ ᱨᱮᱱᱟᱜ ᱡᱟᱦᱟᱸ ᱱᱟᱜᱟᱢ ᱠᱟᱱᱟ, ᱟᱵᱚᱣᱟᱜ ᱥᱮᱨᱣᱟ ᱨᱮ ᱢᱤᱫᱴᱮᱡ ᱩᱯᱨᱩᱢ ᱥᱟᱱᱛᱟᱲ ᱠᱚᱣᱟᱜ ᱡᱟᱦᱟᱸ, ᱱᱚᱣᱟ ᱥᱮᱨᱣᱟ ᱨᱮᱱᱟᱜ ᱡᱟᱦᱟᱸ ᱱᱟᱜᱟᱢ, ᱱᱚᱣᱟ ᱯᱮ ᱢᱟᱞᱚᱴ ᱞᱟᱹᱜᱤᱫᱚᱜ ᱠᱟᱱᱟ, ᱱᱚᱣᱟ ᱠᱤ ᱡᱚᱛᱷᱟᱛᱚᱜ ᱠᱟᱱᱟ? ᱡᱩᱫᱤ ᱱᱚᱣᱟ ᱦᱟᱺᱰᱤ ᱥᱟᱦᱟ ᱠᱟᱛᱮ, ᱱᱚᱣᱟ ᱢᱟ ᱧᱩ ᱢᱟ ᱦᱟᱸᱜ ᱵᱟᱲᱟᱭ ᱜᱮᱭᱟᱵᱚᱱ, ᱡᱟᱦᱟᱸ ᱟᱯᱮ ᱵᱮᱨᱮᱞ ᱫᱟᱜ ᱯᱮ ᱪᱚᱰᱚᱨᱮᱜᱼᱟ, ᱫᱚᱨᱭᱟ ᱫᱟᱜ ᱨᱮ ᱡᱩᱫᱤ ᱟᱢᱤᱧ ᱩᱱᱩᱢ ᱢᱮᱭᱟ, ᱚᱱᱟ ᱫᱟᱜ ᱦᱚᱸ ᱟᱢ ᱫᱚ ᱠᱤᱱᱛᱩ ᱩᱱ ᱥᱚᱢᱚᱭ ᱜᱩᱡᱩᱜ ᱰᱟᱦᱟᱨ ᱥᱮᱱᱮ ᱤᱫᱤ ᱢᱮᱭᱟ᱾ ᱦᱟᱺᱰᱤ ᱦᱚᱸ ᱪᱚᱰᱚᱨ ᱥᱩᱢᱩᱝ ᱛᱮᱠᱤ ᱜᱚᱜᱚᱡᱼᱟ? ᱟᱫᱚ ᱱᱚᱣᱟ ᱨᱮ ᱤᱧ ᱢᱮᱢᱮᱱ ᱥᱟᱱᱟᱧ ᱠᱟᱱᱟ ᱡᱮ ᱦᱟᱺᱰᱤ ᱪᱚᱰᱚᱨ ᱛᱟᱦᱮᱸ ᱠᱟᱛᱮ ᱥᱩᱫᱷᱩ ᱡᱩᱫᱤ ᱟᱵᱚ ᱦᱟᱴ ᱯᱟᱛᱟ ᱨᱮ ᱦᱟᱺᱰᱤ ᱵᱚᱱ ᱵᱚᱱᱫᱚ ᱠᱮᱭᱟ, ᱱᱚᱣᱟ ᱚᱠᱟ ᱞᱮᱠᱟ ᱵᱮᱥᱚᱜᱼᱟ? ᱪᱮᱫᱟᱜ ᱟᱯᱮ ᱦᱟᱺᱰᱤ ᱨᱮᱱᱟᱜ ᱱᱟᱜᱟᱢ ᱜᱮ ᱵᱚᱫᱚᱞ ᱥᱟᱱᱟᱭᱮᱫ ᱯᱮᱭᱟ, ᱵᱮᱨᱮᱞ ᱫᱟᱜ ᱨᱮ ᱟᱹᱜᱩ ᱥᱟᱱᱟᱭᱮᱫ ᱯᱮᱭᱟ? ᱫᱮᱠᱷᱚ, ᱱᱚᱰᱮ ᱢᱤᱫᱴᱮᱱ ᱟᱵᱚᱣᱟᱜ ᱡᱟᱦᱟᱸ ᱢᱮᱛᱷᱳᱞᱚᱡᱤ ᱢᱮᱱᱟᱜᱼᱟ, ᱟᱵᱚᱨᱮᱱ ᱦᱚᱲ ᱜᱮᱠᱚ ᱚᱞ ᱟᱠᱟᱫᱼᱟ ᱥᱟᱱᱛᱟᱲ ᱱᱟᱜᱟᱢ ᱠᱚᱨᱮ, ᱡᱮ ᱦᱟᱺᱰᱤ ᱨᱮᱭᱟᱜ ᱮᱛᱚᱦᱚᱵ ᱫᱚ ᱪᱮᱫ ᱞᱟᱹᱜᱤᱫ ᱠᱟᱱᱟ? ᱢᱟᱱᱣᱟ ᱥᱟᱸᱜᱮᱜ ᱞᱟᱹᱜᱤᱫ᱾ ᱢᱟᱱᱮ ᱫᱚ ᱯᱤᱞᱪᱩ ᱦᱟᱲᱟᱢ ᱯᱤᱞᱪᱩ ᱵᱩᱰᱷᱤ ᱴᱷᱮᱡ ᱠᱷᱚᱱ ᱱᱚᱣᱟ ᱠᱟᱛᱷᱟ ᱫᱚ ᱦᱮᱡ ᱮᱱᱟ᱾ ᱟᱫᱚ ᱢᱟᱨᱟᱝ ᱵᱩᱨᱩ ᱞᱤᱴᱟᱹ ᱜᱚᱸᱥᱟᱭ ᱱᱚᱣᱟ ᱨᱮᱫᱚ ᱪᱮᱫ ᱩᱱᱠᱤᱱᱮ ᱢᱮᱛᱟᱜ ᱠᱤᱱ ᱛᱟᱦᱮᱱᱟ, ᱪᱮᱫᱟᱜ ᱮ ᱧᱩ ᱦᱚᱪᱚ ᱞᱮᱫ ᱠᱤᱱᱟ, ᱡᱟᱦᱟᱸ ᱯᱚᱴᱚᱢ ᱦᱟᱺᱰᱤ ᱵᱮᱱᱟᱣ ᱞᱮᱫᱼᱟ, ᱪᱮᱫ ᱠᱟᱨᱚᱱ ᱛᱮ? ᱡᱟᱛᱮ ᱩᱱᱠᱤᱱ ᱟᱹᱠᱤᱱᱟᱜ ᱵᱚᱭᱦᱟ ᱥᱟᱹᱜᱟᱹᱭ ᱫᱚᱠᱤᱱ ᱦᱤᱲᱤᱧ ᱢᱟ᱾ ᱩᱱᱤ ᱫᱚᱭ ᱵᱟᱰᱟᱭ ᱠᱟᱱ ᱛᱟᱦᱮᱱ ᱜᱮᱭᱟ ᱡᱮ ᱱᱚᱣᱟ ᱦᱟᱺᱰᱤ ᱤᱧ ᱡᱩᱫᱤ ᱱᱩᱠᱤᱱᱤᱧ ᱧᱩ ᱦᱚᱪᱚ ᱠᱤᱱᱟ, ᱮᱸᱰᱮᱠᱷᱟᱱ ᱱᱩᱠᱤᱱᱟᱜ ᱡᱟᱦᱟᱸ ᱧᱩᱧᱩ ᱥᱟᱱᱟ ᱫᱚ ᱥᱟᱨᱥᱟᱜᱼᱟ, ᱟᱨ ᱚᱱᱠᱟᱛᱮ ᱥᱤᱢᱟᱹ ᱦᱚᱸ ᱵᱟᱹᱠᱤᱱ ᱫᱚᱦᱚᱭᱟ᱾ ᱟᱨ ᱱᱚᱣᱟ ᱫᱷᱟᱹᱨᱛᱤ ᱨᱮ ᱱᱟᱦᱟᱜ ᱱᱩᱠᱤᱱ ᱠᱷᱚᱡ ᱜᱮ ᱢᱟᱱᱣᱟ ᱟᱨᱦᱚᱸ ᱠᱚ ᱥᱟᱸᱜᱮ ᱪᱟᱞᱟᱜᱼᱟ᱾ ᱡᱟᱦᱟᱸ ᱞᱮᱠᱟ ᱛᱮᱫᱚ ᱵᱚᱭᱦᱟ ᱵᱚᱭᱦᱟ ᱠᱤᱱ ᱵᱟᱯᱞᱟᱭᱮᱱᱟ, ᱤᱱᱟᱹ ᱛᱟᱭᱱᱚᱢ ᱮᱭᱟᱭ ᱠᱩᱲᱤ ᱮᱭᱟᱭ ᱠᱚᱲᱟ ᱠᱚ ᱦᱩᱭᱮᱱᱟ᱾ ᱟᱨ ᱚᱱᱠᱟᱛᱮ ᱟᱵᱚ ᱥᱟᱱᱛᱟᱲ ᱱᱟᱜᱟᱢ ᱨᱮ ᱟᱵᱚᱣᱟᱜ ᱥᱚᱢᱟᱡᱽ ᱥᱮ ᱥᱟᱱᱛᱟᱲ ᱠᱚ ᱵᱟᱹᱭ ᱵᱟᱹᱭ ᱛᱮᱵᱚᱱ ᱥᱟᱸᱜᱮ ᱦᱮᱡ ᱮᱱᱟ᱾ ᱱᱚᱣᱟ ᱜᱮ ᱟᱵᱚᱣᱟᱜ ᱥᱟᱱᱛᱟᱲ ᱱᱟᱜᱟᱢᱮ ᱞᱟᱹᱭᱮᱜᱼᱟ᱾ ᱮᱸᱰᱮᱠᱷᱟᱱ ᱦᱟᱺᱰᱤ ᱨᱮᱭᱟᱜ ᱮᱛᱚᱦᱚᱵ ᱫᱚ ᱩᱱᱤ ᱚᱸᱰᱮ ᱫᱚ ᱵᱟᱭ ᱪᱚᱭ ᱢᱮᱛᱟᱜ ᱠᱤᱱ ᱛᱟᱦᱮᱱᱟ ᱡᱮ ᱟᱯᱮ ᱫᱚ ᱱᱚᱣᱟ ᱜᱮ ᱟᱯᱮᱭᱟᱜ ᱩᱯᱨᱩᱢ ᱠᱟᱱᱟ ᱟᱨ ᱱᱚᱣᱟ ᱜᱮ ᱡᱟᱭᱡᱩᱜᱽ ᱪᱚᱰᱚᱨ, ᱟᱨ ᱪᱚᱰᱚᱨ ᱛᱮᱜᱮ, ᱪᱚᱰᱚᱨ ᱦᱚᱸ ᱵᱟᱭ ᱢᱮᱛᱟᱜ ᱠᱤᱱ ᱛᱟᱦᱮᱱᱟ ᱫᱩᱞ ᱠᱟᱜ ᱯᱮ ᱤᱧ ᱧᱩᱛᱩᱢ ᱛᱮ ᱟᱨ ᱟᱵᱮᱱᱟᱜ ᱧᱩᱛᱩᱢ ᱛᱮ ᱱᱚᱣᱟ ᱠᱚᱨᱮ ᱫᱩᱞ ᱠᱟᱜ ᱢᱟ᱾ ᱱᱚᱣᱟ ᱠᱟᱛᱷᱟ ᱩᱱᱤ ᱫᱚᱭ ᱢᱮᱱ ᱞᱮᱜᱼᱟ᱾ ᱤᱠᱷᱟᱹᱱ ᱱᱚᱣᱟ ᱜᱮ ᱥᱟᱶᱛᱟ ᱨᱮᱭᱟᱜ ᱵᱮᱵᱚᱥᱛᱟ ᱠᱟᱱᱟ, ᱱᱚᱣᱟ ᱢᱤᱫᱴᱮᱱ ᱩᱯᱨᱩᱢ ᱠᱟᱱᱟ, ᱟᱯᱮᱭᱟᱜ ᱩᱯᱨᱩᱢ ᱠᱟᱱᱟ, ᱱᱚᱣᱟ ᱢᱟᱛᱚ ᱵᱟᱭ ᱢᱮᱱ ᱞᱮᱜᱼᱟ᱾ ᱟᱨ ᱡᱩᱫᱤ ᱦᱚᱸ ᱦᱟᱺᱰᱤ ᱱᱤᱛᱚᱜᱟᱜ ᱚᱠᱛᱮ ᱨᱮ ᱩᱱᱟᱹᱜ ᱢᱟᱨᱟᱝ ᱢᱚᱡᱟᱜ ᱡᱤᱱᱤᱥ ᱠᱟᱱᱟ, ᱮᱸᱰᱮᱠᱷᱟᱱ ᱟᱵᱚ ᱦᱚᱸᱵᱚᱱ ᱢᱟᱱᱣᱟ ᱠᱟᱱᱟ ᱥᱟᱱᱛᱟᱲ, ᱮᱴᱟᱜ ᱡᱟᱹᱛᱤ ᱠᱚᱦᱚᱸ ᱠᱚ ᱢᱟᱱᱣᱟ ᱠᱟᱱᱟ, ᱮᱴᱟᱜ ᱡᱟᱹᱛᱤ, ᱩᱱᱠᱩ ᱦᱚᱸ ᱫᱷᱚᱨᱚᱢ ᱢᱮᱱᱟᱜ ᱛᱟᱠᱚᱣᱟ, ᱟᱠᱚᱣᱟᱜ ᱫᱷᱚᱨᱚᱢ ᱨᱮᱭᱟᱜ ᱨᱟᱭᱨᱤᱛ ᱢᱮᱱᱟᱜ ᱛᱟᱠᱚᱣᱟ᱾ ᱡᱩᱫᱤ ᱢᱚᱡᱽ ᱡᱤᱱᱤᱥ ᱦᱩᱱᱟᱹᱝ ᱛᱟᱦᱮᱸ ᱠᱚᱜᱼᱟ ᱦᱟᱺᱰᱤ, ᱮᱸᱰᱮᱠᱷᱟᱱ ᱡᱟᱦᱟᱸ ᱞᱮᱠᱟ ᱵᱚᱨᱛᱚᱢᱟᱱ ᱡᱩᱜᱽ ᱨᱮ ᱢᱳᱵᱟᱭᱤᱞ ᱥᱟᱱᱟᱢ ᱦᱚᱲ ᱠᱚ ᱞᱟᱹᱠᱛᱤᱜ ᱠᱟᱱᱟ, ᱚᱞᱚᱜ ᱯᱟᱲᱦᱟᱜ ᱥᱟᱱᱟᱢ ᱦᱚᱲᱟᱜ ᱵᱚᱦᱚᱜ ᱨᱮ ᱢᱮᱱᱟᱜᱼᱟ ᱡᱮ ᱚᱞ ᱯᱟᱲᱦᱟᱜ ᱛᱮᱜᱮ ᱦᱩᱭᱩᱜᱼᱟ, ᱚᱱᱠᱟ ᱜᱮ ᱪᱮᱠᱟ ᱤᱥᱟᱹᱭ ᱦᱚᱲ ᱜᱤᱨᱡᱟᱹ ᱨᱮ ᱦᱟᱺᱰᱤ ᱠᱚ ᱵᱚᱸᱜᱟᱭᱮᱜᱼᱟ? ᱵᱟᱠᱚ ᱵᱚᱸᱜᱟᱭᱮᱜᱼᱟ ᱛᱚ᱾ ᱦᱤᱱᱫᱩ ᱠᱚ ᱢᱚᱱᱫᱤᱨ ᱨᱮ ᱦᱟᱺᱰᱤ ᱠᱚ ᱵᱚᱸᱜᱟᱭᱮᱜᱼᱟ? ᱵᱟᱠᱚ ᱵᱚᱸᱜᱟᱭᱮᱜᱼᱟ ᱛᱚ᱾ ᱟᱨ ᱤᱥᱞᱟᱢ ᱠᱚ ᱢᱚᱥᱡᱤᱫ ᱨᱮ ᱦᱟᱺᱰᱤ ᱠᱚ ᱵᱚᱸᱜᱟᱭᱮᱜᱼᱟ? ᱵᱟᱠᱚ ᱵᱚᱸᱜᱟᱭᱮᱜᱼᱟ᱾ ᱪᱮᱫᱟᱜ? ᱛᱟᱨ ᱢᱟᱱᱮ ᱩᱱᱠᱩ ᱠᱚ ᱵᱟᱰᱟᱭᱟ ᱱᱚᱣᱟ ᱵᱚᱸᱜᱟ ᱵᱩᱨᱩ ᱫᱚ ᱥᱚᱢᱟᱡᱽ ᱨᱮᱭᱟᱜ ᱨᱮᱦᱮᱫ ᱠᱟᱱᱟ᱾ ᱟᱨ ᱱᱚᱣᱟ ᱨᱮᱦᱮᱫ ᱨᱮᱜᱮ ᱡᱩᱫᱤ ᱟᱵᱚ ᱱᱚᱣᱟ ᱵᱟᱹᱲᱤᱡᱟᱜ ᱡᱤᱱᱤᱥ ᱵᱚ ᱵᱟᱹᱭᱴᱷᱟᱹᱣᱟ, ᱮᱸᱰᱮᱠᱷᱟᱱ ᱱᱚᱣᱟ ᱫᱚ ᱦᱤᱡᱩᱜ ᱠᱟᱱ ᱫᱤᱱ ᱨᱮ ᱥᱚᱢᱟᱡᱽ ᱵᱮᱵᱚᱥᱛᱷᱟ ᱨᱮ ᱵᱚᱫᱚᱞᱚᱜᱼᱟ, ᱢᱤᱫᱴᱮᱱ ᱩᱯᱨᱩᱢ ᱞᱮᱠᱟ ᱦᱚᱲ ᱠᱚ ᱢᱚᱱᱮᱭᱟ᱾ ᱟᱵᱚᱨᱮᱱ ᱥᱟᱸᱜᱮ ᱦᱚᱲ ᱫᱚ ᱵᱩᱞ ᱢᱟᱛᱟᱞ ᱱᱚᱣᱟ ᱨᱮᱜᱮ ᱢᱩᱨᱩᱠ ᱠᱚ ᱛᱟᱦᱮᱱᱟ, ᱚᱞᱚᱜ ᱯᱟᱲᱦᱟᱜ ᱥᱮ ᱦᱚᱠ ᱟᱹᱭᱫᱟᱹᱨ ᱠᱚ ᱦᱤᱲᱤᱧᱟ᱾ ᱟᱨ ᱚᱱᱟ ᱠᱟᱨᱚᱱ ᱛᱮ ᱩᱱᱠᱩ ᱫᱚᱠᱚ ᱥᱟᱦᱟᱣ ᱟᱠᱟᱜᱼᱟ᱾ ᱢᱚᱡᱽ ᱛᱟᱦᱮᱱ ᱠᱷᱟᱡ ᱚᱦᱚ ᱠᱚ ᱥᱟᱱᱟ ᱠᱮᱭᱟ᱾ ᱤᱠᱷᱟᱹᱱ ᱱᱚᱰᱮ ᱡᱟᱦᱟᱸ ᱠᱟᱛᱷᱟ ᱫᱚ ᱱᱤᱛᱚᱜ ᱢᱮᱱᱚᱜ ᱠᱟᱱᱟ ᱡᱮ ᱦᱟᱺᱰᱤ ᱫᱚ ᱥᱚᱢᱟᱡᱽ ᱨᱮᱭᱟᱜ ᱩᱯᱨᱩᱢ ᱠᱟᱱᱟ, ᱡᱩᱫᱤ ᱩᱯᱨᱩᱢ ᱠᱟᱱ ᱠᱷᱟᱡ ᱟᱵᱚᱣᱟᱜ ᱥᱚᱢᱟᱡᱽ ᱵᱮᱵᱚᱥᱛᱷᱟ ᱨᱮ ᱩᱯᱨᱩᱢ ᱞᱮᱠᱟ ᱢᱟ ᱡᱟᱦᱟᱸ ᱚᱠᱟ ᱨᱮᱦᱚᱸ ᱛᱚ ᱵᱟᱭ ᱵᱮᱵᱚᱦᱟᱨᱚᱜ ᱠᱟᱱᱟ᱾ ᱱᱚᱣᱟ ᱢᱟ ᱥᱩᱫᱷᱩ ᱥᱩᱢᱩᱝ ᱵᱚᱸᱜᱟ ᱵᱩᱨᱩ ᱟᱨ ᱤᱱᱟᱹ ᱠᱟᱛᱮᱫ ᱟᱵᱚᱣᱟᱜ ᱡᱟᱱᱟᱢᱚᱜ ᱠᱷᱚᱡ ᱜᱩᱡᱩᱜ ᱦᱟᱹᱵᱤᱡ ᱨᱮᱭᱟᱜ ᱡᱟᱦᱟᱸ ᱨᱟᱭᱨᱤᱛ ᱨᱮ, ᱟᱨ ᱚᱱᱟ ᱨᱮᱫᱚ ᱪᱮᱫᱟᱜ ᱵᱮᱵᱚᱦᱟᱨᱚᱜ ᱠᱟᱱᱟ? ᱠᱟᱨᱚᱱ ᱟᱛᱳ ᱥᱚᱢᱟᱡᱽ ᱨᱮᱱ ᱥᱟᱸᱜᱮ ᱦᱚᱲ ᱠᱚ ᱡᱟᱣᱨᱟᱜᱼᱟ, ᱟᱨ ᱠᱚ ᱡᱟᱣᱨᱟᱜ ᱛᱮ ᱩᱱᱠᱩ ᱠᱚ ᱠᱟᱹᱢᱤ ᱜᱚᱲᱚᱜᱼᱟ, ᱮᱸᱰᱮᱠᱷᱟᱱ ᱞᱟᱸᱜᱟ ᱧᱚᱜᱚᱜᱼᱟ ᱠᱚ ᱚᱱᱟ ᱧᱩᱭ ᱞᱟᱹᱜᱤᱫ᱾ ᱟᱨ ᱠᱚ ᱧᱩ ᱧᱚᱜ ᱞᱮᱱᱠᱷᱟᱱ ᱛᱷᱚᱲᱟ ᱫᱟᱠᱟ ᱨᱮᱸᱜᱮᱡ ᱠᱚ ᱮᱢᱟᱱ ᱛᱮᱢᱟᱱ ᱠᱚᱠᱚ ᱦᱤᱲᱤᱧᱟ, ᱟᱨ ᱚᱱᱠᱟᱛᱮ ᱚᱱᱟ ᱠᱟᱹᱢᱤ ᱵᱮᱥ ᱥᱟᱺᱦᱤᱡ ᱠᱚ ᱛᱚᱨᱟᱣᱟ᱾ ᱠᱤᱱᱛᱩ ᱵᱮᱥ ᱡᱟᱭᱜᱟ ᱨᱮ, ᱟᱹᱰᱤ ᱜᱟᱱ ᱡᱟᱭᱜᱟ ᱨᱮ ᱱᱤᱛ ᱫᱚ ᱱᱚᱣᱟ ᱵᱟᱹᱲᱤᱡ ᱨᱩᱯ ᱨᱮ ᱵᱚᱫᱚᱞ ᱦᱮᱡ ᱮᱱᱟ᱾ ᱟᱨ ᱢᱤᱫ ᱥᱮᱱ ᱡᱩᱫᱤ ᱵᱚᱱ ᱧᱮᱞᱟ, ᱡᱩᱫᱤ ᱟᱵᱚᱣᱟᱜ ᱱᱚᱣᱟ ᱩᱯᱨᱩᱢ ᱜᱮ ᱠᱟᱱᱟ ᱥᱟᱹᱨᱤᱭᱟᱜ, ᱮᱸᱰᱮᱠᱷᱟᱱ ᱵᱚᱸᱜᱟ ᱵᱩᱨᱩ ᱫᱚ ᱜᱤᱫᱽᱨᱟᱹ ᱠᱷᱚᱱ ᱮᱦᱚᱵ ᱠᱟᱛᱮ ᱞᱟᱹᱴᱩ ᱦᱚᱲ ᱠᱚ ᱥᱟᱱᱟᱢ ᱠᱚᱣᱟᱜ ᱠᱟᱱᱟ᱾ ᱟᱨ ᱩᱱᱤ ᱡᱟᱦᱟᱸ ᱵᱚᱱ ᱮᱢᱟᱭᱟ, ᱚᱱᱟ ᱡᱚᱛᱚ ᱦᱚᱲ ᱟᱵᱚ ᱵᱚᱱ ᱵᱮᱣᱦᱟᱨᱟ᱾ ᱮᱸᱰᱮᱠᱷᱟᱱ ᱪᱮᱠᱟ ᱚᱠᱚᱭ ᱠᱚ ᱱᱚᱣᱟ ᱠᱚ ᱢᱮᱱᱮᱫ ᱠᱟᱱᱟ ᱦᱟᱺᱰᱤ ᱫᱚ ᱮᱠᱫᱚᱢ ᱢᱚᱡᱽ ᱜᱮᱭᱟ, ᱩᱱᱠᱩ ᱨᱮᱱ ᱜᱤᱫᱟᱹᱨ ᱯᱤᱫᱟᱹᱨ ᱠᱚ ᱪᱮᱠᱟ ᱟᱠᱚ ᱠᱚ ᱧᱩ ᱪᱮᱫ ᱦᱚᱪᱚᱭᱮᱫ ᱠᱚᱣᱟ ᱡᱮ ᱚᱱᱟ ᱪᱟᱨᱮᱡ ᱞᱟᱛᱟᱨ ᱡᱚᱠᱷᱟ ᱡᱟᱹᱱᱤᱡ ᱜᱮᱵᱚᱱ ᱧᱩᱭᱟ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱡᱩᱫᱤ ᱩᱱᱤ ᱵᱟᱰᱟᱭ ᱞᱮᱠᱷᱟᱡ ᱡᱮ ᱱᱚᱣᱟ ᱫᱚ ᱵᱮᱥᱟᱜ ᱠᱟᱱᱟ, ᱮᱸᱰᱮᱠᱷᱟᱱ ᱪᱟᱨᱮᱡ ᱞᱟᱛᱟᱨ ᱫᱚ ᱦᱩᱱᱟᱹᱝ ᱵᱟᱭ ᱚᱞ ᱠᱮᱭᱟ᱾ ᱩᱱᱤ ᱫᱚᱭ ᱚᱞ ᱠᱮᱭᱟ, ᱦᱟᱺᱰᱤ ᱫᱚᱵᱚᱱ ᱵᱮᱵᱚᱦᱟᱨ ᱠᱮᱭᱟ᱾ ᱤᱠᱷᱟᱹᱱ ᱪᱮᱫᱟᱜ ᱮ ᱚᱞ ᱠᱮᱫᱟ ᱪᱟᱨᱮᱡ ᱞᱟᱛᱟᱨ? ᱛᱟᱨ ᱢᱟᱱᱮ ᱪᱮᱫ ᱵᱩᱡᱷᱟᱹᱣ ᱥᱟᱱᱟ ᱦᱚᱪᱚᱭᱮᱫᱮ ᱠᱟᱱᱟ? ᱱᱚᱣᱟ ᱨᱮᱭᱟᱜ ᱞᱤᱢᱤᱴ ᱢᱮᱱᱟᱜᱼᱟ᱾ ᱤᱠᱷᱟᱹᱱ ᱚᱱᱟ ᱞᱤᱢᱤᱴ ᱠᱤ ᱟᱵᱚᱣᱟᱜ ᱥᱚᱢᱟᱡᱽ ᱨᱮ ᱢᱮᱱᱟᱜᱼᱟ? ᱚᱱᱟ ᱞᱤᱢᱤᱴ ᱫᱚ ᱵᱮᱞᱤᱢᱤᱴ ᱮᱱᱟ᱾ ᱟᱨ ᱱᱚᱣᱟ ᱫᱚ ᱥᱮ ᱱᱚᱝᱠᱟᱱᱟᱜ ᱢᱤᱫᱴᱮᱱ ᱡᱤᱱᱤᱥ ᱠᱟᱱᱟ, ᱟᱵᱚ ᱡᱩᱫᱤ ᱵᱚᱱ ᱵᱤᱪᱟᱹᱨᱟ ᱡᱮ ᱥᱚᱢᱟᱡᱽ ᱨᱮ ᱦᱟᱺᱰᱤ ᱵᱚᱱ ᱵᱚᱸᱜᱟᱭᱮᱫᱼᱟ, ᱟᱨ ᱵᱚᱸᱜᱟ ᱡᱚᱠᱷᱟᱡ ᱡᱟᱦᱟᱸ ᱟᱵᱚᱣᱟᱜ ᱫᱷᱚᱨᱚᱢ ᱨᱮᱦᱚᱸ ᱡᱮ ᱵᱚᱸᱜᱟᱣᱟᱜ ᱡᱤᱱᱤᱥ ᱥᱟᱱᱟᱢ ᱠᱚ ᱡᱚᱢ ᱦᱟᱹᱴᱤᱧ ᱨᱮᱭᱟᱜ ᱟᱹᱨᱤ ᱢᱮᱱᱟᱜᱼᱟ᱾ ᱫᱤᱠᱩ ᱠᱚᱣᱟᱜ ᱨᱮᱭᱟᱜ ᱦᱚᱸ ᱢᱮᱱᱟᱜᱼᱟ, ᱡᱟᱦᱟᱸ ᱫᱚ ᱯᱨᱚᱥᱟᱫ ᱠᱚ ᱢᱮᱛᱟᱜᱼᱟ ᱫᱤᱠᱩ ᱫᱚ᱾ ᱮᱸᱰᱮᱠᱷᱟᱱ ᱫᱤᱠᱩ ᱫᱚ ᱯᱨᱚᱥᱟᱫ ᱢᱩᱱᱫᱤᱞ ᱨᱮᱠᱚ ᱵᱚᱸᱜᱟᱭᱟ, ᱡᱚᱛᱚ ᱦᱚᱲ ᱦᱟᱹᱴᱤᱧ ᱠᱟᱛᱮᱫ ᱠᱚ ᱡᱚᱢᱟ, ᱜᱤᱫᱽᱨᱟᱹ ᱠᱷᱚᱱ ᱮᱦᱚᱵ ᱠᱟᱛᱮᱫ ᱞᱟᱹᱴᱩ ᱠᱚ ᱫᱷᱟᱹᱵᱤᱡ᱾ ᱟᱨ ᱟᱵᱚᱣᱟᱜ ᱥᱚᱢᱟᱡᱽ ᱨᱮ ᱦᱟᱺᱰᱤ ᱠᱚ ᱵᱚᱸᱜᱟᱭᱮᱫᱼᱟ, ᱪᱮᱠᱟ ᱱᱚᱣᱟ ᱫᱚ ᱛᱤᱨᱞᱟᱹ ᱦᱚᱯᱚᱱ ᱠᱚ ᱟᱨ ᱜᱤᱫᱟᱹᱨ ᱯᱤᱫᱟᱹᱨ ᱠᱚᱠᱚ ᱮᱢᱟᱣᱟᱠᱚ ᱠᱟᱱᱟ? ᱵᱟᱠᱚ ᱮᱢᱟᱣᱟᱠᱚ ᱠᱟᱱᱟ᱾ ᱮᱸᱰᱮᱠᱷᱟᱱ ᱩᱱᱤ ᱜᱤᱫᱟᱹᱨ ᱯᱤᱫᱟᱹᱨ ᱥᱮ ᱛᱤᱨᱞᱟᱹ ᱠᱚ ᱟᱵᱚᱣᱟᱜ ᱫᱷᱚᱨᱚᱢ ᱪᱮᱛᱟᱱ ᱨᱮ ᱫᱩᱞᱟᱹᱲ ᱫᱚ ᱪᱮᱠᱟᱛᱮ ᱥᱟᱨᱥᱟᱜ ᱛᱟᱭᱟ? ᱡᱮ ᱱᱚᱰᱮ ᱵᱚᱸᱜᱟ ᱵᱩᱨᱩ ᱥᱮᱱ ᱞᱮᱱᱠᱷᱟᱱ ᱵᱚᱸᱜᱟ ᱪᱮᱫ ᱧᱟᱢᱚᱜᱼᱟ, ᱩᱱᱤᱭᱟᱜ ᱟᱥᱤᱨᱵᱟᱫᱽ ᱤᱧ ᱪᱮᱫ ᱞᱮᱠᱟᱛᱮᱧ ᱧᱟᱢᱟ, ᱱᱚᱣᱟ ᱛᱮᱜᱮ ᱛᱚ ᱧᱟᱢ ᱠᱚᱣᱟ, ᱚᱱᱟ ᱠᱚ ᱧᱟᱢᱮᱜᱼᱟ? ᱵᱟᱝ᱾ ᱱᱚᱝᱠᱟᱛᱮ ᱥᱚᱢᱟᱡᱽ ᱨᱮ ᱟᱵᱚᱣᱟᱜ ᱫᱷᱚᱨᱚᱢ ᱪᱮᱛᱟᱱ ᱫᱩᱞᱟᱹᱲ ᱫᱚ ᱜᱷᱟᱴᱟᱜ ᱠᱟᱱᱟ, ᱵᱟᱝ ᱵᱟᱲᱦᱟᱜ ᱠᱟᱱᱟ᱾ ᱟᱨ ᱜᱷᱟᱴᱟᱜ ᱠᱟᱱᱛᱮ ᱟᱵᱚᱣᱟᱜ ᱥᱚᱢᱟᱡᱽ ᱠᱷᱚᱱ ᱟᱹᱰᱤ ᱜᱟᱱ ᱦᱚᱲ ᱫᱚ ᱤᱥᱟᱭᱚᱜ ᱠᱟᱱᱟ ᱠᱚ ᱟᱨ ᱠᱚ ᱦᱤᱱᱫᱩᱜ ᱠᱟᱱᱟ᱾ ᱡᱩᱫᱤ ᱦᱚᱸ ᱥᱚᱢᱟᱡᱽ ᱨᱮᱭᱟᱜ ᱮᱠᱫᱚᱢ ᱱᱚᱣᱟ ᱞᱟᱹᱠᱛᱤ ᱜᱮᱭᱟ, ᱡᱟᱹᱱᱤᱡ ᱮᱠᱫᱚᱢ ᱡᱟᱹᱨᱩᱲᱟᱜ ᱠᱟᱱᱟ, ᱮᱸᱰᱮᱠᱷᱟᱱ ᱡᱟᱦᱟᱸᱭ ᱠᱚ ᱥᱟᱱᱛᱟᱲ ᱠᱚ ᱤᱥᱟᱹᱭᱚᱜ ᱠᱟᱱᱟ, ᱩᱱᱠᱩ ᱢᱟᱠᱚ ᱜᱚᱡ ᱠᱮᱴᱠᱮᱴᱮ ᱠᱚᱜᱼᱟ ᱦᱟᱺᱰᱤ ᱵᱟᱠᱚ ᱵᱚᱸᱜᱟ ᱞᱮᱠᱷᱟᱱ᱾ ᱡᱟᱦᱟᱸᱭ ᱠᱚᱠᱚ ᱦᱤᱱᱫᱩᱜ ᱠᱟᱱᱟ, ᱩᱱᱠᱩ ᱦᱚᱸᱠᱚ ᱜᱚᱡ ᱠᱚᱜᱼᱟ᱾ ᱱᱚᱣᱟᱛᱮ ᱯᱨᱚᱢᱟᱱᱚᱜ ᱠᱟᱱᱟ, ᱦᱟᱺᱰᱤ ᱫᱚ ᱥᱚᱢᱟᱡᱽ ᱨᱮᱭᱟᱜ ᱫᱚ ᱵᱟᱝ ᱠᱟᱱᱟ, ᱠᱤᱱᱛᱩ ᱢᱤᱫ ᱵᱟᱨ ᱦᱚᱲ ᱡᱟᱦᱟᱸ ᱞᱮᱠᱟ ᱢᱟᱨᱟᱝ ᱵᱩᱨᱩᱣᱟᱜ ᱠᱟᱛᱷᱟ ᱵᱚ ᱢᱮᱱᱟ, ᱩᱱᱤ ᱵᱚᱭᱦᱟ ᱵᱚᱭᱦᱟ ᱧᱟᱯᱟᱢ ᱚᱪᱚ ᱠᱤᱱ ᱞᱟᱹᱜᱤᱫ ᱱᱚᱣᱟᱭ ᱵᱮᱵᱚᱦᱟᱨ ᱚᱪᱚ ᱞᱮᱫ ᱠᱤᱱᱟ ᱢᱟᱱᱣᱟ ᱥᱟᱸᱜᱤ ᱞᱟᱹᱜᱤᱫ᱾ ᱮᱸᱰᱮᱠᱷᱟᱱ ᱱᱤᱛᱟᱜ ᱡᱩᱜᱽ ᱨᱮᱢᱟ ᱢᱟᱱᱣᱟ ᱵᱚ ᱥᱟᱸᱜᱤᱭᱮᱱ ᱫᱚ ᱦᱳ, ᱥᱟᱜᱟᱞ ᱥᱟᱜᱟᱞ ᱠᱚ ᱯᱮᱨᱮᱡ ᱮᱱ᱾ ᱚᱱᱟ ᱛᱮᱜᱮ ᱟᱞᱮ ᱫᱚᱞᱮ ᱢᱮᱱᱮᱜᱼᱟ, ᱡᱩᱫᱤ ᱱᱚᱣᱟ ᱡᱟᱜᱟ ᱨᱮ ᱦᱟᱺᱰᱤ ᱫᱚ ᱢᱤᱫ ᱦᱤᱥᱟᱹᱵ ᱛᱮ ᱯᱨᱟᱠᱨᱤᱛᱤᱠ ᱦᱚᱸ ᱵᱟᱝ ᱠᱟᱱᱟ, ᱟᱨ ᱟᱵᱚ ᱫᱚ ᱯᱨᱟᱠᱨᱤᱛᱤᱠ ᱫᱷᱚᱨᱚᱢᱟᱱ ᱦᱚᱲ ᱠᱟᱱᱟ ᱵᱚ᱾ ᱟᱨ ᱱᱚᱣᱟ ᱯᱨᱟᱠᱨᱤᱛᱤᱠ ᱫᱷᱚᱨᱚᱢᱟᱱ ᱦᱚᱲ ᱡᱩᱫᱤ ᱵᱚ ᱞᱟᱹᱭᱩᱜ ᱠᱟᱱ ᱠᱷᱟᱡ, ᱛᱚ ᱢᱤᱞᱟᱣᱴᱤ ᱡᱤᱱᱤᱥ ᱫᱚ ᱪᱮᱫ ᱞᱮᱠᱟᱛᱮ ᱟᱵᱚ ᱚᱸᱰᱮ ᱵᱚᱱ ᱮᱢᱮᱫ ᱠᱟᱱᱟ? ᱱᱚᱣᱟ ᱟᱹᱰᱤ ᱢᱟᱨᱟᱝ ᱪᱤᱱᱛᱟᱹ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱠᱤᱱᱛᱩ ᱡᱟᱦᱟᱸ ᱫᱟᱜ ᱨᱮᱭᱟᱜ ᱠᱟᱛᱷᱟ ᱟᱵᱮᱱ ᱵᱮᱱ ᱢᱮᱱ ᱠᱮᱜᱼᱟ, ᱡᱩᱫᱤ ᱜᱟᱰᱟ ᱫᱟᱜ ᱨᱮ ᱢᱤᱫ ᱦᱚᱲᱮᱢ ᱰᱩᱵᱩᱡᱮᱭᱟ, ᱮᱱᱠᱷᱟᱱ ᱩᱱᱤ ᱫᱚᱭ ᱜᱩᱡᱩᱜᱼᱟ᱾ ᱚᱱᱟ ᱫᱚᱢ ᱚᱛᱟ ᱰᱩᱵᱩᱡᱮ ᱠᱷᱟᱡ ᱡᱚᱨᱮ ᱜᱮ, ᱩᱱᱤ ᱫᱚᱭ ᱜᱩᱡᱩᱜ ᱜᱮᱭᱟ᱾ ᱮᱠᱷᱮᱱ ᱧᱩ ᱛᱮ ᱡᱟᱦᱟᱸᱭ ᱧᱩᱭᱟ, ᱞᱟᱡ ᱯᱮᱨᱮᱡ ᱮ ᱧᱩᱭ ᱞᱮᱠᱷᱟᱱ ᱫᱟᱜ ᱛᱮᱫᱚ ᱵᱟᱭ ᱜᱚᱜᱚᱡᱼᱟ᱾ ᱫᱟᱜ ᱛᱮᱜᱮ ᱡᱩᱫᱤ ᱡᱟᱦᱟᱱᱟᱜ ᱵᱟᱢ ᱡᱚᱢ ᱞᱮᱠᱷᱟᱡ ᱦᱚᱸ, ᱫᱟᱜ ᱧᱩ ᱠᱟᱛᱮ ᱟᱢ ᱡᱤᱣᱤᱫ ᱮᱢ ᱛᱟᱦᱮᱸ ᱫᱟᱲᱮᱭᱟᱜᱼᱟ᱾ ᱠᱤᱱᱛᱩ ᱦᱟᱺᱰᱤ ᱧᱩ ᱠᱟᱛᱮ ᱡᱤᱣᱤᱫ ᱡᱟᱦᱟᱸᱭ ᱦᱚᱲᱮ ᱛᱟᱦᱮᱸ ᱫᱟᱲᱮᱭᱟᱜᱼᱟ? ᱤᱧ ᱵᱟᱲᱟᱭᱟ ᱵᱟᱭ ᱛᱟᱦᱮᱸ ᱫᱟᱲᱮᱭᱟᱜᱼᱟ᱾ ᱰᱷᱮᱨ ᱠᱷᱟᱱᱮ ᱛᱟᱦᱮᱱᱟ 3 ᱫᱤᱱ ᱠᱷᱚᱱ 2 ᱫᱤᱱ, ᱟᱨᱮ ᱜᱚᱡ ᱩᱛᱟᱹᱨᱚᱜᱼᱟ ᱱᱚᱣᱟ ᱠᱷᱟᱴᱟᱝ ᱜᱮᱭᱟ ᱥᱩᱢᱩᱝ ᱡᱩᱫᱤ ᱦᱟᱺᱰᱤ ᱥᱩᱢᱩᱝ ᱮ ᱧᱩᱭᱟ᱾ ᱮᱠᱷᱟᱱ ᱫᱟᱜ ᱟᱨ ᱫᱟᱜ ᱜᱮ ᱧᱩᱭ ᱢᱟ, ᱪᱮᱫ ᱦᱚᱸ ᱟᱞᱚᱭ ᱡᱚᱢ ᱢᱟ, ᱠᱚᱢ ᱥᱮ ᱠᱚᱢ ᱢᱤᱫ ᱢᱟᱦᱱᱟᱹ ᱠᱷᱚᱱ ᱰᱷᱮᱨ ᱩᱱᱤ ᱦᱚᱲ ᱡᱤᱣᱤᱫ ᱮ ᱛᱟᱦᱮᱱᱟ᱾ ᱟᱨ ᱫᱟᱜ ᱫᱚ ᱦᱚᱲᱢᱚ ᱨᱮ ᱞᱟᱹᱠᱛᱤᱜᱼᱟ, ᱡᱚᱛᱚ ᱨᱮᱜᱮ ᱞᱟᱹᱠᱛᱤᱜᱼᱟ᱾ ᱮᱸᱰᱮᱠᱷᱟᱱ ᱱᱚᱣᱟ ᱡᱤᱱᱤᱥ ᱪᱮᱫᱟᱜ ᱵᱟᱵᱚ ᱟᱯᱱᱟᱨ ᱫᱟᱲᱮᱭᱟᱜᱼᱟ? ᱱᱚᱣᱟᱛᱮ ᱡᱟᱦᱟᱱᱟᱜ ᱮᱴᱠᱮᱴᱚᱬᱮ ᱦᱩᱭᱩᱜ ᱠᱷᱟᱱ ᱢᱟ, ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ ᱜᱚᱴᱟ ᱴᱟᱺᱰᱤ ᱨᱮ ᱱᱚᱣᱟ ᱠᱟᱹᱢᱤ ᱦᱩᱭᱩᱜ ᱠᱟᱱᱟ᱾ ᱟᱨ ᱡᱟᱦᱟᱸ ᱫᱚ ᱵᱟᱯᱞᱟ ᱦᱩᱭᱩᱜ, ᱵᱷᱟᱸᱰᱟᱱ ᱦᱩᱭᱩᱜ, ᱪᱷᱟᱹᱴᱭᱟᱹᱨ ᱦᱩᱭᱩᱜ, ᱮᱢᱟᱱ ᱦᱩᱭᱩᱜ, ᱡᱟᱦᱟᱸ ᱡᱟᱭᱜᱟ ᱨᱮᱫᱚ ᱦᱟᱺᱰᱤ ᱛᱮ ᱵᱩᱞ ᱛᱚᱦᱮᱞᱚᱜ ᱠᱟᱱ ᱛᱟᱦᱮᱸᱱ, ᱢᱤᱫ ᱫᱤᱱ ᱨᱮᱭᱟᱜ ᱠᱟᱹᱢᱤ 3 ᱫᱤᱱ ᱫᱷᱟᱹᱵᱤᱡ ᱪᱟᱞᱟᱜ ᱠᱟᱱ ᱛᱟᱦᱮᱸᱱ, ᱫᱟᱜ ᱵᱚᱸᱜᱟ ᱵᱩᱨᱩ ᱠᱟᱛᱮ ᱱᱚᱣᱟ ᱢᱤᱫ ᱫᱤᱱ ᱨᱮ ᱥᱚᱢᱚᱭ, ᱢᱤᱫ ᱫᱤᱱ ᱨᱮ ᱥᱟᱶᱟᱭ ᱛᱮᱜᱮ ᱯᱟᱨᱚᱢᱚᱜ ᱠᱟᱱᱟ᱾ ᱮᱸᱰᱮᱠᱷᱟᱱ ᱵᱟᱹᱲᱤᱡ ᱫᱚ ᱪᱮᱫ? ᱪᱮᱫ ᱪᱮᱠᱟᱜ ᱠᱟᱱᱛᱮ? ᱦᱟᱺᱰᱤ ᱵᱟᱝ ᱵᱚᱸᱜᱟ ᱛᱮ ᱡᱟᱦᱟᱱᱟᱜ ᱥᱟᱶᱛᱟ ᱱᱟᱥᱟᱜ ᱠᱟᱱᱟ ᱥᱮ ᱪᱮᱫ? ᱱᱟᱥᱟᱜ ᱠᱟᱱ ᱠᱷᱟᱡ ᱪᱮᱫ ᱞᱮᱠᱟᱛᱮ ᱱᱟᱥᱟᱜ ᱠᱟᱱᱟ, ᱚᱱᱟ ᱚᱠᱚᱭ ᱯᱨᱚᱢᱟᱱ ᱫᱟᱲᱮᱭᱟᱜᱼᱟ? ᱤᱧᱟᱹᱜ ᱩᱭᱦᱟᱹᱨ ᱛᱮ ᱪᱮᱫ ᱦᱚᱸ ᱵᱟᱭ ᱯᱨᱚᱢᱟᱱ ᱫᱟᱲᱮᱭᱟᱜᱼᱟ᱾ ᱦᱮᱸ, ᱢᱤᱫ ᱵᱟᱨ ᱦᱚᱲ ᱟᱠᱚ ᱦᱚᱸᱠᱚ ᱵᱩᱡᱷᱟᱹᱣᱮᱫ ᱠᱟᱱ ᱜᱮᱭᱟ, ᱵᱟᱹᱲᱤᱡ ᱜᱮᱭᱟ, ᱞᱮᱠᱤᱱ ᱥᱚᱢᱟᱡᱽ ᱨᱮᱠᱚ ᱜᱩᱞᱟᱢ ᱟᱠᱟᱱᱟ, ᱩᱱᱠᱩ ᱠᱚ ᱵᱚᱛᱚᱨᱚᱜ ᱠᱟᱱᱟ᱾ ᱯᱟᱞᱮ ᱛᱚ ᱯᱟᱥᱮᱡ ᱱᱚᱣᱟ ᱞᱮ ᱢᱮᱱ ᱞᱮᱠᱷᱟᱱ ᱟᱞᱮ ᱵᱟᱠᱚ ᱜᱚᱲᱚᱣᱟᱞᱮ, ᱚᱱᱟ ᱵᱚᱛᱚᱨ ᱛᱮ ᱵᱟᱠᱚ ᱢᱮᱱ ᱫᱟᱲᱮᱭᱟᱜ ᱠᱟᱱᱟ᱾ ᱮᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱤᱥᱣᱟᱨᱛᱷ ᱨᱩᱯ ᱛᱮ ᱥᱚᱢᱟᱡᱽ ᱞᱟᱹᱜᱤᱫ ᱮ ᱠᱟᱹᱢᱤ ᱠᱟᱱᱟ, ᱟᱨ ᱡᱟᱦᱟᱸ ᱠᱚ ᱵᱟᱹᱲᱤᱡᱟᱜ ᱮ ᱧᱮᱞ ᱧᱟᱢ ᱠᱟᱜᱼᱟ, ᱚᱱᱟ ᱫᱚ ᱥᱚᱢᱟᱡᱽ ᱞᱟᱹᱜᱤᱫ ᱮ ᱥᱚᱫᱚᱨᱮᱜᱼᱟ᱾ ᱥᱚᱢᱟᱡᱽ ᱱᱚᱣᱟᱭ ᱵᱤᱪᱟᱹᱨ, ᱡᱩᱫᱤ ᱵᱟᱧᱪᱟᱜ ᱥᱟᱱᱟᱭᱮᱭᱟᱭ ᱵᱤᱪᱟᱹᱨᱟ, ᱟᱨ ᱜᱩᱡᱩᱜ ᱥᱟᱱᱟᱭ ᱠᱷᱟᱡ ᱵᱟᱭ ᱵᱤᱪᱟᱹᱨᱟ᱾ ᱱᱚᱣᱟ ᱜᱮ ᱟᱞᱮᱭᱟᱜ ᱩᱫᱟᱦᱚᱨᱚᱱ ᱫᱚ ᱠᱟᱱᱟ᱾ ᱦᱳᱭ, ᱛᱚ ᱱᱚᱰᱮ ᱦᱟᱸᱜ ᱢᱩᱪᱟᱹᱫ ᱨᱤᱧ ᱛᱚᱸᱜᱮᱭᱟ᱾ ᱛᱟᱦᱚᱞᱮ ᱠᱤ ᱜᱩᱨᱩ ᱜᱚᱢᱠᱮᱭᱟᱜ ᱡᱟᱦᱟᱸ ᱪᱟᱨᱮᱡ ᱞᱟᱛᱟᱨ ᱡᱟᱦᱟᱸ ᱠᱟᱛᱷᱟ, ᱱᱚᱣᱟ ᱦᱚᱸ ᱟᱯᱮ ᱫᱚ ᱥᱟᱦᱟ ᱥᱟᱱᱟᱭᱮᱫ ᱯᱮᱭᱟ, ᱮᱠᱟᱞᱛᱮ ᱜᱩᱨᱩ ᱜᱚᱢᱠᱮᱭᱟᱜ ᱡᱟᱦᱟᱸ ᱠᱟᱛᱷᱟ ᱠᱚᱯᱮ ᱛᱟᱲᱟᱢ ᱯᱟᱨᱚᱢ ᱠᱟᱛᱮ ᱱᱟᱣᱟ ᱢᱤᱫᱴᱮᱱ ᱠᱚᱱᱥᱮᱯᱴ ᱮ ᱟᱹᱜᱩᱭᱮᱫ ᱞᱮᱠᱟ ᱵᱩᱡᱷᱟᱹᱜ ᱠᱟᱱᱟ? ᱵᱟᱝᱟ, ᱜᱩᱨᱩ ᱜᱚᱢᱠᱮᱭᱟᱜ ᱦᱚᱸ ᱟᱹᱰᱤ ᱜᱟᱱ ᱢᱚᱡᱽ ᱢᱚᱡᱽ ᱡᱤᱱᱤᱥ ᱢᱮᱱᱟᱜ ᱛᱟᱭᱟ, ᱚᱱᱟ ᱠᱚᱫᱚ ᱟᱯᱱᱟᱨ ᱦᱩᱭᱩᱜᱼᱟ᱾ ᱟᱨ ᱜᱩᱨᱩ ᱜᱚᱢᱠᱮ ᱡᱟᱦᱟᱸ ᱤᱧ ᱢᱤᱫᱴᱮᱱ ᱠᱟᱛᱷᱟᱧ ᱢᱮᱱ ᱠᱮᱫ ᱜᱮᱭᱟ, ᱦᱩᱱᱟᱹᱝ ᱜᱩᱨᱩ ᱜᱚᱢᱠᱮᱭᱟᱜ ᱥᱤᱪᱩᱭᱮᱥᱚᱱ ᱚᱱᱠᱟᱱᱟᱜ ᱛᱟᱦᱮᱸ ᱠᱟᱱᱟ, ᱡᱟᱦᱟᱸ ᱠᱟᱨᱚᱱ ᱛᱮᱫᱚ ᱩᱱᱤ ᱪᱟᱨᱮᱡ ᱞᱟᱛᱟᱨ ᱚᱞ ᱛᱮ ᱦᱩᱭ ᱟᱫᱮᱭᱟ ᱥᱮ ᱢᱮᱱ ᱛᱮ ᱦᱩᱭ ᱟᱫᱮᱭᱟ᱾ ᱟᱨ ᱱᱚᱝᱠᱟ ᱤᱧ ᱵᱟᱰᱟᱭᱟ, ᱟᱸᱡᱚᱢ ᱟᱠᱟᱫ ᱟᱹᱧ, ᱡᱮ ᱜᱩᱨᱩ ᱜᱚᱢᱠᱮ ᱦᱚᱸ ᱟᱭᱟᱜ ᱡᱤᱵᱚᱱ ᱨᱮᱫᱚ ᱦᱟᱺᱰᱤ ᱠᱷᱚᱡ ᱥᱟᱦᱟᱲ ᱨᱮ ᱛᱟᱦᱮᱱ ᱯᱮ, ᱱᱚᱣᱟ ᱠᱟᱛᱷᱟ ᱫᱚ ᱫᱚᱢᱮᱭ ᱢᱮᱱᱮᱫ ᱛᱟᱦᱮᱱᱟ᱾ ᱟᱨ ᱚᱱᱟ ᱠᱟᱨᱚᱱ ᱛᱮ ᱩᱱᱤ ᱫᱚ ᱚᱞᱪᱤᱠᱤ ᱵᱮᱱᱟᱣ ᱚᱠᱛᱮ ᱫᱚᱢᱮᱭ ᱥᱚᱵ ᱥᱚᱢᱚᱭᱮ ᱠᱟᱹᱢᱤ ᱵᱟᱲᱟᱭᱟ ᱟᱨ ᱱᱚᱣᱟ ᱠᱚᱜᱮᱭ ᱯᱟᱴ ᱠᱚᱣᱟ᱾ ᱮᱸᱰᱮᱠᱷᱟᱱ ᱟᱛᱳ ᱴᱚᱞᱟ ᱨᱮᱱ ᱦᱚᱲ ᱩᱱᱤ ᱪᱮᱛᱟᱱ ᱫᱤᱜᱽᱫᱷᱟᱹ ᱡᱟᱱᱟᱢᱮᱱ ᱛᱟᱠᱚᱣᱟ, ᱦᱤᱨᱠᱷᱟᱹ ᱟᱹᱲᱤᱥ ᱡᱟᱱᱟᱢᱮᱱ ᱛᱟᱠᱚᱣᱟ᱾ ᱟᱨ ᱚᱱᱠᱟᱛᱮ ᱩᱱᱤ ᱫᱚ ᱟᱭᱟᱜ ᱟᱛᱳ ᱨᱮ ᱵᱟᱝ ᱵᱚᱸᱜᱟ ᱠᱟᱛᱮᱫ ᱩᱱᱤ ᱠᱟᱹᱯᱤ ᱵᱩᱜᱩ ᱨᱮ ᱵᱚᱸᱜᱟᱭᱮᱱᱟ, ᱢᱟᱱᱮ ᱥᱚᱢᱟᱡᱽ ᱠᱷᱚᱱ ᱦᱚᱸᱠᱚ ᱵᱚᱦᱤᱥᱠᱟᱨ ᱞᱮᱫᱮᱭᱟ, ᱱᱚᱝᱠᱟ ᱦᱚᱸ ᱠᱟᱛᱷᱟ ᱠᱚ ᱟᱸᱡᱚᱢᱚᱜᱼᱟ᱾ ᱮᱸᱰᱮᱠᱷᱟᱱ ᱢᱟ ᱜᱩᱨᱩ ᱜᱚᱢᱠᱮ ᱦᱚᱸ ᱚᱱᱟ ᱠᱟᱛᱷᱟ ᱫᱚ ᱩᱱᱤ ᱮᱠᱥᱮᱯᱴ ᱮᱫ ᱛᱟᱦᱮᱱᱟ ᱡᱮ ᱵᱟᱝ, ᱦᱟᱺᱰᱤ ᱫᱚ ᱵᱟᱹᱲᱤᱡ ᱜᱮᱭᱟ᱾ ᱤᱠᱷᱟᱹᱱ ᱟᱹᱰᱤ ᱥᱟᱸᱜᱮ ᱦᱚᱲ ᱵᱟᱠᱚ ᱵᱩᱡᱷᱟᱹᱣᱮᱫ ᱠᱟᱱ ᱠᱟᱨᱚᱱ ᱛᱮᱜᱮ ᱚᱱᱟᱭ ᱚᱞ ᱠᱮᱫᱟ᱾ ᱟᱨ ᱚᱱᱟ ᱚᱞ ᱡᱟᱦᱟᱸᱭ ᱚᱞ ᱟᱠᱟᱫᱼᱟ, ᱜᱩᱨᱩ ᱜᱚᱢᱠᱮᱭᱟᱜ ᱠᱟᱛᱷᱟ ᱡᱩᱫᱤ ᱥᱟᱱᱟᱢ ᱠᱚᱜᱮ ᱵᱚ ᱢᱟᱱᱟᱣᱟ, ᱴᱷᱤᱠ ᱜᱮᱭᱟ, ᱪᱚᱞᱚ ᱵᱚ ᱢᱟᱱᱟᱣᱟ, ᱪᱟᱨᱮᱡ ᱞᱟᱛᱟᱨ ᱜᱮᱵᱚ ᱵᱚᱸᱜᱟᱭᱟ, ᱠᱤ ᱚᱱᱠᱟᱱᱟᱜ ᱢᱟᱱᱟᱣᱼᱟ? ᱛᱤᱥ ᱦᱚᱸ ᱵᱟᱭ ᱢᱟᱱᱟᱣ ᱠᱟᱱᱟ᱾ ᱡᱩᱫᱤ ᱵᱚᱱ ᱢᱟᱱᱟᱣ ᱠᱮᱭᱟ, ᱱᱤᱛ ᱫᱷᱟᱹᱵᱤᱡ ᱵᱩᱞ ᱛᱚᱦᱮᱞ ᱜᱮ ᱯᱨᱟᱭ ᱟᱛᱳ ᱨᱮᱱ ᱢᱟᱹᱡᱷᱤ ᱠᱚ ᱥᱮ ᱟᱹᱰᱤ ᱥᱟᱸᱜᱮ ᱦᱚᱲ ᱱᱚᱣᱟ ᱵᱩᱞ ᱛᱚᱦᱮᱞ ᱨᱮ ᱵᱟᱠᱚ ᱛᱟᱦᱮᱸ ᱠᱚᱜᱼᱟ᱾ ᱚᱱᱟᱛᱮ ᱟᱞᱮ ᱫᱚᱞᱮ ᱵᱩᱡᱷᱟᱹᱣ ᱧᱟᱢ ᱠᱮᱜᱼᱟ ᱡᱮ ᱵᱟᱹᱲᱤᱡ ᱫᱚ ᱵᱟᱹᱲᱤᱡ ᱠᱟᱱᱟ, ᱵᱤᱥ ᱫᱚ ᱵᱤᱥ ᱠᱟᱱ ᱜᱮᱭᱟ᱾ ᱪᱟᱦᱮ ᱢᱤᱫ ᱪᱮᱯᱮᱡ ᱮᱢ ᱧᱩᱭ, ᱪᱟᱦᱮ ᱵᱟᱨ ᱪᱮᱯᱮᱡ ᱮᱢ ᱧᱩᱭ, ᱵᱤᱥ ᱫᱚ ᱵᱤᱥ ᱠᱟᱱᱟ᱾ ᱡᱟᱦᱟᱸ ᱠᱟᱨᱚᱱ ᱛᱮ ᱜᱤᱫᱟᱹᱨ ᱯᱤᱫᱟᱹᱨ ᱠᱚ ᱟᱵᱚ ᱱᱚᱣᱟ ᱠᱷᱚᱡ ᱥᱟᱦᱟᱲ ᱨᱮ ᱛᱟᱦᱮᱱ ᱯᱮ ᱢᱮᱱᱛᱮ ᱵᱚ ᱢᱮᱛᱟ ᱠᱚ ᱠᱟᱱᱟ᱾ ᱮᱸᱰᱮᱠᱷᱟᱱ ᱱᱚᱣᱟ ᱟᱵᱚᱣᱟᱜ ᱥᱚᱢᱟᱡᱽ ᱨᱮ ᱚᱠᱚᱭ ᱪᱚᱝ, ᱢᱤᱫ ᱞᱮᱠᱟ ᱵᱚ ᱢᱮᱱᱟ ᱵᱨᱤᱴᱤᱥ ᱠᱚᱣᱟᱜ ᱡᱟᱦᱟᱸ ᱥᱚᱲᱚᱡᱚᱱᱛᱨᱚ ᱦᱚᱸ ᱦᱩᱭ ᱫᱟᱲᱮᱭᱟᱜᱼᱟ, ᱡᱮ ᱟᱯᱮ ᱱᱚᱣᱟ ᱧᱩ ᱠᱟᱛᱮᱫ ᱜᱮ ᱛᱟᱦᱮᱱ ᱯᱮ, ᱟᱯᱮ ᱨᱮᱱ ᱦᱚᱲ ᱫᱚᱞᱮ ᱫᱷᱚᱨᱢᱚᱛᱚᱨᱚᱱ ᱠᱚᱣᱟ, ᱡᱟᱛᱮ ᱫᱷᱚᱨᱚᱢ ᱨᱮᱭᱟᱜ ᱵᱤᱪᱟᱹᱨ ᱵᱟᱝ ᱛᱟᱦᱮᱱ ᱛᱟᱠᱚ, ᱥᱚᱢᱟᱡᱽ ᱨᱮᱭᱟᱜ ᱵᱤᱪᱟᱹᱨ ᱵᱟᱝ ᱛᱟᱦᱮᱱ ᱛᱟᱠᱚ, ᱟᱠᱚᱣᱟᱜ ᱵᱚᱸᱜᱟ ᱵᱩᱨᱩ, ᱟᱠᱚᱣᱟᱜ ᱦᱚᱠ ᱟᱹᱭᱫᱟᱹᱨ ᱨᱮᱭᱟᱜ ᱵᱤᱪᱟᱹᱨ ᱜᱮ ᱟᱞᱚ ᱛᱟᱦᱮᱱ ᱛᱟᱠᱚ ᱢᱟ, ᱱᱚᱣᱟ ᱮᱞᱠᱳᱦᱮᱞ ᱛᱮ ᱥᱟᱱᱟᱢᱟᱜ ᱮ ᱵᱟᱹᱲᱤᱡ ᱢᱟ᱾ ᱚᱱᱟ ᱩᱫᱽᱫᱮᱥᱥᱚ ᱦᱚᱸ ᱠᱟᱛᱮ ᱦᱚᱸ ᱦᱩᱭ ᱫᱟᱲᱮᱭᱟᱜᱼᱟ ᱱᱚᱣᱟ ᱠᱚ ᱵᱷᱚᱨᱟᱣ ᱞᱮᱜᱼᱟ᱾ ᱮᱸᱰᱮᱠᱷᱟᱱ ᱱᱚᱣᱟ ᱫᱚ ᱥᱟᱶᱛᱟ ᱥᱚᱢᱟᱡᱽ ᱨᱮᱭᱟᱜ ᱨᱟᱭᱨᱤᱛ ᱨᱮᱫᱚ, ᱪᱚᱞᱚᱱ ᱨᱮᱫᱚ ᱵᱟᱝ ᱛᱟᱦᱮᱸ ᱞᱮᱱᱠᱷᱟᱱ ᱟᱵᱚ ᱥᱟᱦᱟ ᱩᱛᱟᱹᱨᱚᱜᱼᱟ᱾ ᱟᱨ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚᱱ, ᱫᱟᱜ ᱦᱚᱸ ᱯᱨᱟᱠᱨᱤᱛᱤᱠ ᱠᱟᱱᱟ, ᱮᱸᱰᱮᱠᱷᱟᱱ ᱱᱚᱣᱟ ᱜᱮ ᱵᱮᱥᱚᱜᱼᱟ ᱢᱮᱱᱛᱮ ᱟᱞᱮ ᱫᱚᱞᱮ ᱢᱮᱱᱮᱫ ᱠᱟᱱᱟ᱾ ᱡᱟᱭᱦᱳᱠ, ᱟᱭᱢᱟ ᱥᱟᱨᱦᱟᱣ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱡᱮ ᱥᱮᱸᱜᱮᱞ ᱚᱵᱷᱤᱡᱟᱱ ᱪᱮᱫᱟᱜ ᱦᱟᱺᱰᱤ ᱵᱚᱫᱚᱞ ᱛᱮ ᱵᱮᱨᱮᱞ ᱫᱟᱜ ᱥᱟᱢᱟᱝ ᱥᱟᱱᱟᱭᱮ ᱠᱟᱱᱟ᱾ ᱟᱪᱪᱷᱟ ᱜᱚᱝᱠᱮ, ᱱᱚᱰᱮ ᱦᱟᱸᱜ ᱠᱟᱛᱷᱟ ᱦᱤᱡᱩᱜ ᱠᱟᱱᱟ ᱡᱟᱦᱟᱸ ᱢᱟᱹᱡᱷᱤ ᱵᱚᱫᱚᱞ, ᱡᱟᱦᱟᱸ ᱟᱞᱟᱝ ᱛᱮᱦᱮᱧ ᱡᱟᱦᱟᱸ ᱢᱮᱱ ᱯᱚᱭᱮᱱᱴ ᱛᱮᱞᱟᱝ ᱨᱚᱯᱚᱲ ᱠᱟᱱᱟ᱾ ᱱᱚᱝᱠᱟ ᱥᱟᱶᱛᱟ ᱨᱮᱱ ᱦᱚᱲ ᱠᱚ ᱢᱮᱢᱮᱱ ᱠᱟᱱᱟ ᱡᱮ ᱢᱟᱹᱡᱷᱤ ᱢᱟ ᱮᱢᱱᱤ ᱛᱮᱜᱮ ᱵᱚᱱ ᱵᱚᱫᱚᱞ ᱠᱚᱣᱟ, ᱡᱟᱦᱟᱸ ᱫᱚ ᱥᱟᱶᱛᱟ ᱨᱮᱱᱟᱜ ᱨᱟᱭᱨᱤᱛ ᱞᱮᱠᱟᱛᱮ, ᱡᱟᱦᱟᱸ ᱫᱚ ᱱᱟᱣᱟ ᱱᱟᱝᱞᱮ ᱢᱟᱨᱮ ᱱᱟᱝᱞᱮ ᱱᱚᱝᱠᱟ ᱠᱚ ᱢᱮᱱᱟ᱾ ᱟᱫᱚ ᱟᱯᱮ ᱫᱚ ᱟᱹᱛᱷᱟᱹᱣᱲᱤ ᱥᱚᱢᱚᱭ ᱨᱮ ᱡᱟᱦᱟᱸ ᱢᱟᱱ ᱛᱟᱦᱟᱸ ᱱᱚᱝᱠᱟ ᱯᱮ ᱯᱨᱚᱪᱟᱨ ᱯᱨᱚᱥᱟᱨᱮᱜᱼᱟ, ᱱᱚᱣᱟ ᱠᱤ ᱵᱮᱥᱚᱜ ᱠᱟᱱᱟ? ᱱᱚᱣᱟ ᱢᱟ ᱮᱢᱱᱤ ᱛᱮᱜᱮ ᱢᱟᱹᱡᱷᱤ ᱢᱟᱠᱚ ᱵᱚᱫᱚᱞᱚᱜ ᱠᱟᱱᱟ᱾ ᱥᱟᱱᱛᱟᱲ ᱥᱚᱢᱟᱡᱽ ᱨᱮ ᱨᱟᱡᱽ ᱯᱨᱚᱛᱤᱠ ᱵᱷᱮᱜᱟᱨ ᱵᱷᱮᱜᱟᱨ ᱱᱤᱭᱚᱢ ᱡᱟᱹᱨᱩᱲ ᱢᱮᱱᱟᱜᱼᱟ᱾ ᱤᱠᱷᱟᱹᱱ ᱟᱵᱚᱣᱟᱜ ᱥᱚᱢᱟᱡᱽ ᱨᱮ ᱡᱟᱦᱟᱸ ᱱᱤᱛᱚᱜ ᱢᱮᱱ ᱧᱮᱞ ᱧᱟᱢᱚᱜ ᱠᱟᱱᱟ, ᱡᱮ ᱥᱟᱱᱛᱟᱲ ᱟᱹᱫᱤᱵᱟᱹᱥᱤ ᱥᱚᱢᱟᱡᱽ ᱨᱮᱫᱚ ᱵᱚᱝᱥᱚ ᱯᱚᱨᱚᱢᱯᱚᱨᱟᱜᱚᱛ ᱢᱟᱹᱡᱷᱤ ᱥᱮᱫᱟᱭ ᱠᱷᱚᱡ ᱛᱟᱦᱮᱸ ᱠᱟᱱᱟ᱾ ᱤᱠᱷᱟᱹᱱ ᱟᱹᱰᱤ ᱜᱟᱱ ᱨᱟᱡᱽ ᱨᱮᱫᱚ ᱱᱚᱣᱟ ᱨᱮᱭᱟᱜ ᱵᱮᱵᱚᱥᱛᱷᱟ ᱪᱟᱵᱟᱭᱮᱱᱟ᱾ ᱟᱨ ᱡᱟᱦᱟᱸ ᱫᱚ ᱢᱟᱨᱮ ᱱᱟᱝᱞᱤ ᱟᱨ ᱱᱟᱣᱟ ᱱᱟᱝᱞᱤ ᱨᱮᱭᱟᱜ ᱠᱟᱛᱷᱟ ᱟᱹᱰᱤ ᱡᱟᱭᱜᱟ ᱨᱮ ᱢᱮᱱᱚᱜ ᱠᱟᱱᱟ, ᱥᱟᱹᱨᱤ ᱠᱟᱛᱷᱟ ᱠᱟᱱ ᱜᱮᱭᱟ᱾ ᱤᱠᱷᱟᱹᱱ ᱮᱱ ᱨᱮᱦᱚᱸ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱟᱛᱷᱟ ᱢᱮᱢᱮᱱ ᱵᱟᱫᱽᱫᱷᱚᱣᱟᱫᱮᱭᱟ, ᱚᱱᱟ ᱨᱮᱭᱟᱜ ᱢᱩᱞ ᱡᱚᱥ ᱠᱟᱨᱚᱱ ᱫᱚ ᱱᱚᱣᱟ ᱜᱮ ᱠᱟᱱᱟ ᱡᱮ ᱡᱟᱦᱟᱸᱭ ᱠᱚᱠᱚ ᱵᱚᱫᱚᱞᱮᱫ ᱠᱚᱣᱟ, ᱪᱤᱠᱟ ᱠᱤ ᱩᱱᱠᱩ ᱴᱷᱮᱱ ᱦᱟᱥᱟ ᱵᱷᱟᱥᱟ ᱡᱟᱹᱛᱤ ᱫᱷᱚᱨᱚᱢ ᱟᱨ ᱨᱳᱡᱽᱜᱟᱨ ᱵᱟᱧᱪᱟᱣ ᱨᱮᱭᱟᱜ ᱩᱭᱦᱟᱹᱨ ᱢᱮᱱᱟᱜᱼᱟ? ᱯᱟᱞᱮ ᱛᱚ ᱵᱟᱹᱱᱩᱜᱼᱟ᱾ ᱡᱟᱦᱟᱸ ᱠᱟᱨᱚᱱ ᱛᱮ ᱵᱚᱫᱚᱞᱚᱜ ᱠᱟᱱ ᱨᱮᱦᱚᱸ, ᱥᱚᱢᱟᱡᱽ ᱮ ᱵᱚᱫᱚᱞ ᱤᱫᱤ ᱠᱟᱱ ᱨᱮᱦᱚᱸ, ᱩᱱᱤ ᱫᱚ ᱡᱟᱱᱟᱢᱚᱜ ᱠᱷᱚᱡ ᱜᱩᱡᱩᱜ ᱫᱷᱟᱹᱵᱤᱡ ᱨᱮᱭᱟᱜ ᱨᱟᱭᱨᱤᱛ ᱨᱮᱜᱮᱭ ᱡᱷᱟᱹᱞᱤ ᱛᱷᱟᱹᱞᱤ ᱠᱚᱜ ᱠᱟᱱᱟ᱾ ᱚᱱᱟ ᱠᱷᱚᱡ ᱪᱮᱛᱟᱱ ᱫᱚ ᱵᱟᱭ ᱩᱰᱩᱠ ᱫᱟᱲᱮᱭᱟᱜ ᱠᱟᱱᱟ, ᱠᱟᱹᱱᱩᱱ ᱟᱨ ᱥᱚᱝᱵᱤᱫᱷᱟᱱ ᱥᱮᱫ ᱫᱚ ᱵᱟᱭ ᱥᱮᱱ ᱫᱟᱲᱮᱭᱟᱜ ᱠᱟᱱᱟ᱾ ᱟᱫᱚ ᱚᱱᱟ ᱛᱮᱜᱮ ᱱᱚᱣᱟ ᱵᱤᱪᱟᱹᱨ ᱫᱚ ᱱᱚᱝᱠᱟᱱ ᱚᱠᱛᱮ ᱨᱮ ᱢᱤᱫᱴᱮᱱ ᱮᱢ ᱮᱱᱟ, ᱚᱱᱟ ᱨᱮᱭᱟᱜ ᱠᱩᱭ ᱥᱚᱢᱚᱭ ᱡᱟᱹᱨᱩᱲᱟ, ᱚᱱᱠᱟ ᱫᱚ ᱟᱞᱮ ᱵᱟᱞᱮ ᱩᱭᱦᱟᱹᱨᱮᱜᱼᱟ᱾ ᱚᱠᱚᱭ ᱱᱟᱦᱟᱜ ᱛᱤᱥ ᱠᱚ ᱵᱚᱫᱚᱞ ᱠᱚᱣᱟ, ᱚᱱᱟ ᱫᱚ ᱟᱠᱚᱣᱟᱜ ᱡᱟᱦᱟᱸ ᱨᱟᱭᱨᱤᱛ ᱨᱮ ᱢᱮᱱᱟᱜᱼᱟ, ᱚᱱᱟ ᱞᱮᱠᱟᱛᱮ ᱡᱟᱦᱟᱸ ᱥᱮᱨᱢᱟ ᱯᱩᱨᱟᱹᱣ ᱠᱟᱛᱮᱫ ᱠᱚ ᱱᱟᱣᱟ ᱱᱟᱝᱞᱤᱭᱟ ᱥᱮ ᱠᱚ ᱢᱟᱨᱮ ᱱᱟᱝᱞᱤᱭᱟ, ᱢᱟᱨᱮ ᱦᱟᱴᱟᱜ ᱥᱮ ᱠᱚ ᱱᱟᱣᱟ ᱦᱟᱴᱟᱜᱟ, ᱚᱱᱟ ᱫᱚ ᱩᱱ ᱡᱚᱠᱷᱟᱡ ᱛᱟᱦᱮᱱᱟ᱾ ᱡᱩᱫᱤ ᱦᱚᱸ ᱩᱱᱠᱩ ᱢᱟᱹᱡᱷᱤ ᱵᱚᱫᱚᱞ ᱠᱚ ᱨᱮᱭᱟᱜ ᱩᱫᱽᱫᱮᱥᱥᱚ ᱥᱩᱢᱩᱝ ᱵᱚᱫᱚᱞ ᱜᱮ ᱛᱟᱦᱮᱱᱟ, ᱮᱸᱰᱮᱠᱷᱟᱱ ᱮᱱ ᱨᱮᱦᱚᱸ ᱱᱚᱣᱟ ᱨᱮᱭᱟᱜ ᱩᱫᱽᱫᱮᱥᱥᱚ ᱫᱚ ᱵᱟᱭ ᱯᱩᱨᱟᱹᱜᱼᱟ᱾ ᱱᱚᱰᱮ ᱫᱚ ᱩᱫᱽᱫᱮᱥᱥᱚ ᱱᱚᱣᱟ ᱠᱟᱱᱟ, ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱥᱚᱢᱟᱡᱟᱜ ᱮᱡᱮᱱᱰᱟ ᱠᱟᱱᱟ᱾ ᱱᱤᱛ ᱫᱷᱟᱹᱵᱤᱡ ᱥᱚᱢᱟᱡᱽ ᱨᱮ ᱱᱚᱣᱟ ᱫᱚ ᱵᱟᱹᱱᱩᱜᱼᱟ᱾ ᱱᱚᱣᱟ ᱥᱛᱷᱟᱯᱤᱛ ᱞᱮᱱᱠᱷᱟᱱ ᱦᱩᱱᱟᱹᱝ ᱱᱚᱣᱟ ᱵᱟᱵᱚ ᱧᱟᱢᱮᱫ ᱠᱟᱱ, ᱱᱚᱣᱟ ᱞᱟᱹᱜᱤᱫ ᱛᱮ ᱟᱛᱳ ᱨᱮᱱ ᱢᱟᱹᱡᱷᱤ, ᱟᱛᱳ ᱴᱚᱞᱟ ᱨᱮᱱ ᱦᱚᱲ ᱥᱟᱱᱟᱢ ᱠᱚᱭ ᱦᱚᱦᱚ ᱟᱠᱚᱣᱟ, ᱟᱨ ᱥᱚᱨᱠᱟᱨ ᱪᱮᱫᱟᱜ ᱵᱟᱭ ᱮᱢᱟᱵᱚᱱ ᱠᱟᱱᱟ, ᱫᱮᱵᱚᱱ ᱵᱤᱪᱟᱹᱨᱟ, ᱚᱱᱠᱟ ᱦᱩᱭᱩᱜᱼᱟ᱾ ᱱᱤᱛ ᱢᱟ ᱚᱱᱠᱟ ᱵᱟᱝ ᱦᱩᱭᱩᱜ ᱠᱟᱱᱟ᱾ ᱢᱟᱨᱟᱝ ᱵᱩᱨᱩᱭ ᱨᱮᱡᱚᱜ ᱠᱟᱱ ᱨᱮᱦᱚᱸ ᱵᱤᱪᱟᱹᱨ ᱵᱟᱹᱱᱩᱜᱼᱟ᱾ ᱪᱮᱫ ᱨᱮ ᱛᱚᱵᱮ? ᱠᱷᱟᱹᱞᱤ ᱠᱩᱲᱤ ᱠᱚᱲᱟ ᱫᱚᱨᱵᱟᱨ ᱨᱮ᱾ ᱟᱫᱚ ᱚᱱᱟ ᱞᱟᱹᱜᱤᱫ ᱛᱮᱜᱮ ᱟᱞᱮ ᱫᱚ ᱱᱚᱣᱟ ᱵᱤᱪᱟᱹᱨ ᱱᱚᱝᱠᱟᱱ ᱚᱠᱛᱮ ᱨᱮᱞᱮ ᱯᱟᱥᱱᱟᱣ ᱠᱮᱫᱟ, ᱡᱟᱛᱮ ᱥᱟᱱᱟᱢ ᱠᱚᱠᱚ ᱵᱤᱪᱟᱹᱨ ᱫᱟᱲᱮᱭᱟᱜ ᱢᱟ ᱟᱨ ᱠᱚ ᱵᱩᱡᱷᱟᱹᱣ ᱢᱟ, ᱟᱨ ᱚᱠᱛᱮ ᱦᱮᱡ ᱞᱮᱱᱠᱷᱟᱱ ᱩᱱ ᱡᱚᱠᱷᱟᱡ ᱟᱠᱚ ᱠᱚ ᱠᱟᱹᱢᱤᱭ ᱢᱟ᱾ ᱪᱮᱫᱟᱜ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱟᱡ ᱜᱮ ᱥᱮᱱ ᱠᱟᱛᱮᱫ ᱢᱟᱹᱡᱷᱤ ᱵᱚᱫᱚᱞ ᱠᱚᱣᱟ, ᱚᱱᱟᱛᱮ ᱱᱟᱦᱟᱜ ᱟᱹᱛᱷᱟᱹᱣᱲᱤ ᱴᱟᱭᱤᱢ ᱨᱮ ᱵᱚᱫᱚᱞ ᱠᱚᱣᱟ, ᱱᱚᱣᱟ ᱢᱟ ᱩᱫᱽᱫᱮᱥᱥᱚ ᱢᱟ ᱵᱟᱝ ᱠᱟᱱᱟ, ᱱᱚᱣᱟ ᱢᱟ ᱵᱤᱪᱟᱹᱨ ᱠᱟᱱᱟ᱾ ᱟᱨ ᱵᱤᱪᱟᱹᱨ ᱠᱟᱱ ᱠᱷᱟᱡ ᱡᱟᱦᱟᱸ ᱛᱤᱱ ᱨᱮᱜᱮ ᱥᱟᱢᱟᱝ ᱫᱟᱲᱮᱭᱟᱜᱼᱟ, ᱵᱤᱪᱟᱹᱨ ᱠᱟᱛᱮ ᱚᱠᱛᱮ ᱦᱮᱡ ᱞᱮᱱᱠᱷᱟᱡ ᱩᱱᱠᱩ ᱚᱱᱟ ᱠᱚ ᱠᱟᱹᱢᱤ ᱫᱟᱲᱮᱭᱟᱜᱼᱟ᱾ ᱡᱩᱫᱤ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱭᱟᱜ ᱩᱭᱦᱟᱹᱨ ᱵᱤᱪᱟᱹᱨ ᱮᱠᱟᱞ ᱛᱮᱜᱮ ᱵᱟᱹᱱᱩᱜ ᱛᱟᱭᱟ, ᱛᱚ ᱚᱱᱠᱟᱱ ᱢᱟᱹᱡᱷᱤ ᱫᱚ ᱫᱚᱦᱚ ᱠᱟᱛᱮ ᱞᱟᱵᱷ ᱦᱚᱸ ᱵᱟᱹᱱᱩᱜᱼᱟ᱾ ᱠᱟᱨᱚᱱ ᱩᱱᱤ ᱢᱤᱫ ᱦᱚᱲ ᱠᱟᱨᱚᱱ ᱛᱮ ᱪᱮᱫᱟᱜ ᱟᱛᱳ ᱥᱚᱢᱟᱡᱽ ᱨᱮᱱ ᱦᱚᱲ ᱵᱚ ᱜᱩᱡᱩᱜᱼᱟ? ᱩᱱᱤ ᱢᱤᱫᱴᱮᱱ ᱢᱟᱥᱴᱟᱨ ᱠᱟᱨᱚᱱ ᱛᱮ ᱟᱵᱚᱨᱮᱱ ᱜᱤᱫᱟᱹᱨ ᱯᱤᱫᱟᱹᱨ ᱪᱮᱫᱟᱜ ᱞᱩᱲᱩ ᱜᱮᱠᱚ ᱛᱟᱦᱮᱱᱟ? ᱟᱨᱮ, ᱢᱟᱥᱴᱟᱨ ᱦᱚᱸ ᱵᱟᱰᱟᱭ ᱛᱟᱦᱮᱱ ᱡᱟᱹᱨᱩᱲᱟ, ᱪᱷᱟᱛᱨᱚ ᱦᱚᱸᱠᱚ ᱵᱟᱰᱟᱭᱟ, ᱛᱚᱵᱮ ᱚᱞ ᱯᱟᱲᱦᱟᱣ ᱥᱤᱠᱷᱱᱟᱹᱛ ᱠᱟᱛᱮ ᱵᱚ ᱞᱟᱦᱟᱱᱛᱤ ᱫᱟᱲᱮᱭᱟᱜᱼᱟ᱾ ᱥᱚᱢᱟᱡᱽ ᱨᱮᱦᱚᱸ ᱨᱟᱭᱨᱤᱛ ᱟᱹᱨᱤᱪᱟᱹᱞᱤ ᱵᱟᱧᱪᱟᱣ ᱠᱚ ᱢᱮᱱᱮᱜᱼᱟ, ᱤᱠᱷᱟᱹᱱ ᱱᱤᱛ ᱵᱚᱱ ᱧᱮᱞᱟ, ᱵᱷᱟᱸᱰᱟᱱ ᱵᱤᱱᱛᱤ, ᱠᱟᱨᱟᱢ ᱵᱤᱱᱛᱤ, ᱵᱟᱯᱞᱟ ᱵᱤᱱᱛᱤ, ᱪᱷᱟᱹᱴᱭᱟᱹᱨ ᱵᱤᱱᱛᱤ, ᱱᱚᱣᱟ ᱠᱚ ᱵᱤᱱᱛᱤ ᱥᱟᱱᱟᱢ ᱟᱫ ᱪᱟᱵᱟᱜ ᱠᱟᱱᱟ᱾ ᱡᱟᱦᱟᱸ ᱢᱚᱡᱟᱜ ᱡᱤᱱᱤᱥ ᱚᱠᱚᱭ ᱠᱟᱨᱚᱱ ᱛᱮ? ᱦᱟᱹᱱᱤ ᱦᱟᱹᱱᱤ ᱢᱤᱫᱴᱮᱱ ᱵᱟᱹᱲᱤᱡ ᱦᱚᱲ ᱠᱟᱨᱚᱱ ᱛᱮ, ᱵᱟᱹᱲᱤᱡ ᱡᱤᱱᱤᱥ ᱠᱟᱨᱚᱱ ᱛᱮ᱾ ᱚᱱᱟ ᱛᱮᱜᱮ ᱟᱞᱮ ᱱᱚᱣᱟ ᱵᱤᱪᱟᱹᱨ ᱞᱮ ᱥᱟᱢᱟᱝ ᱠᱟᱜᱼᱟ ᱱᱚᱝᱠᱟᱱ ᱚᱠᱛᱮ ᱨᱮᱫᱚ᱾ ᱦᱳᱭ, ᱟᱫᱚ ᱱᱚᱰᱮ ᱦᱚᱸ ᱢᱤᱫᱴᱮᱱ ᱱᱚᱝᱠᱟᱱᱟᱜ ᱠᱩᱠᱞᱤᱧ ᱥᱟᱢᱟᱝ ᱛᱟᱵᱚᱱᱟ, ᱠᱟᱨᱚᱱ ᱵᱟᱲᱟᱭ ᱜᱮᱭᱟᱵᱚᱱ ᱡᱮ ᱟᱛᱳ ᱨᱮᱜᱮ ᱢᱮᱱᱟᱜᱼᱟ ᱥᱚᱢᱟᱡᱽ ᱟᱨ ᱟᱛᱳ ᱨᱮᱜᱮ ᱢᱮᱱᱟᱭᱟ ᱢᱟᱹᱡᱷᱤ, ᱢᱮᱱᱠᱷᱟᱱ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ ᱠᱟᱱᱟ, ᱢᱟᱹᱡᱷᱤ ᱜᱮ ᱵᱟᱝᱢᱟᱭ ᱨᱟᱯᱟᱜ ᱠᱮᱫ ᱠᱚᱣᱟ᱾ ᱟᱨ ᱱᱤᱛᱚᱜ ᱢᱟᱹᱡᱷᱤ ᱜᱮ ᱢᱮᱱᱮᱫᱼᱟ ᱵᱟᱠᱚ ᱜᱚᱲᱚᱜ ᱠᱟᱱᱟ᱾ ᱟᱢ ᱢᱟ ᱢᱟᱹᱡᱷᱤᱢ ᱨᱟᱯᱟᱜ ᱠᱮᱫ ᱠᱚᱣᱟ, ᱢᱟᱱᱮ ᱢᱟᱹᱡᱷᱤᱭᱟᱜ ᱢᱟ ᱮᱫᱽᱨᱮ ᱱᱤᱦᱟᱹᱛᱤ ᱥᱮᱸᱜᱮᱞ ᱚᱵᱷᱤᱡᱟᱱ ᱪᱮᱛᱟᱱ ᱨᱮ ᱦᱩᱭᱩᱜ ᱛᱟᱠᱚ ᱜᱮᱭᱟ᱾ ᱟᱫᱚ ᱟᱢ ᱫᱚ ᱚᱠᱟ ᱞᱮᱠᱟᱨᱮ, ᱢᱟᱱᱮ ᱥᱮᱸᱜᱮᱞ ᱚᱵᱷᱤᱡᱟᱱ ᱚᱠᱟ ᱞᱮᱠᱟᱨᱮ ᱢᱟᱹᱡᱷᱤ ᱨᱟᱯᱟᱜ ᱫᱟᱲᱮᱭᱟᱜ ᱠᱚᱣᱟ? ᱱᱤᱛᱚᱜ ᱟᱨᱚ ᱢᱟᱹᱡᱷᱤᱭᱟᱜ ᱜᱚᱲᱚᱭ ᱠᱷᱚᱡᱚᱜ ᱠᱟᱱᱟ᱾ ᱚᱠᱚᱭ ᱢᱟᱹᱡᱷᱤ ᱠᱚᱭ ᱨᱟᱯᱟᱜ ᱠᱮᱫ ᱠᱚᱣᱟ ᱟᱨ ᱚᱠᱚᱭ ᱠᱚᱫᱚ ᱠᱚ ᱜᱚᱲᱚ ᱟᱭᱟ? ᱫᱮᱠᱷᱚ, ᱱᱚᱰᱮ ᱢᱤᱫᱴᱮᱱ ᱠᱟᱛᱷᱟ ᱠᱟᱱᱟ, ᱡᱟᱦᱟᱸ ᱨᱟᱯᱟᱜ ᱨᱮᱭᱟᱜ ᱠᱟᱛᱷᱟ ᱠᱚ ᱢᱮᱱᱮᱫᱼᱟ, ᱚᱱᱟ ᱫᱚ ᱱᱚᱝᱠᱟ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱮᱨᱮᱫ ᱠᱟᱛᱮᱫ ᱮ ᱵᱮᱨᱮᱫ ᱠᱚ ᱨᱮᱭᱟᱜ ᱩᱫᱽᱫᱮᱥᱥᱚ ᱛᱮ ᱩᱱᱠᱩ ᱫᱚᱭ ᱡᱮᱨᱮᱫ ᱟᱠᱟᱫ ᱠᱚᱣᱟ, ᱵᱟᱭ ᱨᱟᱯᱟᱜ ᱟᱠᱟᱫ ᱠᱚᱣᱟ᱾ ᱩᱱᱠᱩᱣᱟᱜ ᱯᱩᱛᱞᱟ ᱥᱮ ᱤᱱᱰᱤᱵᱷᱤᱡᱩᱣᱟᱞᱤ ᱢᱤᱫᱴᱮᱱ ᱧᱩᱛᱩᱢ ᱠᱟᱛᱮᱫ ᱢᱟ ᱚᱠᱚᱭ ᱦᱚᱸ ᱵᱟᱭ ᱨᱟᱯᱟᱜ ᱟᱠᱟᱫ ᱠᱚᱣᱟ᱾ ᱩᱫᱽᱫᱮᱥᱥᱚ ᱫᱚ ᱪᱮᱫ ᱠᱟᱱᱟ? ᱚᱱᱟ ᱦᱚᱸ ᱡᱮ ᱟᱵᱚᱣᱟᱜ ᱟᱛᱳ ᱥᱚᱢᱟᱡᱽ ᱜᱩᱡᱩᱜ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱜᱩᱡᱩᱜ ᱠᱟᱱᱟ, ᱮᱱ ᱨᱮᱦᱚᱸ ᱟᱛᱳ ᱟᱛᱳ ᱨᱮ ᱥᱟᱸᱜᱮ ᱢᱟᱹᱡᱷᱤ ᱢᱮᱱᱟᱜ ᱠᱚᱣᱟ, ᱵᱟᱠᱚ ᱵᱤᱪᱟᱹᱨᱮᱫ ᱠᱟᱱᱟ᱾ ᱮᱸᱰᱮᱠᱷᱟᱱ ᱱᱩᱠᱩ ᱪᱮᱫ ᱞᱮᱠᱟ ᱨᱮᱵᱚ ᱮᱵᱷᱮᱱ ᱠᱚᱣᱟ? ᱚᱱᱟ ᱮᱵᱷᱮᱱ ᱠᱚ ᱞᱟᱹᱜᱤᱫ ᱜᱮ ᱱᱩᱠᱩ ᱫᱚᱭ ᱡᱮᱨᱮᱫ ᱠᱟᱛᱮ ᱵᱮᱨᱮᱫ ᱠᱚ ᱨᱮᱭᱟᱜ ᱮ ᱠᱟᱹᱢᱤ ᱠᱮᱫᱟ᱾ ᱟᱨ ᱡᱟᱦᱟᱸᱭ ᱠᱚᱠᱚ ᱜᱚᱲᱚᱜ ᱠᱟᱱᱟ, ᱩᱱᱠᱩ ᱠᱚᱫᱚ ᱵᱟᱦᱟ ᱢᱟᱞᱟᱣᱟᱱ ᱛᱮ ᱥᱟᱨᱦᱟᱣ ᱦᱚᱸᱭ ᱥᱟᱨᱦᱟᱣ ᱠᱮᱫ ᱠᱚᱣᱟ, ᱵᱟᱭ ᱥᱟᱨᱦᱟᱣ ᱟᱠᱟᱫ ᱠᱚᱣᱟ ᱚᱱᱠᱟᱱ ᱠᱟᱛᱷᱟ ᱦᱚᱸ ᱵᱟᱝ ᱠᱟᱱᱟ᱾ ᱠᱟᱨᱚᱱ ᱫᱚ ᱡᱟᱹᱯᱤᱫ ᱟᱠᱟᱫ ᱠᱚ, ᱛᱷᱤᱨ ᱠᱟᱱᱟ ᱠᱚ, ᱟᱨ ᱧᱟᱯᱟᱢ ᱜᱮ ᱢᱟᱱᱮ ᱩᱱᱠᱩ ᱦᱚᱦᱚᱣᱟᱠᱚ ᱠᱷᱟᱡ ᱦᱚᱸ ᱵᱩᱞ ᱢᱟᱛᱟᱞ ᱨᱮᱠᱚ ᱛᱟᱦᱮᱱᱟ, ᱮᱸᱰᱮᱠᱷᱟᱱ ᱩᱱᱠᱩ ᱥᱟᱞᱟᱜ ᱜᱟᱯᱟᱞ ᱢᱟᱨᱟᱣ ᱦᱚᱸ ᱵᱟᱭ ᱦᱩᱭᱩᱜᱼᱟ᱾ ᱟᱨ ᱩᱱᱟᱹᱜ ᱢᱟᱨᱟᱝ ᱫᱤᱥᱚᱢ ᱨᱮ ᱛᱤᱥ ᱵᱚ ᱯᱟᱸᱡᱟ ᱧᱟᱢ ᱠᱚᱣᱟ? ᱮᱸᱰᱮᱠᱷᱟᱱ ᱪᱚᱞᱚ, ᱮᱠᱮᱱ ᱱᱩᱠᱩ ᱥᱩᱢᱩᱝ ᱫᱚ ᱵᱟᱝ, ᱢᱟᱹᱡᱷᱤ ᱠᱚᱦᱚᱸ ᱟᱨ ᱥᱤᱠᱠᱷᱤᱛᱚ ᱚᱞ ᱯᱟᱲᱦᱟᱣ ᱦᱚᱲ ᱠᱚᱦᱚᱸ, ᱡᱟᱦᱟᱸᱭ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱡᱟᱭᱜᱟ ᱨᱮ ᱜᱚᱜᱚᱡ ᱤᱡ ᱥᱮᱫ ᱢᱮᱱᱟᱭᱟ, ᱩᱱᱤ ᱦᱚᱸ ᱪᱮᱸᱜᱷᱟ ᱪᱮᱛᱱᱟᱭ ᱞᱟᱹᱜᱤᱫ ᱥᱮ ᱵᱟᱰᱟᱭ ᱛᱩᱞᱩᱡ ᱦᱚᱸ ᱪᱮᱫᱟᱜ ᱵᱟᱭ ᱜᱚᱲᱚᱜ ᱠᱟᱱᱟ? ᱪᱮᱸᱜᱷᱟ ᱪᱮᱛᱱᱟᱭ ᱞᱟᱹᱜᱤᱫ, ᱩᱱᱤ ᱡᱟᱜᱽᱣᱟᱨᱤ ᱞᱟᱹᱜᱤᱫ ᱜᱮ ᱱᱚᱣᱟ ᱠᱟᱹᱢᱤ ᱦᱚᱨᱟ ᱫᱚᱭ ᱠᱟᱹᱢᱤ ᱟᱠᱟᱫᱼᱟ᱾ ᱱᱚᱝᱠᱟ ᱫᱚ ᱵᱟᱝ ᱠᱟᱱᱟ ᱩᱱᱤ ᱡᱮ ᱨᱟᱯᱟᱜ ᱛᱚᱨᱚᱡ ᱩᱛᱟᱹᱨ ᱠᱮᱫᱮᱭᱟ᱾ ᱟᱨ ᱯᱟᱥᱮᱡ ᱱᱚᱣᱟ ᱢᱟ ᱚᱠᱚᱭ ᱦᱚᱸ ᱵᱟᱭ, ᱟᱨ ᱡᱩᱫᱤ ᱨᱟᱯᱟᱜ ᱛᱚᱨᱚᱡ ᱩᱛᱟᱹᱨ ᱟᱠᱟᱫᱮ ᱠᱷᱟᱡ, ᱱᱚᱣᱟ ᱨᱮᱭᱟᱜ ᱠᱟᱹᱱᱩᱱ ᱵᱮᱵᱚᱥᱛᱷᱟ ᱢᱮᱱᱟᱜᱼᱟ, ᱚᱱᱠᱟᱛᱮ ᱩᱱᱠᱩ ᱵᱮᱵᱚᱥᱛᱷᱟ ᱠᱚ ᱦᱟᱛᱟᱣ ᱢᱟ᱾ ᱤᱠᱷᱟᱹᱱ ᱱᱚᱣᱟ ᱫᱚ ᱴᱳᱴᱟᱞᱤ ᱥᱚᱝᱵᱤᱫᱷᱟᱱ ᱨᱮᱭᱟᱜ ᱡᱟᱦᱟᱸ ᱜᱚᱱᱚᱛᱟᱱᱛᱨᱤᱠ ᱚᱫᱷᱤᱠᱟᱨ ᱢᱮᱱᱟᱜᱼᱟ, ᱤᱧᱟᱹᱜ ᱥᱚᱢᱟᱡᱽ ᱜᱩᱡᱩᱜ ᱠᱟᱱᱟ, ᱤᱧ ᱧᱮᱞ ᱧᱟᱢᱮᱫ ᱠᱟᱱᱟ, ᱩᱱᱤ ᱦᱚᱲ ᱪᱮᱫ ᱞᱮᱠᱟᱛᱮᱧ ᱪᱮᱸᱜᱷᱟᱭᱮᱭᱟ, ᱪᱮᱛᱚᱱᱮᱭᱟᱹᱧ, ᱚᱱᱟ ᱨᱮᱭᱟᱜ ᱟᱹᱭᱫᱟᱹᱨ ᱫᱚ ᱤᱧᱟᱹᱜ ᱦᱚᱸ ᱢᱮᱱᱟᱜᱼᱟ᱾ ᱟᱨ ᱚᱱᱟ ᱨᱩᱯ ᱛᱮᱜᱮ ᱩᱱᱠᱩ ᱮᱵᱷᱮᱱᱚᱜ ᱟᱨ ᱵᱤᱨᱤᱫᱚᱜ ᱢᱟᱠᱚ, ᱵᱩᱡᱷᱟᱹᱣ ᱢᱟᱠᱚ ᱪᱮᱫ ᱪᱮᱠᱟ ᱥᱟᱱᱟᱭᱮᱫᱮ ᱠᱟᱱᱟ, ᱱᱚᱣᱟ ᱞᱟᱹᱜᱤᱫ ᱛᱮᱜᱮ ᱩᱱᱠᱩ ᱫᱚ ᱡᱮᱨᱮᱫ ᱠᱟᱛᱮ ᱵᱮᱨᱮᱫ ᱟᱠᱟᱫ ᱠᱚᱣᱟ᱾ ᱟᱨ ᱡᱩᱫᱤ ᱦᱚᱸ ᱩᱱᱤᱭ ᱢᱮᱱᱟ, "ᱤᱧ ᱫᱚᱠᱚ ᱡᱮᱨᱮᱫ ᱠᱟᱫᱤᱧᱟ, ᱵᱟᱭ ᱜᱚᱲᱚᱜᱼᱟ", ᱮᱸᱰᱮᱠᱷᱟᱱ ᱩᱱᱤ ᱞᱟᱹᱜᱤᱫ ᱫᱚ ᱡᱮᱨᱮᱫ ᱜᱮ ᱢᱟᱨᱟᱝ ᱮᱱᱟ, ᱡᱟᱦᱟᱸ ᱛᱮᱫᱚ ᱜᱚᱡ ᱦᱚᱸ ᱵᱟᱭ ᱜᱚᱡ ᱟᱠᱟᱱᱟ, ᱢᱤᱫᱴᱮᱱ ᱩᱵ ᱦᱚᱸ ᱵᱟᱝ ᱞᱚ ᱟᱠᱟᱱ ᱛᱟᱭᱟ᱾ ᱩᱱᱤ ᱞᱟᱹᱜᱤᱫ ᱫᱚ ᱚᱱᱟ ᱜᱮ ᱢᱟᱨᱟᱝ ᱮᱱᱟ, ᱥᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱢᱟᱨᱟᱝ ᱮᱱᱟ? ᱤᱧ ᱢᱟᱧ ᱢᱮᱱᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱢᱟᱨᱟᱝ ᱜᱮᱭᱟ᱾ ᱛᱤᱦᱤᱧ ᱤᱧ ᱦᱚᱸ ᱢᱤᱱᱟᱹᱧᱟ, ᱩᱱᱤ ᱦᱚᱸ ᱢᱮᱱᱟᱭᱟ, ᱡᱚᱛᱚ ᱦᱚᱲ ᱱᱚᱣᱟ ᱫᱷᱩᱲᱤ ᱫᱷᱟᱹᱨᱛᱤ ᱠᱷᱚᱱ ᱢᱤᱫ ᱫᱤᱱ ᱦᱤᱞᱳᱜ ᱫᱚᱵᱚᱱ ᱪᱟᱞᱟᱜ ᱜᱮᱭᱟ᱾ ᱱᱚᱣᱟ ᱜᱮ ᱯᱨᱟᱠᱨᱤᱛᱤᱠᱟᱜ ᱱᱤᱭᱚᱢ ᱠᱟᱱᱟ᱾ ᱤᱠᱷᱟᱹᱱ ᱟᱵᱚᱨᱮᱱ ᱡᱟᱦᱟᱸᱭ ᱠᱚ ᱱᱚᱵᱚ ᱯᱨᱚᱡᱚᱱᱢᱚ ᱢᱮᱱᱟᱜ ᱠᱚᱣᱟ, ᱱᱟᱣᱟ ᱯᱤᱲᱦᱤ ᱢᱮᱱᱟᱜ ᱠᱚᱣᱟ, ᱡᱩᱣᱟᱹᱱ ᱠᱚ ᱢᱮᱱᱟᱜ ᱠᱚᱣᱟ, ᱩᱱᱠᱩ ᱞᱟᱹᱜᱤᱫ ᱟᱵᱚ ᱪᱮᱫ ᱵᱚ ᱪᱮᱠᱟ ᱦᱚᱴᱚ ᱠᱟᱜ ᱠᱟᱱᱟ, ᱱᱚᱣᱟ ᱠᱟᱱᱟ ᱡᱚᱛᱚ ᱠᱷᱚᱡ ᱢᱟᱨᱟᱝ ᱠᱟᱛᱷᱟ ᱫᱚ᱾ ᱡᱩᱫᱤ ᱱᱩᱠᱩ ᱠᱚ ᱱᱚᱣᱟ ᱵᱟᱧᱪᱟᱣ ᱨᱮ ᱵᱟᱠᱚ ᱜᱚᱲᱚᱜᱼᱟ, ᱮᱸᱰᱮᱠᱷᱟᱱ ᱟᱠᱚ ᱜᱮ ᱟᱠᱚᱨᱮᱱ ᱜᱤᱫᱟᱹᱨ ᱯᱤᱫᱟᱹᱨ ᱠᱚ ᱜᱚᱡ ᱦᱚᱴᱚ ᱠᱟᱠᱚᱣᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱩᱭᱦᱟᱹᱨ ᱧᱟᱢ ᱠᱮᱜᱼᱟ ᱟᱨ ᱵᱤᱪᱟᱹᱨ ᱧᱟᱢ ᱠᱮᱜᱼᱟ᱾ ᱚᱱᱟ ᱛᱮᱜᱮ ᱱᱩᱠᱩ ᱡᱮᱨᱮᱫ ᱠᱟᱛᱮ ᱮ ᱵᱮᱨᱮᱫ ᱟᱠᱟᱫ ᱠᱚᱣᱟ᱾ ᱟᱨ ᱱᱩᱠᱩ ᱡᱩᱫᱤ ᱵᱟᱠᱚ ᱜᱚᱲᱚᱜᱼᱟ, ᱟᱠᱚ ᱜᱮᱠᱚ ᱜᱩᱡᱩᱜᱼᱟ᱾ ᱟᱨ ᱡᱩᱫᱤ ᱠᱚ ᱜᱚᱲᱚᱜᱼᱟ, ᱥᱟᱱᱟᱢ ᱠᱚᱵᱚ ᱵᱟᱧᱪᱟᱜᱼᱟ, ᱱᱚᱣᱟ ᱟᱞᱮᱭᱟᱜ ᱯᱟᱹᱛᱭᱟᱹᱣ ᱢᱮᱱᱟᱜᱼᱟ᱾ ᱚᱱᱟ ᱦᱤᱥᱟᱹᱵ ᱛᱮᱜᱮ ᱱᱩᱠᱩ ᱞᱮ ᱢᱮᱛᱟ ᱠᱚ ᱠᱟᱱᱟ, ᱫᱮᱞᱟ ᱵᱚᱱ ᱜᱚᱲᱚᱜ ᱯᱮ, ᱵᱮᱨᱮᱫᱚᱜ ᱯᱮ, ᱮᱵᱷᱮᱱᱚᱜ ᱯᱮ᱾ ᱱᱚᱣᱟ ᱠᱟᱛᱷᱟ ᱜᱮ ᱠᱟᱱᱟ ᱚᱱᱟ᱾ ᱡᱟᱭᱦᱳᱠ, ᱵᱩᱡᱷᱟᱹᱣ ᱮᱱᱟ᱾ ᱟᱪᱪᱷᱟ ᱜᱚᱝᱠᱮ, ᱛᱚ ᱱᱚᱰᱮ ᱦᱟᱸᱜ ᱠᱟᱹᱴᱤᱡ ᱥᱟᱶᱛᱟ ᱥᱟᱞᱟᱜ ᱠᱟᱹᱴᱤᱡ ᱦᱟᱸᱜ ᱤᱧ ᱛᱩᱞᱩᱡᱮᱜᱼᱟ᱾ ᱱᱚᱜᱼᱚᱭ ᱡᱟᱦᱟᱸ ᱟᱯᱮᱭᱟᱜ ᱨᱟᱯᱟᱜ ᱠᱚᱱᱥᱮᱯᱴ, ᱡᱟᱦᱟᱸᱭ ᱜᱮᱯᱮ ᱵᱤᱨᱳᱫᱷᱮᱭᱟ, ᱢᱮᱱᱠᱷᱟᱱ ᱥᱮᱸᱜᱮᱞ ᱜᱮᱯᱮ ᱫᱷᱚᱨᱟᱣᱟᱭ ᱠᱟᱱᱟ, ᱡᱮᱨᱮᱫ ᱠᱟᱛᱮ ᱡᱟᱦᱟᱸ ᱯᱮ ᱵᱮᱨᱮᱫᱮ ᱠᱟᱱ, ᱢᱮᱱᱠᱷᱟᱱ ᱥᱟᱶᱛᱟ ᱞᱮᱠᱟᱛᱮ ᱟᱵᱚ ᱡᱩᱫᱤ ᱢᱟᱹᱡᱷᱤᱭᱟᱜ ᱯᱨᱚᱥᱤᱠᱠᱷᱚᱱ ᱥᱤᱵᱤᱨ ᱟᱛᱳ ᱟᱛᱳ ᱠᱤᱢᱵᱟ ᱡᱩᱫᱤ ᱵᱞᱚᱠ ᱨᱮ ᱠᱤᱢᱵᱟ ᱡᱮᱞᱟ ᱨᱮ ᱠᱤᱢᱵᱟ ᱥᱴᱮᱴ ᱨᱮ ᱡᱟᱦᱟᱸ ᱞᱮᱠᱟ ᱜᱮ ᱡᱩᱫᱤ ᱟᱵᱚ ᱢᱟᱹᱡᱷᱤ ᱠᱚᱣᱟᱜ ᱯᱨᱚᱥᱤᱠᱠᱷᱚᱱ ᱥᱤᱵᱤᱨ ᱵᱚᱱ ᱵᱮᱱᱟᱣ ᱠᱮᱭᱟ, ᱟᱨ ᱢᱤᱫᱴᱮᱱ ᱞᱚᱴᱟ ᱫᱟᱜ ᱫᱩᱲᱩᱢ ᱠᱟᱛᱮ, ᱢᱟᱱᱮ ᱡᱟᱦᱟᱸ ᱠᱚ ᱢᱮᱱᱟ ᱥᱟᱶᱛᱟ ᱞᱮᱠᱟᱛᱮ ᱥᱟᱹᱜᱩᱱ ᱞᱚᱴᱟ ᱫᱟᱜ ᱫᱚᱲᱚᱢ ᱠᱟᱛᱮ ᱢᱤᱫᱴᱮᱱ ᱢᱟᱹᱡᱷᱤ ᱠᱚᱣᱟᱜ ᱱᱟᱯᱟᱭ ᱱᱤᱛᱚᱜᱟᱜ ᱥᱤᱪᱩᱭᱮᱥᱚᱱ ᱨᱮ ᱵᱟᱧᱪᱟᱣ ᱨᱮᱱᱟᱜ ᱰᱟᱦᱟᱨ ᱨᱮᱠᱚ ᱟᱹᱭᱩᱨ ᱵᱚᱱ ᱢᱟ, ᱱᱚᱝᱠᱟᱱᱟᱜ ᱥᱟᱸᱫᱮᱥ ᱟᱯᱮᱭᱟᱜ ᱩᱪᱷᱟᱹᱱ ᱫᱚᱨᱠᱟᱨ ᱛᱟᱦᱮᱸ ᱠᱟᱱᱟ᱾ ᱡᱟᱦᱟᱸ ᱞᱮᱠᱟ ᱥᱟᱶᱛᱟ ᱨᱮᱱ ᱦᱚᱲ ᱠᱚ ᱢᱮᱱᱮᱜᱼᱟ ᱞᱚᱴᱟ ᱫᱟᱜ ᱫᱚᱲᱚᱢ ᱠᱟᱛᱮ, ᱢᱮᱱᱠᱷᱟᱱ ᱨᱟᱯᱟᱜ ᱜᱮᱯᱮ ᱞᱟᱦᱟᱜ ᱠᱟᱱᱟ ᱪᱮᱫᱟᱜ? ᱱᱚᱣᱟ ᱫᱚ ᱥᱟᱶᱛᱟ ᱞᱮᱠᱟᱛᱮ ᱯᱮ ᱠᱟᱹᱢᱤ ᱠᱟᱱᱟ ᱨᱟᱯᱟᱜ ᱫᱚ, ᱥᱮ ᱥᱚᱝᱵᱤᱫᱷᱟᱱ ᱞᱮᱠᱟᱛᱮ? ᱚᱠᱟᱴᱟᱜ ᱵᱮᱥᱚᱜ ᱠᱟᱱᱟ? ᱱᱚᱣᱟ ᱫᱚ ᱞᱚᱴᱟ ᱫᱟᱜ ᱫᱚᱲᱚᱢ ᱠᱟᱛᱮ ᱵᱤᱪᱟᱹᱨ ᱛᱟᱞᱟᱛᱮ ᱥᱚᱢᱟᱫᱷᱟᱱ ᱞᱮᱠᱷᱟᱱ ᱵᱟᱝ ᱡᱩᱛ ᱠᱚᱜᱼᱟ? ᱟᱨ ᱱᱚᱣᱟ ᱫᱚ ᱤᱧᱤᱧ ᱢᱮᱱᱟ ᱴᱷᱤᱠ ᱜᱮᱭᱟ, ᱛᱤᱦᱤᱧ ᱡᱟᱦᱟᱸᱭ ᱠᱚ ᱱᱚᱣᱟ ᱠᱟᱹᱢᱤ ᱦᱚᱨᱟ ᱛᱮ ᱦᱟᱹᱥᱩᱭᱮᱫ ᱠᱚᱣᱟ, ᱟᱫᱚ ᱪᱮᱠᱟ ᱩᱱᱠᱩ ᱟᱠᱚ ᱠᱚᱠᱚ ᱢᱟᱹᱡᱷᱤ ᱠᱟᱱᱟ, ᱯᱟᱨᱜᱟᱱᱟ ᱠᱟᱱᱟ ᱠᱚ, ᱟᱠᱚᱣᱟᱜ ᱫᱚ ᱱᱚᱣᱟ ᱫᱟᱭᱤᱛᱛᱚ ᱵᱟᱝ ᱠᱟᱱᱟ? ᱟᱠᱚ ᱪᱮᱫᱟᱜ ᱱᱚᱝᱠᱟᱱᱟᱜ ᱛᱚ ᱵᱟᱠᱚ ᱠᱟᱹᱢᱤ ᱠᱟᱱᱟ? ᱮᱸᱰᱮᱠᱷᱟᱱ ᱟᱠᱚ ᱦᱚᱸ ᱢᱟᱠᱚ ᱠᱟᱹᱢᱤ ᱫᱟᱲᱮᱭᱟᱜᱼᱟ᱾ ᱴᱷᱤᱠ ᱜᱮᱭᱟ, ᱢᱟᱱ ᱞᱤᱭᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱢᱟᱡᱽ ᱨᱮᱭᱟᱜ ᱵᱮᱵᱚᱥᱛᱷᱟ ᱠᱷᱚᱱ ᱵᱟᱨᱦᱮ ᱵᱮᱵᱚᱥᱛᱷᱟ ᱛᱮ ᱪᱮᱠᱟ ᱠᱟᱱᱟ? ᱟᱵᱚ ᱫᱮᱞᱟ ᱵᱚᱱ ᱪᱟᱞᱟᱣ ᱠᱟᱛᱮ ᱥᱚᱢᱟᱡᱽ ᱵᱮᱵᱚᱥᱛᱷᱟ ᱞᱮᱠᱟᱛᱮ ᱵᱚᱱ ᱪᱮᱠᱟᱭᱟ, ᱚᱱᱠᱟ ᱠᱚ ᱪᱮᱠᱟ ᱫᱟᱲᱮ ᱠᱮᱭᱟ ᱥᱮ? ᱠᱤᱱᱛᱩ ᱵᱟᱠᱚ ᱪᱮᱠᱟᱭᱮᱫᱼᱟ᱾ ᱛᱟᱨ ᱢᱟᱱᱮ ᱫᱚ ᱪᱮᱫ ᱠᱟᱱᱟ ᱱᱚᱰᱮ? ᱱᱩᱠᱩ ᱫᱚ ᱡᱤᱛᱠᱟᱹᱨᱚᱜ ᱵᱟᱝ ᱥᱟᱱᱟᱭᱮᱫ ᱠᱚᱣᱟ᱾ ᱤᱠᱷᱟᱹᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱮᱸᱜᱮᱞ ᱡᱟᱦᱟᱸᱭ ᱢᱮᱱᱮᱜᱼᱟ, ᱥᱮᱸᱜᱮᱞ ᱢᱟᱱᱮ ᱫᱚ ᱫᱟᱲᱮ ᱠᱟᱱᱟ᱾ ᱟᱨᱮ, ᱱᱚᱜᱼᱚᱭ ᱵᱮᱴᱨᱤ ᱡᱩᱫᱤ ᱢᱳᱵᱟᱭᱤᱞ ᱨᱮ ᱵᱟᱝ ᱛᱟᱦᱮᱱᱟ, ᱮᱸᱰᱮᱠᱷᱟᱱ ᱚᱱᱟ ᱫᱚᱢ ᱪᱟᱨᱡᱽ ᱜᱮᱭᱟ ᱛᱚ᱾ ᱛᱚ ᱵᱤᱱᱟᱹ ᱠᱟᱨᱮᱱᱴ ᱛᱮᱢᱟ ᱵᱟᱭ ᱪᱟᱨᱡᱚᱜᱼᱟ᱾ ᱥᱚᱢᱟᱡᱽ ᱨᱮᱭᱟᱜ ᱪᱟᱨᱡᱽ ᱪᱟᱵᱟᱣ ᱟᱠᱟᱱᱟ, ᱚᱱᱟ ᱪᱟᱨᱡᱽ ᱵᱟᱲᱦᱟᱣ ᱞᱟᱹᱜᱤᱫ ᱜᱮ ᱱᱚᱣᱟ ᱫᱚᱭ ᱠᱟᱹᱢᱤ ᱠᱟᱱᱟ᱾ ᱟᱨ ᱚᱱᱟ ᱠᱟᱨᱚᱱ ᱛᱮᱜᱮ ᱩᱱᱠᱩ ᱡᱟᱦᱟᱸ ᱞᱮᱠᱟ, ᱡᱩᱫᱤ ᱟᱵᱚ ᱯᱨᱚᱛᱮᱠᱴᱤ ᱡᱟᱭᱜᱟ ᱨᱮ ᱢᱟᱹᱡᱷᱤ ᱠᱚᱣᱟᱜ ᱥᱤᱵᱤᱨ ᱵᱚ ᱵᱮᱱᱟᱣᱟ, ᱮᱸᱰᱮᱠᱷᱟᱱ ᱦᱟᱺᱰᱤ ᱠᱚ ᱞᱟᱹᱠᱛᱤᱜᱼᱟ᱾ ᱦᱟᱺᱰᱤ ᱧᱟᱢᱚᱜᱼᱟ ᱥᱮ ᱵᱟᱝ? ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱫᱚ ᱟᱹᱰᱤ ᱜᱟᱱ ᱡᱟᱭᱜᱟ ᱨᱮᱭ ᱠᱚᱨᱟᱣ ᱟᱠᱟᱜᱼᱟ᱾ ᱤᱠᱷᱟᱹᱱ ᱠᱚᱨᱟᱣ ᱠᱟᱛᱮᱫ ᱢᱟᱹᱡᱷᱤ ᱠᱚᱫᱚ ᱚᱸᱰᱮ ᱦᱟᱺᱰᱤ ᱵᱟᱭ ᱧᱟᱢᱚᱜᱼᱟ, ᱡᱚᱢ ᱧᱩ ᱵᱟᱭ ᱧᱟᱢᱚᱜᱼᱟ, ᱱᱚᱣᱟ ᱞᱟᱹᱜᱤᱫ ᱵᱟᱠᱚ ᱡᱟᱣᱨᱟᱜᱼᱟ᱾ ᱟᱨ ᱵᱟᱠᱚ ᱡᱟᱣᱨᱟᱜ ᱠᱟᱨᱚᱱ ᱛᱮ ᱛᱤᱦᱤᱧ ᱵᱟᱫᱽᱫᱷᱚ ᱠᱟᱛᱮᱫ ᱱᱩᱠᱩ ᱪᱮᱠᱟᱛᱮ ᱵᱚ ᱮᱵᱷᱮᱱ ᱠᱚᱣᱟ, ᱱᱚᱣᱟ ᱠᱟᱹᱢᱤ ᱦᱚᱨᱟᱭ ᱠᱟᱹᱢᱤ ᱠᱟᱱᱟ᱾ ᱤᱧ ᱟᱥᱚᱜᱚᱜᱼᱟ, ᱡᱟᱦᱟᱸᱭ ᱠᱚ ᱱᱚᱣᱟ ᱠᱚ ᱵᱩᱡᱷᱟᱹᱣ ᱫᱟᱲᱮᱭᱟᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟᱭ ᱵᱟᱹᱲᱤᱡ ᱮᱜᱼᱟ, ᱮᱸᱰᱮᱠᱷᱟᱱ ᱪᱮᱫ ᱫᱚ ᱢᱚᱡᱚᱜᱼᱟ, ᱟᱠᱚ ᱞᱮᱠᱟᱛᱮ ᱚᱱᱟ ᱠᱚ ᱠᱩᱨᱩᱢᱩᱴᱩᱭ ᱢᱟ, ᱮᱱᱦᱚᱸ ᱫᱮᱞᱟ ᱵᱚ ᱱᱚᱣᱟ ᱥᱚᱢᱟᱡᱽ ᱵᱚ ᱵᱟᱧᱪᱟᱣᱟ᱾ ᱤᱠᱷᱟᱹᱱ ᱟᱞᱮᱭᱟᱜ ᱱᱚᱡᱚᱨ ᱛᱮᱫᱚ ᱪᱮᱫ ᱦᱚᱸ ᱵᱟᱝ ᱵᱟᱹᱲᱤᱡᱚᱜ ᱠᱟᱱᱟ᱾ ᱛᱤᱦᱤᱧ ᱡᱩᱫᱤ ᱱᱚᱣᱟ ᱠᱚ ᱵᱟᱭ ᱠᱟᱹᱢᱤ ᱠᱚᱜᱼᱟ, ᱥᱚᱢᱟᱡᱽ ᱫᱚ ᱛᱤᱥ ᱦᱚᱸ ᱵᱟᱭ ᱵᱟᱰᱟᱭ ᱠᱮᱭᱟ ᱫᱷᱚᱨᱚᱢ ᱨᱮᱭᱟᱜ ᱠᱟᱛᱷᱟ, ᱥᱚᱢᱟᱡᱽ ᱨᱮᱭᱟᱜ ᱠᱟᱛᱷᱟ, ᱵᱮᱥ ᱥᱮ ᱵᱟᱹᱲᱤᱡ ᱱᱚᱣᱟ ᱪᱮᱫ ᱦᱚᱸ ᱵᱟᱭ ᱵᱟᱰᱟᱭ ᱠᱮᱭᱟ᱾ ᱛᱤᱦᱤᱧ ᱱᱚᱣᱟ ᱠᱚ ᱠᱟᱛᱷᱟ ᱨᱟᱠᱟᱵ ᱮᱱ ᱛᱮᱜᱮ ᱛᱚ ᱛᱤᱦᱤᱧ ᱥᱚᱢᱟᱡᱽ ᱮ ᱵᱤᱪᱟᱹᱨ ᱠᱟᱱᱟ᱾ ᱟᱞᱮᱭᱟᱜ ᱯᱟᱹᱛᱭᱟᱹᱣ ᱢᱮᱱᱟᱜᱼᱟ, ᱱᱚᱣᱟ ᱵᱤᱪᱟᱹᱨ ᱫᱚ ᱵᱮᱯᱮᱜᱮᱫ ᱠᱷᱚᱱ ᱥᱩᱞᱩᱠ ᱨᱮ ᱵᱚᱫᱚᱞᱚᱜᱼᱟ ᱟᱨ ᱩᱱ ᱦᱤᱞᱳᱜ ᱟᱵᱚ ᱵᱚ ᱡᱤᱛᱠᱟᱹᱨᱚᱜᱼᱟ᱾ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱩᱫᱽᱫᱮᱥᱥᱚ᱾ ᱦᱳᱭ ᱜᱚᱝᱠᱮ, ᱟᱫᱚ ᱦᱟᱸᱜ ᱟᱭᱢᱟ ᱚᱠᱛᱚ ᱦᱩᱭᱮᱱ ᱜᱮᱭᱟ, ᱢᱩᱪᱟᱹᱫ ᱨᱮ ᱵᱟᱨᱭᱟ ᱠᱩᱠᱞᱤ ᱦᱟᱸᱜ ᱥᱟᱨᱮᱡ ᱟᱠᱟᱱᱟ, ᱱᱚᱣᱟ ᱦᱟᱸᱜ ᱠᱷᱟᱴᱚ ᱢᱟᱪᱷᱟ ᱛᱮᱞᱟᱝ ᱨᱚᱯᱚᱲ ᱜᱚᱫᱚᱜᱼᱟ᱾ ᱟᱪᱪᱷᱟ, ᱦᱚᱸᱜᱼᱚᱭ ᱱᱤᱛᱚᱜ ᱞᱟᱹᱭ ᱠᱮᱫ ᱜᱮᱭᱟᱞᱤᱧ ᱡᱮ ᱵᱟᱝᱢᱟ ᱥᱟᱶᱛᱟ ᱵᱟᱧᱪᱟᱣ ᱞᱟᱹᱜᱤᱫ ᱫᱚ ᱟᱛᱳ ᱨᱮᱜᱮ ᱢᱮᱱᱟᱜᱼᱟ ᱥᱤᱥᱴᱮᱢ, ᱟᱛᱳ ᱨᱮᱜᱮ ᱢᱮᱱᱟᱭᱟ ᱢᱟᱹᱡᱷᱤ, ᱟᱛᱳ ᱨᱮᱜᱮ ᱢᱮᱱᱟᱜ ᱠᱚ ᱛᱟᱵᱚᱱᱟ ᱟᱛᱳ 16 ᱟᱱᱟ ᱦᱚᱲ᱾ ᱱᱚᱸᱰᱮ ᱠᱷᱚᱡ ᱜᱮ ᱥᱟᱶᱛᱟ ᱦᱟᱸᱜ ᱦᱟᱨᱟ ᱵᱩᱨᱩᱜ ᱠᱟᱱᱟ ᱢᱟᱲᱟᱝ ᱥᱮᱫ᱾ ᱢᱮᱱᱠᱷᱟᱱ ᱱᱩᱠᱩ ᱡᱟᱦᱟᱸ ᱢᱟᱨᱟᱝ ᱢᱟᱨᱟᱝ ᱯᱟᱛᱟ ᱠᱚᱨᱮ ᱡᱟᱣᱨᱟᱜ ᱠᱟᱱᱟ ᱠᱚ, ᱟᱠᱚ ᱢᱤᱫᱴᱮᱱ ᱢᱤᱞᱚᱱ ᱢᱮᱞᱟ ᱥᱮ ᱟᱠᱚ ᱢᱚᱫᱽᱫᱷᱮ ᱢᱤᱫᱴᱮᱱ ᱥᱟᱹᱜᱟᱹᱭ ᱨᱮᱱᱟᱜ ᱮᱯᱮᱢ ᱪᱟᱯᱟᱞ᱾ ᱟᱫᱚ ᱱᱚᱣᱟ ᱠᱚ ᱡᱟᱭᱜᱟ ᱠᱚᱨᱮ ᱡᱟᱦᱟᱸ ᱠᱚᱨᱮ ᱠᱚ ᱡᱟᱣᱨᱟᱜ ᱠᱟᱱᱟ, ᱟᱯᱮ ᱵᱟᱝᱢᱟ ᱩᱱᱠᱩ ᱯᱮ ᱢᱮᱛᱟ ᱠᱚ ᱠᱟᱱᱟ ᱥᱮᱛᱟ ᱥᱩᱠᱨᱤ᱾ ᱟᱫᱚ ᱱᱚᱣᱟ ᱥᱮᱛᱟ ᱥᱩᱠᱨᱤ ᱢᱮᱱ ᱠᱤ ᱡᱚᱛᱷᱟᱛᱚᱜ ᱠᱟᱱᱟ? ᱠᱟᱨᱚᱱ ᱢᱟᱹᱱᱢᱤ ᱡᱩᱫᱤ ᱥᱮᱛᱟ ᱥᱩᱠᱨᱤᱢ ᱢᱮᱱ ᱫᱟᱲᱮᱣᱟᱭᱟ, ᱠᱟᱨᱚᱱ ᱢᱟᱹᱱᱢᱤ ᱜᱚᱴ ᱨᱮᱱ ᱜᱮᱛᱚ ᱟᱢ ᱦᱚᱸ, ᱥᱮ ᱥᱮᱸᱜᱮᱞ ᱚᱵᱷᱤᱡᱟᱱ ᱦᱚᱸ ᱢᱟᱹᱱᱢᱤ ᱠᱟᱱ ᱜᱮᱭᱟᱭ, ᱥᱮᱸᱜᱮᱞ ᱚᱵᱷᱤᱡᱟᱱ ᱡᱟᱦᱟᱸᱭ ᱪᱟᱞᱟᱣᱮᱫᱟ ᱢᱟᱹᱱᱢᱤ ᱠᱟᱱ ᱜᱮᱭᱟ ᱠᱚ, ᱛᱟᱦᱞᱮ ᱟᱯᱮ ᱦᱚᱸᱛᱚ ᱥᱮᱛᱟ ᱥᱩᱠᱨᱤ ᱢᱩᱫᱽ ᱨᱮᱱ ᱠᱟᱱᱟ ᱯᱮ ᱜᱤ? ᱠᱟᱨᱚᱱ ᱢᱟᱹᱱᱢᱤ ᱜᱮᱛᱚ ᱢᱮᱛᱟᱭ ᱠᱟᱱᱟ ᱥᱮᱛᱟ ᱥᱩᱠᱨᱤ, ᱟᱨ ᱥᱮᱛᱟ ᱥᱩᱠᱨᱤ ᱢᱮᱱ ᱨᱮᱱᱟᱜ ᱩᱫᱽᱫᱮᱥᱥᱚ ᱪᱮᱫ ᱠᱟᱱ ᱛᱟᱯᱮᱭᱟ? ᱫᱮᱠᱷᱚ, ᱱᱚᱰᱮ ᱢᱤᱫᱴᱮᱱ ᱠᱟᱛᱷᱟ ᱟᱵᱚ ᱵᱮᱥᱛᱮ ᱵᱩᱡᱷᱟᱹᱣ ᱦᱩᱭᱩᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫ ᱦᱚᱲ ᱫᱚ ᱵᱟᱭ ᱢᱮᱛᱟᱭ ᱠᱟᱱᱟ ᱥᱮᱛᱟ ᱥᱩᱠᱨᱤ, ᱟᱡ ᱦᱚᱸᱭ ᱢᱮᱱ ᱡᱚᱝᱟᱱᱚᱜ ᱠᱟᱱᱟ᱾ ᱪᱮᱫᱟᱜ? ᱠᱟᱨᱚᱱ ᱫᱚ, ᱟᱢ ᱡᱩᱫᱤ ᱥᱟᱹᱨᱤᱜᱮ ᱥᱮᱛᱟᱢ ᱵᱟᱝ ᱠᱟᱱᱟ, ᱥᱮᱛᱟ ᱫᱚᱢ ᱵᱟᱝ ᱠᱟᱱ ᱜᱮᱭᱟ, ᱢᱟᱱᱣᱟ ᱠᱟᱱᱟᱢ, ᱤᱠᱷᱟᱹᱱ ᱥᱮᱛᱟ ᱵᱟᱨᱟᱠ ᱟᱢ ᱦᱚᱸ ᱢᱮᱱᱟᱢᱟ᱾ ᱪᱮᱫ ᱞᱮᱠᱟᱨᱮ? ᱟᱢᱟᱜ ᱥᱟᱱᱛᱟᱞᱤ ᱵᱷᱟᱥᱟ ᱢᱮᱱᱟᱜ ᱛᱟᱢᱟ, ᱤᱠᱷᱟᱹᱱ ᱱᱚᱣᱟ ᱵᱷᱟᱥᱟ ᱛᱮ ᱚᱠᱟᱨᱮ ᱨᱟᱡᱽ ᱵᱷᱟᱥᱟ ᱞᱮᱠᱟᱛᱮ ᱚᱞ ᱯᱟᱲᱦᱟᱣ ᱪᱟᱞᱟᱜ ᱠᱟᱱᱟ? ᱵᱟᱭ ᱪᱟᱞᱟᱜ ᱠᱟᱱᱟ᱾ ᱟᱢᱟᱜ ᱫᱷᱚᱨᱚᱢ ᱢᱮᱱᱟᱜ ᱛᱟᱢᱟ, ᱫᱷᱚᱨᱚᱢ ᱢᱟᱱᱚᱛ ᱟᱠᱟᱱ ᱛᱟᱢᱟ? ᱵᱟᱝ ᱢᱟᱱᱚᱛ ᱟᱠᱟᱱᱟ᱾ ᱟᱨ ᱥᱮᱛᱟᱣᱟᱜ ᱢᱟᱱᱚᱛᱚᱜᱼᱟ? ᱵᱟᱭ ᱢᱟᱱᱚᱛᱚᱜᱼᱟ᱾ ᱟᱢᱟᱜ ᱞᱟᱡᱟᱣ ᱥᱚᱨᱚᱢ ᱢᱮᱱᱟᱜ ᱛᱟᱢᱟ? ᱥᱮᱛᱟᱣᱟᱜ ᱫᱚ ᱵᱟᱹᱱᱩᱜ ᱛᱟᱭᱟ᱾ ᱮᱸᱰᱮᱠᱷᱟᱱ ᱱᱚᱜᱼᱚᱭ ᱡᱮ ᱥᱮᱛᱟᱣᱟᱜ ᱦᱚᱸ ᱵᱷᱟᱥᱟ ᱨᱮᱭᱟᱜ ᱢᱟᱱᱚᱛ ᱵᱟᱹᱱᱩᱜ, ᱟᱢᱟᱜ ᱦᱚᱸ ᱫᱷᱚᱨᱚᱢ ᱨᱮᱭᱟᱜ ᱢᱟᱱᱚᱛ ᱵᱟᱹᱱᱩᱜ, ᱥᱮᱛᱟᱣᱟᱜ ᱦᱚᱸ ᱫᱷᱚᱨᱚᱢ ᱨᱮᱭᱟᱜ ᱢᱟᱱᱚᱛ ᱵᱟᱹᱱᱩᱜ, ᱮᱸᱰᱮᱠᱷᱟᱱ ᱟᱢ ᱡᱩᱫᱤ ᱟᱢᱛᱮᱢ ᱛᱩᱞᱚᱱᱟᱜᱼᱟ, ᱡᱟᱱᱣᱟᱨ ᱟᱨ ᱢᱟᱱᱣᱟ ᱨᱮ ᱵᱷᱮᱜᱮᱫ ᱫᱚ ᱪᱮᱫ ᱢᱮᱱᱟᱜᱼᱟ? ᱪᱮᱫ ᱦᱚᱸ ᱢᱟ ᱵᱟᱹᱱᱩᱜᱼᱟ᱾ ᱟᱨ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱥᱴᱟᱹᱣ ᱛᱮᱜᱮ ᱢᱮᱱᱮᱫ ᱠᱟᱱᱟ ᱡᱮ ᱡᱟᱹᱨᱩᱲ ᱟᱵᱚ ᱥᱮᱛᱟ ᱵᱚᱱ ᱵᱟᱝ ᱠᱟᱱᱟ, ᱞᱮᱠᱤᱱ ᱥᱮᱛᱟ ᱥᱩᱠᱨᱤ ᱵᱟᱨᱟᱠ ᱜᱮ ᱱᱤᱛᱚᱜ ᱫᱚ ᱢᱮᱱᱟᱜ ᱵᱚᱱᱟ᱾ ᱠᱟᱨᱚᱱ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱢᱮᱱᱟᱜᱼᱟ, ᱢᱮᱱᱟᱜ ᱠᱟᱛᱮ ᱨᱮᱦᱚᱸ ᱵᱟᱹᱱᱩᱜ ᱛᱟᱵᱚᱱ, ᱥᱮᱛᱟ ᱥᱩᱠᱨᱤ ᱞᱮᱠᱟᱜᱮ᱾ ᱱᱚᱜᱼᱚ ᱱᱚᱣᱟ ᱜᱮ ᱠᱟᱱᱟ ᱠᱟᱛᱷᱟ ᱫᱚ᱾ ᱤᱠᱷᱟᱹᱱ ᱱᱚᱰᱮ ᱱᱚᱣᱟ ᱯᱩᱥᱴᱟᱹᱣ ᱵᱟᱨ ᱵᱟᱨ ᱨᱚᱲᱚᱜ ᱠᱟᱱ ᱨᱮᱦᱚᱸ, ᱠᱩᱪ ᱦᱚᱲ ᱫᱚ ᱤᱱᱰᱤᱵᱷᱤᱡᱩᱣᱟᱞᱤ ᱱᱚᱣᱟ ᱡᱤᱱᱤᱥ ᱵᱮᱵᱚᱦᱟᱨ ᱥᱟᱱᱟᱭᱮᱫ ᱠᱚᱣᱟ, ᱟᱨ ᱚᱱᱠᱟᱛᱮ ᱥᱮᱛᱟ ᱥᱩᱠᱨᱤ ᱠᱚ ᱢᱮᱛᱟ ᱵᱚᱱ ᱠᱟᱱᱟ, ᱪᱤᱞᱤ ᱠᱚ ᱢᱮᱛᱟ ᱵᱚᱱ ᱠᱟᱱᱟ᱾ ᱟᱨᱮ ᱦᱚ, ᱟᱯᱮ ᱥᱩᱢᱩᱝ ᱫᱚ ᱵᱟᱝ, ᱡᱩᱫᱤ ᱥᱚᱦᱚᱱ ᱦᱮᱢᱵᱨᱚᱢ ᱦᱚᱸ ᱥᱮᱛᱟ ᱥᱩᱠᱨᱤ ᱞᱮᱠᱟ ᱱᱤᱛ ᱫᱚ ᱢᱮᱱᱟᱭᱟ, ᱠᱟᱨᱚᱱ ᱥᱮᱛᱟᱣᱟᱜ ᱦᱚᱸ ᱵᱷᱟᱥᱟ ᱨᱮᱭᱟᱜ ᱢᱟᱱᱚᱛ ᱵᱟᱹᱱᱩᱜ, ᱤᱧᱟᱜ ᱦᱚᱸ ᱵᱟᱹᱱᱩᱜ, ᱥᱮᱛᱟᱣᱟᱜ ᱦᱚᱸ ᱫᱷᱚᱨᱚᱢ ᱨᱮᱭᱟᱜ ᱢᱟᱱᱚᱛ ᱵᱟᱹᱱᱩᱜ, ᱤᱧᱟᱜ ᱦᱚᱸ ᱵᱟᱹᱱᱩᱜ᱾ ᱟᱫᱚ ᱮᱸᱰᱮᱠᱷᱟᱱ ᱪᱮᱠᱟ ᱥᱮᱛᱟ ᱠᱷᱚᱱ ᱤᱧ ᱫᱚᱧ ᱵᱷᱮᱜᱟᱨ ᱜᱮᱛᱮ? ᱡᱟᱹᱨᱩᱲ ᱢᱟᱱᱣᱟ ᱨᱩᱯ ᱛᱮᱧ ᱵᱷᱮᱜᱟᱨ ᱜᱮᱭᱟ᱾ ᱤᱠᱷᱟᱹᱱ ᱱᱤᱛᱤ ᱟᱫᱷᱟᱨ ᱛᱮ ᱡᱩᱫᱤᱧ ᱯᱟᱸᱡᱟᱭᱟ, ᱮᱸᱰᱮᱠᱷᱟᱱ ᱦᱟᱹᱱᱤᱭᱟᱜ ᱦᱚᱸ ᱫᱷᱚᱨᱚᱢ ᱨᱮᱭᱟᱜ ᱢᱟᱱᱚᱛ ᱵᱟᱹᱱᱩᱜ, ᱤᱧᱟᱜ ᱦᱚᱸ ᱫᱷᱚᱨᱚᱢ ᱨᱮᱭᱟᱜ ᱢᱟᱱᱚᱛ ᱵᱟᱹᱱᱩᱜ, ᱩᱱᱤᱭᱟᱜ ᱦᱚᱸ ᱵᱷᱟᱥᱟ ᱨᱮᱭᱟᱜ ᱢᱟᱱᱚᱛ ᱵᱟᱹᱱᱩᱜ, ᱤᱧᱟᱜ ᱦᱚᱸ ᱵᱷᱟᱥᱟ ᱨᱮᱭᱟᱜ ᱢᱟᱱᱚᱛ ᱵᱟᱹᱱᱩᱜ᱾ ᱮᱸᱰᱮᱠᱷᱟᱱ ᱢᱟ ᱤᱧ ᱦᱚᱸᱛᱚ ᱩᱱᱤ ᱞᱮᱠᱟ ᱜᱮ ᱢᱤᱱᱟᱹᱧᱟ᱾ ᱤᱧᱟᱜ ᱦᱚᱸᱛᱚ ᱢᱟᱱ ᱥᱚᱱᱢᱟᱱ ᱤᱡᱽᱡᱚᱛ ᱜᱚᱴᱟ ᱵᱷᱟᱨᱚᱛ ᱫᱤᱥᱚᱢ ᱞᱩᱴᱟᱹᱜ ᱠᱟᱱᱟ᱾ ᱟᱥᱟᱢ ᱨᱮᱭᱟᱜ ᱞᱚᱪᱷᱢᱤ ᱳᱨᱟᱣ ᱵᱮᱞᱛᱚᱞᱟ ᱠᱟᱱᱰ, ᱩᱞᱩᱝ ᱠᱮᱫᱮᱭᱟᱠᱚ᱾ ᱟᱡ ᱥᱩᱢᱩᱝ ᱫᱚ ᱵᱟᱠᱚ ᱩᱞᱩᱝ ᱞᱮᱫᱮᱭᱟ, ᱥᱟᱱᱟᱢ ᱟᱹᱫᱤᱵᱟᱹᱥᱤ ᱠᱚ ᱩᱞᱩᱝ ᱠᱮᱫ ᱵᱚᱱᱟ᱾ ᱢᱚᱱᱤᱯᱩᱨ ᱨᱮ ᱟᱹᱫᱤᱵᱟᱹᱥᱤ ᱠᱚ ᱩᱞᱩᱝ ᱠᱮᱫ ᱠᱚᱣᱟ, ᱜᱚᱴᱟ ᱠᱚ ᱩᱞᱩᱝ ᱮᱫ ᱵᱚᱱᱟ᱾ ᱟᱫᱚ ᱥᱮᱛᱟ ᱥᱩᱠᱨᱤ ᱞᱮᱠᱟ ᱜᱮ ᱟᱵᱚ ᱦᱚᱸ ᱢᱮᱱᱟᱜ ᱵᱚᱱᱟ᱾ ᱫᱮᱞᱟ ᱵᱚ ᱩᱱᱠᱩ ᱠᱷᱚᱱ ᱢᱟᱱᱣᱟ ᱞᱮᱠᱟ ᱵᱚ ᱛᱤᱸᱜᱩ ᱠᱮᱴᱮᱡᱚᱜ ᱢᱟ᱾ ᱱᱚᱣᱟ ᱠᱟᱛᱷᱟ ᱜᱮ ᱠᱟᱱᱟ᱾ ᱤᱱᱰᱤᱵᱷᱤᱡᱩᱣᱟᱞᱤ ᱚᱠᱚᱭ ᱦᱚᱸ ᱥᱮᱛᱟ ᱥᱩᱠᱨᱤ ᱠᱟᱱᱟᱭ ᱢᱮᱱᱛᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱭ ᱢᱮᱱ ᱟᱠᱟᱫᱟ᱾ ᱤᱠᱷᱟᱹᱱ ᱠᱤᱪᱷᱩᱢᱟᱱ ᱦᱚᱲ ᱱᱚᱝᱠᱟ ᱠᱟᱛᱮᱫ ᱱᱩᱠᱩ ᱟᱵᱚᱨᱮᱱ ᱥᱚᱦᱚᱡ ᱥᱚᱨᱚᱞ ᱢᱟᱹᱡᱷᱤ ᱠᱚ, ᱢᱟᱯᱟᱧᱡᱷᱤ ᱠᱚ, ᱯᱟᱨᱜᱟᱱᱟ ᱠᱚ ᱱᱚᱣᱟ ᱠᱚ ᱵᱩᱡᱷᱟᱹᱣ ᱟᱠᱚ ᱠᱟᱱᱟ᱾ ᱱᱚᱣᱟ ᱫᱚ ᱴᱳᱴᱟᱞᱤ ᱠᱚ ᱵᱷᱩᱞᱮᱫ ᱠᱟᱱᱟ᱾ ᱠᱟᱨᱚᱱ ᱩᱫᱽᱫᱮᱥᱥᱚ ᱫᱚ ᱱᱚᱣᱟ ᱜᱮ ᱠᱟᱱᱟ, ᱟᱵᱚ ᱦᱚᱸ ᱥᱮᱛᱟ ᱥᱩᱠᱨᱤ ᱞᱮᱠᱟ ᱜᱮ ᱢᱮᱱᱟᱜ ᱵᱚᱱᱟ᱾ ᱟᱯᱮ ᱥᱩᱢᱩᱝ ᱫᱚ ᱵᱟᱝ, ᱤᱧ ᱦᱚᱸ, ᱥᱟᱱᱟᱢ ᱠᱚᱜᱮ᱾ ᱠᱟᱨᱚᱱ ᱥᱚᱢᱟᱡᱽ ᱠᱷᱚᱱ ᱢᱤᱫᱴᱮᱱ ᱢᱟᱹᱱᱢᱤ ᱢᱟ ᱵᱟᱭ ᱞᱟᱹᱴᱩ ᱫᱟᱲᱮᱭᱟᱜᱼᱟ᱾ ᱟᱨ ᱚᱱᱟ ᱠᱟᱛᱷᱟ ᱜᱮ ᱱᱚᱣᱟ ᱠᱟᱛᱷᱟ ᱫᱚ ᱠᱟᱱᱟ᱾ ᱡᱟᱭᱦᱳᱠ, ᱟᱭᱢᱟ ᱥᱟᱨᱦᱟᱣ᱾ ᱟᱪᱪᱷᱟ ᱜᱚᱝᱠᱮ, ᱛᱚ ᱦᱟᱸᱜ ᱞᱟᱝ ᱠᱷᱟᱴᱚᱭᱟ, ᱢᱩᱪᱟᱹᱫ ᱨᱮ ᱢᱤᱫᱴᱮᱱ ᱜᱮᱞᱤᱧ ᱠᱩᱠᱞᱤ ᱞᱤᱧ ᱫᱚᱦᱚᱭᱟ᱾ ᱡᱟᱦᱟᱸ ᱞᱮᱠᱟ ᱱᱤᱛᱚᱜ ᱦᱟᱸᱜ ᱥᱮᱸᱜᱮᱞ ᱥᱚᱢᱟᱡᱽ, ᱥᱮᱸᱜᱮᱞ ᱯᱚᱨᱤᱵᱟᱨ, ᱥᱮᱸᱜᱮᱞ ᱞᱮᱠᱟ ᱛᱮᱜᱮ ᱦᱟᱸᱜ ᱥᱟᱱᱟᱢᱟᱜ ᱵᱷᱟᱸᱰᱟᱱ, ᱵᱟᱯᱞᱟ, ᱥᱚᱨᱦᱟᱭ ᱠᱚ, ᱱᱚᱝᱠᱟᱱᱟᱜ ᱵᱟᱦᱟ ᱠᱚ, ᱱᱚᱝᱠᱟᱱᱟᱜ ᱠᱟᱹᱢᱤ ᱦᱚᱸ ᱧᱮᱞᱚᱜ ᱠᱟᱱ ᱛᱟᱯᱮᱭᱟ᱾ ᱢᱮᱱᱠᱷᱟᱱ ᱟᱵᱚᱣᱟᱜ ᱡᱟᱦᱟᱸ ᱥᱟᱱᱛᱟᱲ ᱥᱟᱶᱛᱟ, ᱡᱟᱦᱟᱸ ᱥᱮᱫᱟᱭ ᱠᱷᱚᱱ ᱠᱚ ᱢᱮᱱᱟ ᱟᱵᱚᱣᱟᱜ ᱯᱤᱞᱪᱩ ᱦᱟᱲᱟᱢ ᱯᱤᱞᱪᱩ ᱵᱩᱲᱦᱤᱭᱟᱜ ᱦᱚᱱ ᱦᱚᱯᱚᱱ ᱠᱚ ᱡᱟᱦᱟᱸ ᱱᱤᱛᱚᱜ ᱟᱵᱚ ᱥᱟᱱᱛᱟᱲ ᱨᱮ, ᱥᱟᱱᱛᱟᱲ ᱥᱟᱶᱛᱟ ᱨᱮ ᱥᱮ ᱠᱷᱮᱨᱣᱟᱞ ᱥᱟᱶᱛᱟ ᱢᱮᱱᱛᱮ ᱵᱚᱱ ᱩᱯᱨᱩᱢᱚᱜ ᱠᱟᱱ, ᱱᱚᱣᱟ ᱟᱯᱮ ᱱᱟᱣᱟ ᱞᱮᱠᱟᱛᱮ ᱥᱮᱸᱜᱮᱞ ᱥᱚᱢᱟᱡᱽ ᱧᱩᱛᱩᱢᱚᱜ ᱨᱮᱱᱟᱜ ᱩᱫᱽᱫᱮᱥᱥᱚ ᱪᱮᱫ ᱠᱟᱱ ᱛᱟᱯᱮᱭᱟ? ᱦᱟᱯᱮᱱ ᱫᱤᱱ ᱡᱩᱫᱤ ᱡᱟᱦᱟᱸᱭ ᱯᱚᱯᱚᱝᱲᱟ ᱠᱚ ᱦᱤᱡᱩᱜᱼᱟ, ᱩᱱᱠᱩ ᱛᱚ ᱥᱟᱱᱛᱟᱲ ᱥᱟᱶᱛᱟ ᱵᱟᱹᱭ ᱵᱟᱹᱭᱛᱮ ᱦᱤᱲᱤᱧ ᱠᱟᱛᱮ ᱡᱚᱛᱚ ᱦᱚᱲ ᱠᱚ ᱢᱮᱱᱚᱜᱼᱟ ᱡᱮ ᱟᱞᱮ ᱫᱚ ᱥᱮᱸᱜᱮᱞ ᱥᱚᱢᱟᱡᱽ ᱨᱮᱱ ᱠᱟᱱᱟᱞᱮ, ᱟᱞᱮ ᱫᱚ ᱥᱮᱸᱜᱮᱞ ᱥᱟᱶᱛᱟ ᱨᱮᱱ ᱠᱟᱱᱟᱞᱮ᱾ ᱟᱯᱮ ᱡᱩᱫᱤ ᱥᱮᱸᱜᱮᱞ ᱵᱟᱝ ᱧᱩᱢ ᱠᱟᱛᱮ ᱥᱟᱱᱛᱟᱲ ᱥᱟᱶᱛᱟ ᱜᱮ ᱡᱩᱫᱤ ᱟᱹᱨᱩ ᱯᱷᱮᱨᱟᱣ ᱠᱮᱭᱟ ᱯᱮ, ᱢᱤᱫᱴᱮᱱ ᱟᱞᱟᱫᱟ ᱢᱤᱫᱴᱮᱱ ᱡᱟᱦᱟᱸ ᱠᱚᱱᱥᱮᱯᱴ ᱫᱚᱦᱚ ᱠᱟᱛᱮ, ᱥᱮᱸᱜᱮᱞ ᱧᱩᱛᱩᱢ ᱨᱮᱱᱟᱜ ᱩᱫᱽᱫᱮᱥᱥᱚ ᱪᱮᱫ ᱠᱟᱱ ᱛᱟᱯᱮᱭᱟ? ᱦᱟᱯᱮᱱ ᱫᱤᱱ ᱡᱮᱱᱟᱨᱮᱥᱚᱱ ᱠᱚ ᱢᱮᱱᱟ ᱛᱚ ᱡᱮ ᱱᱚᱣᱟ ᱫᱚ ᱟᱞᱮ ᱫᱚ ᱥᱮᱸᱜᱮᱞ ᱥᱚᱢᱟᱡᱽ ᱠᱟᱱ ᱛᱟᱞᱮᱭᱟ, ᱥᱟᱱᱛᱟᱲ ᱥᱚᱢᱟᱡᱽ ᱫᱚ ᱵᱟᱝ ᱠᱟᱱᱟᱞᱮ᱾ ᱥᱟᱱᱛᱟᱲ ᱥᱚᱢᱟᱡᱽ ᱫᱚᱠᱚ ᱵᱷᱮᱜᱟᱨ ᱜᱮᱭᱟ, ᱥᱮᱸᱜᱮᱞ ᱥᱚᱢᱟᱡᱽ ᱫᱚᱠᱚ ᱵᱷᱮᱜᱟᱨ ᱜᱮᱭᱟ, ᱩᱱᱠᱩ ᱥᱟᱞᱟᱜ ᱵᱟᱯᱞᱟ ᱵᱟᱝ ᱪᱟᱹᱞᱩᱜᱼᱟ᱾ ᱱᱚᱝᱠᱟ ᱦᱚᱸ ᱧᱮᱞ ᱟᱠᱟᱱᱟ ᱵᱟᱝᱢᱟ ᱠᱚ ᱡᱚᱢ ᱡᱟᱹᱛᱤᱭᱮᱫ ᱠᱚᱣᱟ ᱥᱮᱸᱜᱮᱞ ᱥᱚᱢᱟᱡᱽ ᱟᱨ ᱡᱟᱦᱟᱸᱭ ᱥᱟᱱᱛᱟᱲ ᱥᱚᱢᱟᱡᱽ᱾ ᱦᱳᱭ, ᱱᱚᱜᱼᱚᱭ ᱡᱟᱦᱟᱸ ᱠᱟᱛᱷᱟ ᱟᱵᱮᱱ ᱵᱮᱱ ᱢᱮᱱ ᱠᱮᱜᱼᱟ, ᱟᱸᱡᱚᱢᱚᱜ ᱠᱟᱱᱟ? ᱦᱚᱸ ᱜᱚᱢᱠᱮ, ᱟᱹᱰᱤ ᱵᱮᱥ ᱟᱸᱡᱚᱢᱚᱜ ᱠᱟᱱᱟ᱾ ᱦᱳᱭ, ᱦᱳᱭ᱾ ᱡᱟᱦᱟᱸ ᱠᱟᱛᱷᱟ ᱵᱮᱱ ᱢᱮᱱ ᱠᱮᱜᱼᱟ, ᱥᱮᱸᱜᱮᱞ ᱥᱚᱢᱟᱡᱽ ᱨᱮᱭᱟᱜ ᱠᱟᱛᱷᱟ, ᱟᱨ ᱱᱚᱣᱟ ᱠᱟᱛᱷᱟ ᱫᱚ ᱟᱵᱚ ᱵᱚᱱ ᱵᱤᱪᱟᱹᱨ ᱢᱟ, ᱥᱮᱸᱜᱮᱞ ᱨᱮᱭᱟᱜ ᱚᱨᱛᱷᱚ ᱫᱚ ᱮᱱᱟᱱ ᱨᱮᱧ ᱢᱮᱱ ᱠᱮᱜᱼᱟ, ᱥᱚᱥᱚᱠᱛᱤᱠᱚᱨᱚᱱ, ᱢᱟᱱᱮ ᱫᱟᱲᱮ᱾ ᱴᱷᱤᱠ ᱜᱮᱭᱟ? ᱟᱫᱚ ᱟᱵᱚᱣᱟᱜ ᱥᱚᱢᱟᱡᱽ ᱨᱮᱫᱚ ᱫᱟᱲᱮ ᱜᱮ ᱪᱟᱵᱟ ᱩᱛᱟᱹᱨ ᱟᱠᱟᱱᱟ᱾ ᱟᱨ ᱚᱱᱟ ᱫᱟᱲᱮ ᱡᱩᱫᱤ ᱟᱵᱚ ᱱᱟᱯᱟᱭ ᱛᱮ ᱟᱹᱜᱩ ᱨᱮᱭᱟᱜ ᱵᱚᱱ ᱠᱩᱨᱩᱢᱩᱴᱩᱭᱮᱫ ᱠᱷᱟᱡ, ᱟᱹᱰᱤ ᱥᱟᱸᱜᱮ ᱦᱚᱲᱟᱜ ᱫᱚ ᱚᱱᱟ ᱠᱚ ᱵᱤᱨᱳᱫᱷᱮᱜᱼᱟ, ᱱᱚᱣᱟ ᱫᱚ ᱟᱞᱮ ᱵᱟᱞᱮ ᱠᱩᱥᱤᱭᱟᱜᱼᱟ, ᱵᱟᱞᱮ ᱥᱮᱱ ᱦᱚᱪᱚᱣᱟᱜᱼᱟ᱾ ᱮᱸᱰᱮᱠᱷᱟᱱ ᱚᱱᱟ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱩᱭᱦᱟᱹᱨ ᱠᱮᱜᱼᱟ᱾ ᱡᱟᱦᱟᱸ ᱞᱮᱠᱟ ᱥᱤᱵᱩ ᱥᱚᱨᱮᱱ ᱦᱚᱸ ᱥᱚᱱᱚᱛ ᱥᱟᱱᱛᱟᱞ ᱥᱚᱢᱟᱡᱽ ᱩᱱᱤᱭ ᱜᱚᱴᱷᱚᱱ ᱞᱮᱜᱼᱟ, ᱡᱟᱦᱟᱸ ᱨᱮᱫᱚ ᱦᱟᱺᱰᱤ ᱯᱟᱹᱨᱣᱟᱹ ᱮᱢᱟᱱ ᱠᱚᱫᱚ ᱵᱟᱭ ᱪᱟᱞᱟᱜᱼᱟ᱾ ᱟᱨᱦᱚᱸ ᱟᱹᱰᱤ ᱜᱟᱱ ᱢᱟᱨᱟᱝ ᱢᱟᱨᱟᱝ ᱫᱟᱨᱥᱚᱱᱤᱠ ᱠᱚ ᱟᱠᱚᱣᱟᱜ ᱥᱚᱢᱟᱡᱽ ᱵᱮᱵᱚᱥᱛᱷᱟ ᱨᱮ ᱱᱟᱯᱟᱭᱟᱜ ᱟᱹᱜᱩᱭ ᱞᱟᱹᱜᱤᱫ, ᱢᱤᱫᱴᱮᱱ ᱠᱟᱹᱢᱤ ᱦᱚᱨᱟ ᱞᱟᱦᱟᱱᱛᱤ ᱞᱟᱹᱜᱤᱫ ᱡᱟᱦᱟᱸ ᱥᱚᱢᱟᱡᱽ ᱠᱚᱠᱚ ᱵᱮᱱᱟᱣ ᱞᱮᱜᱼᱟ᱾ ᱡᱟᱦᱟᱸ ᱞᱮᱠᱟ ᱟᱵᱚ ᱵᱚᱱ ᱧᱮᱞᱟ, ᱡᱩᱫᱤ ᱵᱤᱨᱥᱟ, ᱡᱟᱦᱟᱸ ᱫᱚ ᱵᱤᱨᱥᱟ ᱢᱩᱱᱰᱟ, ᱩᱱᱤ ᱵᱤᱨᱥᱟ ᱢᱩᱱᱰᱟ ᱦᱚᱸ ᱵᱤᱨᱥᱟᱭᱚᱛ ᱥᱚᱢᱟᱡᱽ ᱮ ᱵᱮᱱᱟᱣ ᱞᱮᱜᱼᱟ, ᱡᱟᱦᱟᱸ ᱵᱤᱨᱥᱟᱭᱚᱛ ᱥᱚᱢᱟᱡᱽ ᱫᱚ ᱚᱸᱰᱮ ᱦᱚᱸ ᱦᱟᱺᱰᱤ ᱯᱟᱹᱣᱨᱟᱹ ᱵᱟᱹᱲᱤᱡᱟᱜ ᱠᱚᱫᱚ ᱵᱟᱭ ᱪᱟᱞᱟᱜᱼᱟ, ᱮᱠᱫᱚᱢ ᱱᱤᱨᱟᱹᱲ ᱥᱟᱯᱷᱟ᱾ ᱴᱷᱤᱠ ᱚᱱᱠᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱭᱟᱹ ᱢᱟᱱᱚᱛᱟᱱ ᱥᱟᱱᱛᱟᱞᱤ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱫᱚ ᱱᱚᱣᱟᱭ ᱩᱭᱦᱟᱹᱨ ᱠᱮᱜᱼᱟ, ᱱᱚᱜᱼᱚᱭ ᱡᱮ ᱢᱤᱫᱴᱮᱱ ᱥᱚᱢᱟᱡᱽ ᱨᱮ ᱟᱵᱚᱣᱟᱜ ᱢᱤᱫᱴᱮᱱ ᱫᱚ ᱟᱞᱮ ᱫᱚ ᱵᱟᱨ ᱫᱷᱟᱨᱟ ᱨᱮ ᱥᱚᱢᱟᱡᱽ ᱞᱮ ᱧᱮᱞ ᱧᱟᱢᱮᱫ ᱠᱟᱱᱟ᱾ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱢᱤᱫᱴᱮᱱ ᱥᱚᱢᱟᱡᱽ ᱫᱚᱠᱚ ᱥᱟᱵ ᱟᱠᱟᱫᱟ᱾ ᱟᱨ ᱢᱤᱫᱴᱮᱱ ᱫᱚ ᱪᱮᱫ ᱟᱞᱮ ᱞᱮ ᱢᱮᱱ ᱠᱮᱫᱟ, ᱵᱟᱝᱟ, ᱱᱚᱣᱟ ᱫᱚ ᱵᱟᱹᱲᱤᱡ ᱜᱮᱭᱟ᱾ ᱢᱚᱡᱟᱜ ᱫᱚ ᱪᱮᱫ? ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱦᱚᱠ ᱟᱹᱭᱫᱟᱹᱨ, ᱟᱵᱚᱣᱟᱜ ᱢᱟᱱ ᱥᱚᱱᱢᱟᱱ ᱵᱟᱧᱪᱟᱣ ᱫᱚᱦᱚᱭ ᱞᱟᱹᱜᱤᱫ ᱥᱚᱢᱟᱡᱽ ᱨᱮ ᱫᱟᱲᱮ ᱛᱟᱦᱮᱱ ᱦᱩᱭᱩᱜᱼᱟ᱾ ᱟᱨ ᱱᱚᱣᱟ ᱩᱫᱽᱫᱮᱥᱥᱚ ᱠᱟᱛᱮᱫ ᱜᱮ ᱟᱵᱚᱣᱟᱜ ᱱᱚᱣᱟ ᱵᱩᱞ ᱢᱟᱛᱟᱞ ᱥᱚᱢᱟᱡᱽ ᱢᱚᱡᱽ ᱱᱟᱯᱟᱭ ᱫᱟᱲᱮ ᱥᱚᱢᱟᱡᱽ ᱨᱮ ᱵᱚᱫᱚᱞ ᱦᱤᱡᱩᱜ ᱢᱟ, ᱱᱚᱣᱟ ᱜᱮ ᱠᱩᱨᱩᱢᱩᱴᱩ ᱟᱨ ᱩᱫᱽᱫᱮᱥᱥᱚ ᱠᱟᱱᱟ ᱩᱱᱤᱭᱟᱜ᱾ ᱟᱨ ᱱᱚᱣᱟ ᱥᱟᱱᱛᱟᱞ ᱥᱚᱢᱟᱡᱽ ᱨᱮᱭᱟᱜ ᱡᱟᱦᱟᱸ ᱨᱟᱭᱨᱤᱛ, ᱯᱚᱨᱚᱵᱽ ᱯᱩᱱᱟᱹᱭ, ᱟᱹᱨᱤᱪᱟᱹᱞᱤ ᱢᱮᱱᱟᱜᱼᱟ, ᱡᱟᱦᱟᱸ ᱠᱚ ᱢᱚᱡᱟ, ᱱᱚᱣᱟ ᱢᱟ ᱡᱚᱛᱚ ᱢᱮᱱᱟᱜ ᱜᱮᱭᱟ ᱟᱨ ᱱᱚᱣᱟ ᱛᱟᱦᱮᱱᱚᱜ ᱜᱮᱭᱟ᱾ ᱤᱠᱷᱟᱹᱱ ᱱᱩᱠᱩ ᱡᱟᱦᱟᱸ ᱫᱚ ᱟᱵᱚᱣᱟᱜ ᱱᱚᱜᱼᱚᱭ ᱵᱷᱮᱜᱟᱨ ᱡᱮ ᱢᱚᱡᱽ ᱟᱨ ᱵᱟᱹᱲᱤᱡ ᱛᱤᱱ ᱫᱷᱟᱹᱵᱤᱡ ᱵᱟᱢ ᱥᱟᱞᱟ ᱜᱚᱴᱟᱭᱟ, ᱩᱱ ᱫᱷᱟᱹᱵᱤᱡ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ ᱚᱠᱚᱭ ᱫᱚᱭ ᱢᱚᱡᱟ, ᱚᱠᱚᱭ ᱫᱚᱭ ᱵᱟᱹᱲᱤᱡᱼᱟ᱾ ᱥᱟᱱᱟᱢ ᱜᱮ ᱢᱟᱠᱚ ᱚᱱᱠᱟᱱ ᱜᱮᱭᱟ᱾ ᱟᱨ ᱡᱟᱦᱟᱸ ᱠᱟᱨᱚᱱ ᱛᱮ ᱟᱹᱰᱤ ᱜᱟᱱ ᱡᱟᱭᱜᱟ ᱨᱮᱫᱚ ᱰᱟᱹᱱ ᱠᱚ ᱫᱩᱥᱤᱭᱮᱫ ᱠᱚᱣᱟ ᱵᱮᱫᱚᱥ ᱛᱮᱦᱚᱸ, ᱟᱨ ᱩᱱᱠᱩ ᱫᱚᱠᱚ ᱥᱟᱢᱟᱡᱤᱠ ᱵᱟᱦᱤᱥᱠᱟᱨ ᱠᱟᱠᱚ ᱠᱟᱱᱟ᱾ ᱵᱮᱝᱜᱚᱞ ᱨᱮᱭᱟᱜ ᱜᱷᱚᱴᱚᱱᱟ ᱜᱮ ᱡᱩᱫᱤ ᱵᱚᱱ ᱧᱮᱞᱟ, ᱮᱸᱰᱮᱠᱷᱟᱱ ᱚᱱᱠᱟᱱᱟᱜ ᱵᱮᱵᱚᱥᱛᱷᱟ ᱡᱩᱫᱤ ᱥᱚᱢᱟᱡᱽ ᱨᱮ ᱪᱟᱞᱟᱣ ᱛᱮᱜᱮ ᱛᱟᱦᱮᱱᱟ, ᱮᱸᱰᱮᱠᱷᱟᱱ ᱟᱵᱚᱨᱮᱱ ᱦᱚᱲ ᱜᱮ ᱵᱟᱹᱭ ᱵᱟᱹᱭ ᱛᱮᱵᱚᱱ ᱟᱫ ᱤᱫᱤ ᱪᱟᱵᱟ ᱠᱚᱣᱟ᱾ ᱟᱫᱚ ᱚᱱᱟ ᱩᱫᱽᱫᱮᱥᱥᱚ ᱠᱟᱛᱮᱫ ᱜᱮ ᱢᱤᱫᱴᱮᱱ ᱥᱚᱥᱚᱠᱛᱤᱠᱚᱨᱚᱱ ᱥᱚᱢᱟᱡᱽ, ᱫᱟᱲᱮᱭᱟᱱ ᱥᱚᱢᱟᱡᱽ, ᱦᱟᱥᱟ ᱵᱷᱟᱥᱟ ᱡᱟᱹᱛᱤ ᱫᱷᱚᱨᱚᱢ ᱟᱨ ᱨᱳᱡᱽᱜᱟᱨ ᱵᱟᱧᱪᱟᱣ ᱞᱟᱹᱜᱤᱫ ᱱᱩᱭ ᱫᱚᱭ ᱠᱟᱹᱢᱤ ᱠᱟᱱᱟ, ᱱᱚᱝᱠᱟᱱ ᱥᱚᱢᱟᱡᱽ ᱵᱮᱱᱟᱣ ᱠᱟᱛᱮᱫ ᱟᱵᱚ ᱦᱚᱸᱵᱚᱱ ᱠᱟᱹᱢᱤᱭᱟ, ᱡᱟᱛᱮ ᱟᱵᱚᱣᱟᱜ ᱱᱚᱣᱟ ᱵᱩᱞ ᱢᱟᱛᱟᱞ ᱥᱚᱢᱟᱡᱽ ᱵᱚᱱ ᱵᱟᱧᱪᱟᱣ ᱫᱚᱦᱚ ᱫᱟᱲᱮᱭᱟᱜ᱾ ᱱᱚᱣᱟ ᱜᱮ ᱠᱟᱱᱟ ᱱᱚᱣᱟ ᱨᱮᱭᱟᱜ ᱱᱟᱦᱟᱜ ᱢᱩᱞ ᱩᱫᱽᱫᱮᱥᱥᱚ ᱫᱚ᱾ ᱦᱳᱭ, ᱪᱮᱫᱟᱜ ᱱᱚᱣᱟ ᱠᱟᱛᱷᱟ ᱢᱮᱱ ᱠᱟᱱᱟ ᱡᱮ ᱡᱟᱦᱟᱸ ᱥᱟᱵ ᱠᱟᱥᱴ ᱵᱚᱱ ᱚᱞᱟ, ᱚᱸᱰᱮ ᱚᱞᱚᱜᱼᱟ ᱡᱮ ᱥᱟᱱᱛᱟᱞ᱾ ᱛᱟᱦᱞᱮ ᱱᱚᱣᱟ ᱡᱟᱦᱟᱸ ᱫᱟᱲᱮᱭᱟᱜ ᱥᱚᱢᱟᱡᱽ, ᱱᱚᱣᱟ ᱞᱮᱠᱟᱛᱮ ᱡᱩᱫᱤ ᱥᱮᱸᱜᱮᱞ ᱥᱚᱢᱟᱡᱽ ᱯᱮ ᱛᱮᱭᱟᱨᱟ, ᱛᱟᱦᱞᱮ ᱥᱟᱵ ᱠᱟᱥᱴ ᱨᱮᱫᱚ ᱠᱤ ᱯᱮ ᱚᱞᱟ ᱥᱮᱸᱜᱮᱞ ᱥᱮ ᱥᱟᱱᱛᱟᱞ ᱜᱮ ᱛᱟᱦᱮᱱᱟ? ᱢᱟᱱᱮ ᱤᱧ ᱱᱚᱣᱟ ᱢᱮᱢᱮᱱ ᱥᱟᱱᱟᱧ ᱠᱟᱱᱟ, ᱟᱯᱮ ᱫᱚᱯᱮ ᱵᱷᱮᱜᱟᱨᱚᱜ ᱠᱟᱱᱟ ᱥᱮ ᱱᱚᱣᱟ ᱥᱚᱢᱟᱡᱽ ᱫᱚ ᱚᱱᱟ ᱜᱮ ᱠᱟᱱᱟ, ᱢᱮᱱᱠᱷᱟᱱ ᱟᱯᱮ ᱫᱚ ᱱᱚᱣᱟ ᱥᱚᱢᱟᱡᱽ ᱵᱟᱧᱪᱟᱣ ᱞᱟᱹᱜᱤᱫ ᱯᱮ ᱧᱩᱛᱩᱢ ᱠᱟᱣᱫᱟ ᱥᱮᱸᱜᱮᱞ? ᱵᱟᱝᱟ, ᱟᱞᱮ ᱫᱚ ᱱᱚᱣᱟ ᱥᱚᱢᱟᱡᱽ ᱵᱟᱧᱪᱟᱣ ᱞᱟᱹᱜᱤᱫ ᱞᱮ ᱧᱩᱛᱩᱢ ᱟᱠᱟᱣᱫᱟ᱾ ᱟᱨ ᱥᱚᱢᱟᱡᱽ ᱫᱚ ᱥᱟᱵ ᱠᱟᱥᱴ ᱫᱚ ᱵᱟᱝ ᱠᱟᱱᱟ, ᱥᱚᱢᱟᱡᱽ ᱫᱚ ᱡᱟᱦᱟᱸ ᱞᱮᱠᱟ ᱢᱤᱫᱴᱮᱱ ᱥᱟᱱᱛᱟᱞ ᱠᱟᱱᱟᱢ, ᱩᱨᱟᱣ ᱠᱟᱱᱟᱢ, ᱢᱩᱸᱰᱟᱹ ᱠᱟᱱᱟᱢ, ᱱᱚᱣᱟ ᱢᱟ ᱱᱚᱣᱟ ᱜᱮ ᱛᱟᱦᱮᱱᱟ, ᱮᱠᱫᱚᱢ ᱯᱩᱥᱴᱟᱹᱣ᱾ ᱱᱚᱣᱟ ᱥᱚᱢᱟᱡᱽ ᱜᱩᱡᱩᱜ ᱠᱟᱱᱟ, ᱚᱱᱟ ᱵᱟᱧᱪᱟᱣ ᱞᱟᱹᱜᱤᱫ ᱱᱚᱣᱟ ᱫᱚ ᱯᱩᱥᱴᱟᱹᱣ ᱛᱮ, ᱡᱟᱛᱮ ᱦᱚᱲ ᱠᱚ ᱩᱨᱩᱢ ᱫᱟᱲᱮᱭᱟᱜ ᱢᱟ ᱟᱨ ᱠᱚ ᱵᱩᱡᱷᱟᱹᱣ ᱫᱟᱲᱮᱭᱟᱜ ᱢᱟ, ᱱᱚᱣᱟ ᱞᱟᱹᱜᱤᱫ ᱜᱮ ᱱᱚᱣᱟ ᱫᱚ ᱵᱮᱱᱟᱣ ᱟᱠᱟᱱᱟ᱾ ᱡᱟᱭᱦᱳᱠ, ᱟᱭᱢᱟ ᱥᱟᱨᱦᱟᱣ᱾ ᱟᱫᱚ ᱜᱚᱝᱠᱮ ᱦᱟᱸᱜ, ᱡᱟᱭᱦᱳᱠ, ᱫᱤᱥᱟᱹ ᱠᱮᱜᱼᱟ ᱞᱤᱧ ᱢᱩᱪᱟᱹᱫ ᱨᱮ, ᱡᱟᱦᱟᱸ ᱦᱟᱸᱜ ᱯᱟᱵᱽᱞᱤᱠ ᱟᱠᱟᱱᱟ, ᱡᱟᱦᱟᱸ ᱫᱚ SNB news ᱨᱮ, ᱡᱟᱦᱟᱸ ᱟᱵᱮᱱ ᱦᱟᱸᱜ ᱥᱴᱮᱴᱢᱮᱱᱴ ᱵᱮᱱ ᱮᱢ ᱟᱠᱟᱜᱼᱟ, ᱱᱚᱣᱟ ᱨᱮ ᱚᱞ ᱢᱮᱱᱟᱜᱼᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ᱾ ᱟᱨ ᱱᱚᱣᱟ ᱢᱤᱫᱴᱮᱱ ᱜᱩᱱᱤᱛ ᱪᱤᱱᱦᱚ ᱥᱮ ᱠᱨᱚᱥ ᱪᱤᱱᱦᱚ ᱢᱮᱱᱟᱜᱼᱟ, ᱵᱷᱩᱞ ᱜᱮᱭᱟ᱾ ᱱᱚᱣᱟ ᱫᱚ ᱪᱮᱫ ᱠᱟᱱᱟ? ᱱᱚᱣᱟ ᱠᱟᱹᱴᱤᱡ ᱵᱮᱱ ᱯᱩᱥᱴᱟᱹᱣ ᱟᱠᱚᱣᱟ᱾ ᱦᱳᱭ, ᱫᱤᱥᱚᱢ ᱦᱚᱲ ᱱᱚᱣᱟ ᱯᱩᱥᱴᱟᱹᱣ ᱥᱟᱱᱟᱭᱤᱧᱟ ᱤᱧ᱾ ᱦᱚᱞᱟ, ᱢᱮᱛᱟᱜ ᱢᱮ 9 ᱛᱟᱹᱨᱤᱠᱷ, ᱡᱟᱦᱟᱸ ᱫᱚ SNB, Santali news, ᱱᱩᱭ ᱫᱚ ᱤᱭᱩᱴᱩᱵᱟᱨ ᱠᱟᱱ ᱜᱮᱭᱟ ᱟᱵᱮᱱ ᱞᱮᱠᱟᱜᱮ᱾ ᱟᱫᱚ ᱩᱱᱤ ᱥᱟᱞᱟᱜ ᱦᱚᱸ ᱨᱚᱯᱚᱲ ᱦᱩᱭ ᱞᱮᱱᱟ᱾ ᱟᱨ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱥᱮᱸᱜᱮᱞ ᱪᱮᱫᱟᱜ, ᱱᱚᱣᱟ ᱨᱮᱭᱟᱜ ᱵᱤᱥᱛᱟᱨ ᱛᱮ ᱜᱟᱞᱢᱟᱨᱟᱣ ᱦᱩᱭ ᱟᱠᱟᱱᱟ᱾ ᱟᱫᱚ ᱚᱱᱟᱨᱮ ᱡᱟᱦᱟᱸ ᱟᱭᱟᱜ ᱛᱷᱟᱢᱵᱱᱮᱞ ᱨᱮ ᱤᱧ ᱧᱮᱞ ᱠᱮᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱚᱱᱟ ᱫᱚ ᱠᱨᱚᱥ ᱪᱤᱱᱦᱟᱹ ᱞᱟᱜᱟᱣ ᱟᱠᱟᱫᱼᱟ ᱟᱨ ᱵᱷᱩᱞ᱾ ᱚᱱᱟ ᱧᱟᱢ ᱥᱟᱶ ᱥᱟᱶᱛᱮ ᱤᱧ ᱩᱱᱤ ᱯᱷᱳᱱ ᱠᱟᱛᱮᱧ ᱢᱮᱛᱟ ᱫᱮᱭᱟ ᱡᱮ ᱤᱧ ᱫᱚ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱥᱮᱸᱜᱮᱞ, ᱱᱚᱣᱟ ᱚᱞ ᱫᱚ ᱵᱟᱹᱲᱤᱡ ᱜᱮᱭᱟ, ᱱᱚᱣᱟ ᱫᱚ ᱛᱤᱥ ᱦᱚᱸ ᱵᱟᱹᱧ ᱥᱤᱠᱟᱨᱟ᱾ ᱵᱟᱭ ᱵᱟᱹᱲᱤᱡᱼᱟ, ᱟᱨ ᱵᱟᱹᱲᱤᱡ ᱠᱷᱟᱡ ᱫᱚ ᱪᱮᱫ ᱮ ᱵᱟᱹᱲᱤᱡᱼᱟ, ᱟᱡ ᱚᱱᱟᱭ ᱞᱟᱹᱭ ᱥᱚᱫᱚᱨ ᱢᱟ᱾ ᱚᱱᱟᱛᱮ ᱚᱱᱟ ᱛᱷᱟᱢᱵᱱᱮᱞ ᱠᱷᱚᱡ ᱚᱪᱚᱜ ᱢᱮ, ᱚᱱᱟ ᱤᱧ ᱱᱮᱦᱚᱨ ᱟᱫᱮᱭᱟ᱾ ᱤᱠᱷᱟᱹᱱ ᱛᱤᱱᱟᱹᱜ ᱮ ᱚᱪᱚᱜ ᱠᱟᱫᱟ ᱵᱟᱭ ᱚᱪᱚᱜ ᱠᱟᱫᱟ ᱟᱡ ᱮ ᱵᱟᱰᱟᱭᱟ, ᱚᱱᱟ ᱫᱚ ᱩᱱᱤᱭᱟᱜ ᱵᱤᱪᱟᱹᱨ ᱠᱟᱱᱟ᱾ ᱠᱤᱱᱛᱩ ᱱᱚᱣᱟ ᱡᱟᱦᱟᱸᱭ ᱚᱞ ᱟᱠᱟᱫ, ᱱᱚᱣᱟ ᱫᱚ ᱢᱤᱫ ᱦᱤᱥᱟᱹᱵ ᱛᱮ ᱵᱩᱡᱷᱟᱹᱜ ᱠᱟᱱᱟ ᱡᱮ ᱡᱟᱦᱟᱸ ᱵᱤᱪᱟᱹᱨ ᱫᱚ ᱢᱚᱡᱽ ᱡᱟᱭᱜᱟ ᱨᱮ ᱮᱢ ᱥᱟᱱᱟ ᱠᱟᱱᱟ, ᱚᱱᱟ ᱵᱤᱪᱟᱹᱨ ᱵᱟᱹᱲᱤᱡ ᱡᱟᱭᱜᱟ ᱨᱮ ᱤᱫᱤᱭᱮᱫ ᱠᱟᱱ ᱞᱮᱠᱟᱱᱟᱜ ᱠᱟᱹᱢᱤ ᱦᱩᱭᱩᱜ ᱠᱟᱱᱟ᱾ ᱱᱚᱝᱠᱟᱱᱟᱜ ᱠᱷᱚᱡ ᱥᱟᱵᱫᱷᱟᱱ ᱛᱟᱦᱮᱱ ᱫᱚᱨᱠᱟᱨ᱾ ᱠᱟᱨᱚᱱ ᱥᱟᱱᱛᱟᱲ ᱟᱹᱫᱤᱵᱟᱹᱥᱤ ᱫᱚ ᱟᱡ ᱦᱚᱸ ᱠᱟᱱᱟᱭ, ᱥᱟᱱᱟᱢ ᱠᱚ ᱠᱟᱱ ᱜᱮᱭᱟ ᱵᱚ᱾ ᱩᱫᱽᱫᱮᱥᱥᱚ ᱥᱟᱱᱟᱢ ᱠᱚ ᱞᱟᱹᱜᱤᱫ ᱠᱟᱱᱟ᱾ ᱮᱸᱰᱮᱠᱷᱟᱱ ᱱᱚᱰᱮ ᱡᱟᱦᱟᱸ ᱚᱱᱟ ᱵᱷᱩᱞᱮ ᱚᱞ ᱟᱠᱟᱫᱟ, ᱚᱱᱟ ᱫᱚ ᱤᱧᱟᱹᱜ ᱢᱮᱱ ᱫᱚ ᱵᱟᱝ ᱠᱟᱱᱟ, ᱟᱡ ᱟᱡ ᱞᱮᱠᱟᱛᱮᱭ ᱚᱞ ᱟᱠᱟᱫᱟ᱾ ᱚᱱᱟᱛᱮ ᱦᱩᱭ ᱫᱟᱲᱮᱭᱟᱜᱼᱟ ᱩᱱᱤ ᱢᱤᱫᱴᱮᱱ ᱟᱭᱟᱜ ᱪᱮᱫ ᱪᱚ ᱩᱫᱽᱫᱮᱥᱥᱚ ᱛᱟᱭ ᱚᱱᱟ ᱚᱞ ᱨᱮᱭᱟᱜ, ᱚᱱᱟ ᱫᱚ ᱩᱱᱤ ᱜᱮ ᱵᱟᱰᱟᱭᱟ, ᱤᱧ ᱵᱟᱹᱧ ᱵᱟᱰᱟᱭᱟ᱾ ᱠᱤᱱᱛᱩ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱥᱮᱸᱜᱮᱞ, ᱱᱚᱣᱟ ᱚᱞ ᱫᱚ ᱮᱠᱫᱚᱢ 101% ᱠᱟᱨᱮᱠᱴ ᱜᱮᱭᱟ᱾ ᱟᱨ ᱱᱚᱣᱟᱛᱮ ᱥᱚᱢᱟᱡᱽ ᱨᱮ ᱵᱤᱪᱟᱹᱨ ᱥᱮᱱᱚᱜᱼᱟ, ᱤᱧᱟᱹᱜ ᱦᱚᱸ ᱯᱟᱹᱛᱭᱟᱹᱣ ᱢᱮᱱᱟᱜᱼᱟ᱾ ᱟᱨ ᱚᱱᱟ ᱞᱮᱠᱟᱛᱮ ᱤᱧ ᱛᱤᱦᱤᱧ ᱟᱵᱮᱱᱟᱜ ᱱᱤᱭᱩᱡᱽ ᱢᱟᱫᱽᱫᱷᱚᱢ ᱛᱮᱜᱮ ᱩᱱᱤ ᱱᱚᱣᱟᱧ ᱱᱮᱦᱚᱨᱟᱭᱟ, ᱱᱚᱝᱠᱟᱱᱟᱜ ᱟᱭᱟᱜ ᱞᱮᱠᱟ ᱢᱤᱫᱴᱮᱱ ᱡᱟᱨᱱᱟᱞᱤᱥᱴᱟᱜ ᱡᱟᱦᱟᱸ ᱫᱷᱚᱨᱚᱢ ᱠᱟᱱᱟ, ᱚᱱᱟ ᱫᱚ ᱠᱟᱱᱟ ᱪᱮᱫ? ᱟᱢ ᱩᱱᱤᱭᱟᱜ ᱠᱟᱛᱷᱟ ᱵᱩᱡᱷᱟᱹᱣ ᱢᱮ ᱟᱨ ᱩᱱᱤᱭᱟᱜ ᱠᱟᱛᱷᱟ ᱠᱟᱛᱮᱫ, ᱩᱱᱤᱭᱟᱜ ᱠᱟᱛᱷᱟ ᱜᱮ ᱵᱤᱪᱟᱹᱨ ᱢᱟᱱᱮ ᱫᱤᱥᱚᱢ ᱦᱚᱲ ᱴᱷᱮᱱ ᱥᱟᱢᱟᱝ ᱢᱮ, ᱚᱱᱟᱜᱮ ᱡᱟᱨᱱᱟᱞᱤᱥᱴ ᱠᱚᱣᱟᱜ ᱫᱷᱚᱨᱢᱚ ᱠᱟᱱᱟ᱾ ᱟᱢᱟᱜ ᱠᱟᱛᱷᱟ ᱫᱚ ᱟᱢ ᱡᱩᱫᱤ ᱚᱸᱰᱮᱢ ᱥᱚᱫᱚᱨᱟ, ᱮᱸᱰᱮᱠᱷᱟᱱ ᱟᱢ ᱫᱚ ᱚᱱᱟ ᱢᱤᱫ ᱦᱤᱥᱟᱹᱵ ᱛᱮ ᱟᱢ ᱜᱮ ᱢᱚᱡᱽ ᱡᱟᱭᱜᱟ ᱨᱮ ᱵᱟᱹᱲᱤᱡᱟᱜ ᱮᱢ ᱟᱹᱜᱩᱭᱮᱫ ᱠᱟᱱᱟ, ᱱᱚᱝᱠᱟᱱᱟᱜ ᱯᱨᱚᱢᱟᱱᱚᱜᱼᱟ᱾ ᱤᱧ ᱦᱩᱫᱤᱥᱚᱜᱼᱟ ᱩᱱᱤ ᱚᱱᱠᱟ ᱫᱚ ᱟᱞᱚᱭ ᱪᱮᱠᱟᱭ ᱢᱟ ᱟᱨ ᱚᱱᱠᱟᱱᱟᱜ ᱠᱷᱚᱡ ᱥᱟᱦᱟᱨ ᱨᱮᱭ ᱛᱟᱦᱮᱱ ᱢᱟ, ᱚᱱᱟ ᱤᱧ ᱱᱮᱦᱚᱨᱟᱭᱟ᱾ ᱤᱠᱷᱟᱹᱱ ᱱᱚᱣᱟ ᱫᱚ ᱡᱚᱛᱷᱮᱥᱴᱚ ᱩᱱᱤ ᱵᱷᱩᱞᱮ ᱚᱞ ᱟᱠᱟᱫᱟ, ᱱᱚᱣᱟ ᱫᱚ ᱛᱤᱥ ᱦᱚᱸ ᱮᱠᱥᱮᱯᱴᱮᱵᱚᱞ ᱵᱟᱝ ᱠᱟᱱᱟ᱾ ᱱᱚᱣᱟ ᱵᱤᱪᱟᱹᱨ ᱫᱚ ᱮᱠᱫᱚᱢ ᱯᱩᱨᱟᱹ ᱪᱟᱞᱟᱜ ᱜᱮᱭᱟ ᱟᱨ ᱪᱟᱞᱟᱜ ᱛᱮᱜᱮ ᱛᱟᱦᱮᱱᱟ᱾ ᱛᱤᱱ ᱫᱷᱟᱹᱵᱤᱡ ᱱᱚᱣᱟ ᱥᱟᱱᱛᱟᱲ ᱥᱚᱢᱟᱡᱽ ᱵᱟᱭ ᱵᱤᱪᱟᱹᱨ ᱫᱟᱲᱮᱭᱟᱜᱼᱟ, ᱩᱱ ᱫᱷᱟᱹᱵᱤᱡ ᱱᱚᱣᱟ ᱞᱟᱜᱟᱛᱟᱨ ᱵᱤᱪᱟᱹᱨ ᱯᱟᱥᱱᱟᱣ ᱛᱮᱜᱮ ᱛᱟᱦᱮᱱᱚᱜᱼᱟ᱾ ᱟᱫᱚ ᱚᱱᱟᱛᱮ ᱚᱱᱟ ᱛᱷᱟᱢᱵᱱᱮᱞ ᱨᱮ ᱩᱱᱤ ᱫᱚ ᱟᱡ ᱢᱚᱱ ᱢᱚᱨᱡᱤ ᱚᱞ ᱟᱠᱟᱜᱼᱟ, ᱤᱧᱟᱹᱜ ᱢᱮᱱ ᱫᱚ ᱚᱱᱟ ᱫᱚ ᱵᱟᱝ ᱠᱟᱱᱟ᱾ ᱟᱨ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣ ᱠᱚᱣᱟ ᱥᱮᱸᱜᱮᱞ, ᱱᱚᱣᱟ ᱚᱨᱛᱷᱚ ᱫᱚ ᱥᱚᱝᱜᱚᱴᱷᱚᱱ ᱜᱮ ᱱᱟᱦᱟᱜ ᱮ ᱵᱚᱫᱚᱞ ᱠᱚᱣᱟ, ᱚᱱᱟ ᱫᱚ ᱵᱟᱭ ᱵᱩᱡᱷᱟᱹᱜ ᱠᱟᱱᱟ᱾ ᱥᱟᱱᱟᱢ ᱠᱚᱛᱮ ᱵᱚ ᱵᱤᱪᱟᱹᱨ ᱢᱟ ᱟᱨ ᱵᱤᱪᱟᱹᱨ ᱠᱟᱛᱮᱫ ᱩᱱᱠᱩ ᱟᱵᱚ ᱪᱮᱫ ᱪᱮᱠᱟᱭ ᱦᱩᱭᱩᱜᱼᱟ, ᱟᱞᱮ ᱢᱟ ᱱᱚᱣᱟ ᱞᱮ ᱥᱟᱢᱟᱝ ᱠᱮᱜᱼᱟ, ᱛᱚ ᱚᱱᱠᱟᱱᱟᱜ ᱠᱟᱹᱢᱤ ᱠᱚ ᱦᱩᱭᱩᱜ ᱠᱟᱱᱟ ᱥᱮ ᱵᱟᱝ, ᱚᱱᱟ ᱵᱤᱪᱟᱹᱨ ᱠᱟᱛᱮᱫ ᱩᱱᱠᱩ ᱠᱚ ᱵᱚᱫᱚᱞ ᱠᱚᱢᱟ, ᱚᱱᱟ ᱩᱱᱠᱩ ᱱᱤᱦᱟᱹᱛ ᱠᱚ ᱠᱟᱹᱢᱤᱭᱟ, ᱚᱱᱟ ᱤᱧᱟᱹᱜ ᱯᱟᱹᱛᱭᱟᱹᱣ ᱢᱮᱱᱟᱜᱼᱟ᱾ ᱟᱫᱚ ᱱᱚᱣᱟ ᱛᱷᱟᱢᱵᱱᱮᱞ ᱨᱮ ᱡᱟᱦᱟᱸ ᱚᱞ ᱟᱠᱟᱱᱟ, ᱚᱱᱟ ᱫᱚ ᱤᱧ ᱵᱚᱨᱡᱳᱨᱤᱧ ᱵᱤᱨᱳᱫᱷᱮᱫ ᱠᱟᱱᱟ ᱟᱨᱤᱧ ᱱᱤᱱᱫᱟᱭᱮᱫ ᱠᱟᱱᱟ᱾ ᱩᱱᱤ ᱪᱮᱫᱟᱜ ᱪᱚ ᱚᱱᱠᱟᱭ ᱚᱞ ᱠᱮᱫᱟ, ᱱᱚᱝᱠᱟᱱᱟᱜ ᱚᱞ ᱠᱷᱚᱱ ᱛᱟᱭᱚᱢ ᱫᱟᱨᱟᱢ ᱫᱤᱱ ᱨᱮ ᱥᱟᱦᱟᱨᱮ ᱛᱟᱦᱮᱱ ᱢᱟ, ᱚᱱᱟ ᱤᱧ ᱥᱮᱫ ᱠᱷᱚᱱᱤᱧ ᱱᱮᱦᱚᱨᱟᱭ ᱠᱟᱱᱟ᱾ ᱦᱳᱭ, ᱡᱟᱭᱦᱳᱠ, ᱟᱭᱢᱟ ᱥᱟᱨᱦᱟᱣ᱾ ᱛᱚ ᱛᱮᱦᱮᱧ ᱟᱫᱚ ᱦᱟᱸᱜ ᱡᱟᱹᱥᱛᱤ ᱵᱟᱞᱟᱝ ᱨᱚᱯᱚᱲᱟ, ᱚᱞᱨᱮᱰᱤ ᱟᱞᱟᱝᱟᱜ ᱴᱟᱭᱤᱢ ᱦᱩᱭ ᱟᱠᱟᱱᱟ᱾ ᱛᱚ ᱴᱷᱤᱠ ᱜᱮᱭᱟ, ᱫᱤᱥᱚᱢ ᱦᱚᱲ ᱠᱚ, ᱛᱮᱦᱮᱧ ᱡᱟᱦᱟᱸ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱣᱟ ᱡᱟᱦᱟᱸ ᱠᱚᱱᱥᱮᱯᱴ, ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩᱣᱟᱜ ᱱᱚᱣᱟ ᱡᱟᱦᱟᱸ ᱠᱚᱱᱥᱮᱯᱴ ᱥᱮᱸᱜᱮᱞ ᱚᱵᱷᱤᱡᱟᱱ ᱠᱚ ᱜᱩᱜᱩ ᱵᱷᱟᱹᱨᱭᱟᱹ ᱤᱫᱤᱭᱮᱫ, ᱱᱚᱣᱟ ᱨᱮᱱᱟᱜ ᱯᱩᱨᱟᱹ ᱯᱟᱥᱱᱟᱣ ᱥᱮ ᱵᱤᱥᱛᱟᱨ ᱠᱟᱛᱮ ᱥᱟᱺᱜᱤᱧ ᱫᱤᱥᱚᱢ ᱠᱷᱚᱱ ᱢᱟᱹᱱ ᱢᱟᱱᱚᱛᱟᱱ ᱥᱚᱦᱚᱱ ᱦᱮᱢᱵᱨᱚᱢ ᱜᱚᱢᱠᱮ, ᱟᱥᱟᱢ ᱥᱴᱮᱴ ᱯᱨᱮᱥᱤᱰᱮᱱᱴ, ᱱᱩᱭ ᱟᱹᱰᱤ ᱵᱮᱥ ᱱᱟᱯᱟᱭᱮ ᱵᱩᱡᱷᱟᱹᱣᱟᱫ ᱵᱚᱱᱟ ᱟᱨ ᱟᱹᱰᱤ ᱩᱛᱟᱹᱨ ᱥᱮᱸᱜᱮᱞᱟᱜ ᱮᱡᱮᱱᱰᱟ ᱪᱮᱛᱟᱱ ᱨᱮ ᱵᱤᱪᱟᱹᱨ ᱠᱚᱭ ᱫᱚᱦᱚ ᱠᱮᱜᱼᱟ, ᱠᱞᱤᱭᱟᱨ ᱵᱚᱱ ᱵᱩᱡᱷᱟᱹᱣᱮᱱ ᱜᱮᱭᱟ᱾ ᱛᱚ ᱴᱷᱤᱠ ᱜᱮᱭᱟ ᱜᱚᱢᱠᱮ, ᱢᱟ ᱛᱮᱦᱮᱧ ᱞᱮᱠᱟ ᱛᱮᱫᱚ ᱱᱚᱰᱮ ᱜᱤᱧ ᱠᱮᱪᱮᱨᱮᱜᱼᱟ᱾ ᱛᱟᱭᱚᱢ ᱫᱟᱨᱟᱢ ᱟᱵᱮᱱ ᱥᱟᱞᱟᱜ ᱥᱟᱶᱛᱟ ᱮᱵᱷᱮᱱ ᱟᱨᱚ ᱠᱚᱱᱴᱟᱠᱴ ᱨᱮ ᱛᱟᱦᱮᱸ ᱫᱟᱲᱮᱭᱟᱜᱼᱟ᱾ ᱦᱳᱭ ᱢᱟ, ᱥᱟᱺᱜᱤᱧ ᱫᱤᱥᱚᱢ ᱠᱷᱚᱱ ᱥᱟᱶᱛᱟ ᱮᱵᱷᱮᱱ ᱠᱷᱚᱡ ᱟᱵᱮᱱ ᱦᱚᱸ ᱟᱭᱢᱟ ᱥᱟᱨᱦᱟᱣ ᱟᱨ ᱫᱤᱥᱚᱢ ᱦᱚᱲ ᱠᱚᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮᱞᱤᱧ ᱠᱮᱪᱮᱨᱮᱜᱼᱟ᱾ ᱢᱟ ᱡᱚᱦᱟᱨ ᱜᱮ᱾ ᱡᱚᱦᱟᱨ, ᱡᱚᱦᱟᱨ᱾